ᱱᱤᱭᱟᱹ ᱡᱟᱦᱟᱸ ᱡᱩᱱ ᱯᱟᱨᱚᱢᱮᱱ, ᱩᱱ ᱡᱚᱠᱷᱟᱜ ᱜᱮᱠᱚ ᱞᱟᱹᱭ ᱟᱠᱟᱫᱼᱟ ᱛᱚ, ᱵᱟᱝᱟ ᱱᱚᱣᱟ ᱡᱤᱱᱤᱥ ᱵᱚᱱ ᱫᱩᱲᱩᱵ ᱠᱟᱛᱮ ᱵᱚᱱ ᱪᱷᱤᱸᱰᱟᱹᱣᱟ? ᱥᱮ ᱛᱤᱥ ᱠᱚ ᱞᱟᱹᱭ ᱟᱠᱟᱫ ᱵᱮᱱᱟ? ᱠᱩᱲᱤ ᱚᱲᱟᱜ ᱠᱷᱚᱱ ᱥᱮᱱ ᱠᱟᱛᱮ ᱟᱹᱵᱤᱱ ᱴᱷᱮᱱ ᱠᱚ ᱞᱟᱹᱭ ᱞᱮᱫ ᱫᱚ ᱡᱮ ᱱᱚᱝᱠᱟ ᱯᱨᱚᱵᱞᱮᱢ ᱥᱮᱱᱚᱜ ᱠᱟᱱᱟ, ᱱᱚᱣᱟ ᱵᱚᱱ ᱪᱷᱤᱸᱰᱟᱹᱣᱟ ᱠᱤ ᱫᱩᱲᱩᱵ ᱟᱵᱚᱱ, ᱡᱟᱦᱟᱱᱟᱜ ᱵᱚᱱ ᱢᱤᱫᱴᱟᱝ ᱵᱚᱱ ᱯᱷᱚᱭᱥᱟᱞᱟᱭᱟ? ᱦᱳᱭ, ᱱᱚᱣᱟ ᱡᱩᱱ ᱥᱮᱱ ᱮᱱᱟ᱾ ᱨᱚᱡᱚ ᱢᱟᱥ ᱫᱚ ᱵᱟᱝ, ᱦᱟᱱᱟ ᱢᱟᱲᱟᱝ ᱢᱟᱥ᱾ ᱢᱟᱲᱟᱝ, ᱨᱚᱡᱚ ᱢᱟᱲᱟᱝ᱾ ᱨᱚᱡᱚ ᱢᱟᱲᱟᱝ ᱢᱟᱥ᱾ ᱦᱳᱭ᱾ ᱦᱳᱭ, ᱡᱤᱱᱤᱥ ᱱᱚᱝᱠᱟᱜ ᱠᱟᱱᱟ ᱥᱮ, ᱱᱤᱛᱚᱝ ᱚᱱᱮ ᱡᱟᱦᱟᱸ ᱱᱟᱜ ᱟᱹᱵᱤᱱ ᱨᱮᱠᱚᱨᱰᱤᱝ ᱟᱡ ᱯᱟᱨᱢᱤᱥᱚᱱ ᱵᱤᱱ ᱮᱢᱟᱫ ᱛᱟᱭᱟ, ᱟᱠᱚ ᱥᱮᱫ ᱨᱚᱡᱚ ᱵᱟᱭ ᱦᱩᱭᱩᱜ ᱠᱟᱱᱟ᱾ ᱦᱚᱲ ᱫᱚ ᱪᱮᱫ ᱠᱚ ᱵᱩᱡᱷᱟᱹᱣ ᱮᱱᱟ? ᱦᱟᱯᱮ, ᱦᱟᱯᱮ, ᱦᱟᱯᱮ᱾ ᱦᱚᱲ ᱫᱚ ᱪᱮᱫ ᱠᱚ ᱵᱩᱡᱷᱟᱹᱣ ᱮᱱᱟ? ᱱᱩᱠᱩ ᱫᱚ ᱟᱹᱰᱤ ᱥᱮᱫᱟᱭ ᱨᱮ ᱞᱚᱵᱚ ᱛᱟᱠᱚ ᱚᱲᱟᱜ ᱨᱮᱫᱚ ᱠᱷᱚᱵᱚᱨ ᱠᱚ ᱵᱷᱮᱡᱟ ᱟᱠᱟᱫᱼᱟ, ᱭᱟ ᱢᱟᱹᱡᱷᱤ ᱵᱟᱵᱟ ᱠᱚᱠᱚ ᱵᱷᱮᱡᱟ ᱟᱠᱟᱫᱼᱟ, ᱟᱠᱚ ᱤᱱᱴᱟᱨᱮᱥᱴᱮᱰ ᱵᱟᱹᱱᱩᱜ ᱠᱚᱣᱟ᱾ ᱟᱨ ᱛᱮᱦᱮᱧ ᱦᱚᱸ ᱫᱷᱚᱨᱚ ᱟᱞᱮ ᱵᱟᱞᱮ ᱦᱮᱡ ᱠᱚᱜᱼᱟ ᱥᱮ, ᱮᱱᱠᱷᱟᱱ ᱫᱚ ᱱᱚᱣᱟ ᱜᱮ ᱦᱚᱲ ᱠᱚ ᱨᱚᱲ ᱠᱮᱭᱟ ᱡᱮ ᱵᱟᱝᱟ ᱩᱱᱠᱩᱣᱟᱜ ᱵᱷᱩᱞ ᱢᱮᱱᱟᱜᱼᱟ, ᱚᱱᱟ ᱠᱷᱟᱹᱛᱤᱨ ᱵᱟᱠᱚ ᱦᱤᱡᱩᱜ ᱠᱟᱱᱟ᱾ ᱚᱱᱟ ᱠᱷᱟᱹᱛᱤᱨ ᱟᱞᱮ ᱞᱮ ᱢᱮᱱ ᱠᱮᱫᱟ ᱡᱟᱦᱟᱸ ᱜᱮ ᱦᱩᱭᱮᱱ, ᱛᱟᱺᱜᱤᱭᱮᱭᱟ ᱵᱚᱱ, ᱢᱟᱹᱡᱷᱤ ᱦᱤᱡᱩᱜᱼᱟ, ᱛᱟᱨᱯᱚᱨᱮ ᱞᱮ ᱥᱮᱱᱚᱜᱼᱟ᱾ ᱛᱚ ᱱᱚᱜᱼᱚ ᱱᱚᱣᱟ ᱠᱚ ᱟᱹᱰᱤ ᱜᱟᱱ ᱡᱤᱱᱤᱥ ᱢᱤᱥᱴᱮᱠᱚᱜ ᱠᱟᱱᱟ, ᱡᱟᱦᱟᱸ ᱫᱚ ᱤᱧᱟᱹᱜ ᱤᱢᱮᱡᱽ ᱪᱮᱛᱟᱱ ᱨᱮᱦᱚᱸ ᱤᱯᱷᱮᱠᱴ ᱯᱟᱲᱟᱜ ᱠᱟᱱᱟ, ᱵᱩᱡᱷᱟᱹᱣ ᱥᱮ? ᱡᱟᱦᱟᱸ ᱴᱷᱮᱱ ᱵᱷᱩᱞ ᱵᱟᱝ ᱛᱟᱦᱮᱸ, ᱚᱸᱰᱮ ᱵᱷᱩᱞ ᱚᱰᱚᱠᱚᱜ ᱠᱟᱱᱟ᱾ ᱡᱟᱦᱟᱸ ᱛᱮᱦᱮᱧ ᱟᱵᱚ ᱚᱸᱰᱮ ᱠᱷᱚᱱ ᱛᱮᱦᱮᱧᱟᱜ ᱜᱟᱯᱟᱞᱢᱟᱨᱟᱣ ᱥᱚᱴ ᱛᱮᱜᱮ ᱵᱚ ᱪᱟᱵᱟᱭᱟ᱾ ᱡᱮᱦᱮᱛᱩ ᱛᱮᱦᱮᱧᱟᱜ ᱜᱟᱯᱟᱞᱢᱟᱨᱟᱣ ᱫᱚ ᱱᱟᱦᱟᱜ ᱢᱟᱲᱟᱝ ᱠᱷᱚᱱ ᱵᱚ ᱵᱩᱡᱷᱟᱹᱣ ᱠᱮᱜᱼᱟ, ᱴᱷᱟᱹᱣᱠᱟᱹ ᱫᱚ ᱵᱟᱝ ᱠᱟᱱᱟ, ᱠᱮᱱᱥᱮᱞ ᱟᱠᱟᱱ ᱞᱮᱠᱟ ᱜᱮᱵᱚ ᱜᱟᱯᱟᱞᱢᱟᱨᱟᱣ᱾ ᱡᱟᱦᱟᱸ ᱨᱮᱦᱚᱸ ᱵᱩᱜᱤ ᱵᱟᱹᱲᱤᱡ ᱞᱮᱠᱟ ᱟᱵᱚ ᱟᱵᱚ ᱵᱷᱤᱛᱨᱤ ᱨᱮ ᱟᱨ ᱢᱤᱫᱴᱟᱝ ᱰᱮᱴ ᱢᱤᱫᱴᱟᱝ ᱵᱚ ᱴᱷᱟᱹᱣᱠᱟᱹᱭ ᱛᱮᱵᱚ ᱢᱟᱲᱟᱝ᱾ ᱤᱧᱟᱹᱜ ᱧᱩᱛᱩᱢ ᱜᱤᱧ ᱮᱦᱚᱵᱮᱜᱼᱟ᱾ ᱤᱧ ᱫᱚ ᱨᱟᱢᱥᱤᱝ ᱢᱩᱨᱢᱩ, ᱟᱹᱛᱩ ᱢᱟᱹᱲᱠᱟᱹᱰᱤ, ᱢᱟᱹᱲᱠᱟᱹᱰᱤ ᱢᱟᱹᱡᱷᱤ ᱦᱚᱯᱚᱱ ᱠᱟᱹᱱᱟᱹᱧ᱾ ᱟᱨ ᱡᱟᱦᱟᱸᱭ ᱠᱚ ᱥᱮᱴᱮᱨ ᱟᱠᱟᱱᱟ ᱱᱚᱛᱮᱱ ᱠᱚ ᱢᱟᱹᱡᱷᱤ ᱠᱚ ᱱᱟᱦᱟᱜ ᱩᱱᱟᱹᱜ ᱜᱟᱱ ᱟᱹᱛᱩ ᱨᱮᱱ ᱟᱸᱡᱚᱢ ᱥᱟᱰᱮ ᱠᱟᱛᱮ ᱩᱱᱠᱩ ᱠᱚ ᱱᱤᱡᱮᱨ ᱱᱤᱡᱮᱨᱟᱜ ᱩᱯᱨᱩᱢ ᱠᱟᱹᱴᱤᱡ ᱞᱟᱹᱭ ᱟᱠᱚ᱾ ᱤᱧᱟᱹᱜ ᱧᱩᱛᱩᱢ ᱫᱚ ᱱᱟᱦᱟᱜ ᱱᱤᱢᱩ ᱴᱩᱰᱩ, ᱟᱹᱛᱩ ᱠᱩᱥᱯᱟᱫᱟ ᱢᱟᱹᱡᱷᱤ ᱦᱚᱯᱚᱱ, ᱦᱮᱥᱟᱜ ᱵᱮᱲᱟ ᱢᱟᱹᱡᱷᱤ ᱵᱟᱵᱟ, ᱠᱤᱧᱡᱷᱤᱨ ᱫᱤᱥᱚᱢ ᱫᱮᱥ ᱯᱟᱨᱟᱱᱤᱠ᱾ ᱟᱨ ᱱᱚᱣᱟ ᱫᱚ ᱱᱟᱦᱟᱜ ᱩᱯᱨᱩᱢ᱾ ᱟᱨ ᱡᱟᱦᱟᱸ ᱜᱮᱵᱚᱱ ᱦᱮᱡ ᱟᱠᱟᱱᱟ ᱱᱚᱣᱟ ᱚᱠᱛᱚ ᱨᱮ, ᱟᱨ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ, ᱡᱮᱦᱮᱛᱩ ᱵᱟᱨ ᱦᱚᱲ, ᱵᱟᱨ ᱜᱩᱥᱤᱭᱟᱹ ᱡᱮ ᱵᱟᱨᱭᱟ ᱢᱟᱹᱡᱷᱤ ᱠᱤᱱ ᱱᱟᱥᱮ ᱱᱟᱥᱮ, ᱢᱟᱱᱮ ᱪᱮᱫ ᱠᱚᱠᱤᱱ ᱫᱩᱠ ᱟᱠᱟᱱᱟ, ᱪᱮᱫ ᱠᱚᱠᱤᱱ ᱥᱩᱠ ᱟᱠᱟᱱᱟ, ᱚᱱᱟ ᱡᱚᱛᱚ ᱦᱚᱲ ᱜᱮ ᱱᱟᱦᱟᱜ ᱩᱯᱨᱩᱢ, ᱱᱚᱣᱟ ᱫᱚ ᱩᱯᱨᱩᱢ ᱥᱮᱥᱚᱱ ᱠᱟᱱᱟ᱾ ᱟᱫᱚ ᱩᱯᱨᱩᱢ ᱫᱚᱵᱚᱱ ᱞᱟᱹᱭ ᱢᱟᱲᱟᱝ ᱧᱚᱜᱟ, ᱤᱱᱟᱹ ᱯᱚᱨᱮ ᱱᱟᱦᱟᱜ ᱜᱟᱞᱢᱟᱨᱟᱣ ᱵᱚᱱ ᱥᱚᱫᱚᱨᱟ᱾ ᱥᱟᱨᱦᱟᱣ ᱜᱮ, ᱡᱚᱦᱟᱨ, ᱥᱟᱹᱜᱩᱱ᱾ ᱢᱟᱹᱡᱷᱤ ᱵᱟᱵᱟ ᱫᱚ ᱞᱟᱹᱭ ᱠᱮᱜᱼᱟ᱾ ᱜᱟᱱᱚᱜ ᱜᱮᱭᱟ ᱪᱮ? ᱡᱚᱦᱟᱨ ᱜᱮ, ᱤᱧ ᱫᱚ ᱱᱚᱣᱟ ᱴᱚᱞᱟ ᱨᱤᱱᱤᱡ ᱢᱟᱹᱡᱷᱤ ᱵᱟᱵᱟ ᱠᱟᱹᱱᱟᱹᱧ᱾ ᱥᱟᱱᱟᱢ ᱠᱚᱜᱮ ᱡᱚᱦᱟᱨ᱾ ᱟᱹᱞᱤᱧ ᱯᱷᱟᱹᱜᱩᱨᱟᱢ ᱥᱚᱨᱮᱱ, ᱟᱹᱛᱩ ᱢᱚᱫᱷᱩᱵᱚᱱ᱾ ᱢᱟᱹᱡᱷᱤ ᱫᱚᱞᱤᱧ ᱵᱟᱝ ᱠᱟᱱᱟ, ᱢᱟᱹᱡᱷᱤ ᱯᱨᱚᱡᱟ ᱠᱟᱱᱟᱞᱤᱧ᱾ ᱦᱚᱭᱛᱳ ᱥᱳᱥᱟᱞ ᱢᱤᱰᱤᱭᱟ ᱨᱮ ᱧᱮᱞ ᱠᱟᱛᱮ ᱡᱮ ᱛᱮᱦᱮᱧᱟᱜ ᱰᱮᱴ ᱨᱮ ᱱᱚᱰᱮ ᱜᱟᱯᱟᱞᱢᱟᱨᱟᱣ ᱢᱮᱱᱟᱜᱼᱟ ᱢᱮᱱᱛᱮ, ᱚᱱᱟ ᱟᱸᱡᱚᱢ ᱧᱟᱢ ᱠᱟᱛᱮ ᱞᱤᱧ ᱦᱮᱡ ᱥᱮᱴᱮᱨ ᱟᱠᱟᱱᱟ᱾ ᱡᱚᱦᱟᱨ ᱜᱮ ᱛᱟᱵᱚᱱ᱾ ᱟᱹᱞᱤᱧ ᱫᱚ ᱦᱩᱭᱩᱜ ᱠᱟᱱᱟ ᱢᱤᱛᱷᱤᱜᱟᱸ ᱢᱟᱹᱡᱷᱤ ᱦᱚᱯᱚᱱ ᱠᱟᱱᱟᱞᱤᱧ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱠᱷᱮᱞᱟ ᱢᱟᱨᱰᱤ᱾ ᱠᱤᱱᱛᱩ ᱱᱚᱣᱟ ᱥᱳᱥᱟᱞ ᱢᱤᱰᱤᱭᱟ ᱨᱮ ᱧᱮᱞ ᱠᱟᱛᱮᱫ ᱜᱮ ᱟᱹᱞᱤᱧ ᱦᱚᱸ ᱟᱸᱡᱚᱢ ᱧᱟᱢ ᱠᱟᱛᱮᱫ ᱞᱤᱧ ᱦᱮᱡ᱾ ᱡᱚᱦᱟᱨ ᱜᱮ ᱥᱟᱱᱟᱢ ᱠᱚ ᱵᱚᱭᱦᱟ ᱛᱟᱵᱚᱱ᱾ ᱟᱹᱞᱤᱧ ᱫᱚ ᱵᱷᱚᱫᱨᱚᱠ ᱠᱷᱚᱱᱟᱜ, ᱠᱷᱚᱸᱰᱟᱜᱟᱲᱤ ᱠᱷᱚᱱᱟᱜ ᱞᱤᱧ ᱦᱮᱡ ᱟᱠᱟᱱᱟ ᱦᱟᱸᱜ᱾ ᱧᱩᱛᱩᱢ ᱛᱟᱹᱞᱤᱧ ᱦᱟᱸᱜ ᱢᱚᱝᱜᱚᱞ ᱴᱩᱰᱩ᱾ ᱢᱟᱹᱡᱷᱤ ᱠᱷᱚᱱᱟᱜ ᱫᱚ ᱦᱟᱸᱜ ᱦᱩᱰᱤᱧ ᱠᱟᱱᱟᱞᱤᱧ, ᱡᱚᱜᱚ᱾ ᱦᱳᱭ, ᱦᱚᱯᱚᱱ᱾ ᱡᱚᱦᱟᱨ ᱜᱮ ᱥᱟᱱᱟᱢ ᱠᱚ, ᱤᱧ ᱞᱚᱵᱚ ᱦᱟᱸᱥᱫᱟ ᱟᱨ ᱚᱲᱟᱜ ᱫᱚ ᱵᱷᱚᱫᱨᱚᱠ᱾ ᱟᱨ ᱱᱚᱜᱼᱚᱭ ᱡᱟᱦᱟᱸ ᱵᱤᱪᱟᱹᱨ ᱵᱟᱠᱷᱨᱟ ᱜᱮᱞᱮ ᱦᱮᱡ ᱟᱠᱟᱱᱟ᱾ ᱟᱫᱚ ᱦᱟᱸᱜ ᱛᱮᱦᱮᱧᱟᱜ ᱪᱮᱫ ᱞᱮᱠᱟ ᱠᱟᱱᱟ, ᱱᱚᱣᱟ ᱥᱟᱱᱟᱢ ᱠᱚ ᱡᱚᱦᱟᱨ᱾ ᱟᱹᱞᱤᱧ ᱫᱚ ᱱᱟᱦᱟᱜ ᱠᱷᱚᱸᱰᱟᱜᱟᱲᱤᱭᱟ ᱢᱟᱹᱡᱷᱤ ᱦᱚᱯᱚᱱ, ᱟᱨ ᱞᱚᱵᱚ ᱦᱟᱸᱥᱫᱟ ᱠᱷᱚᱱᱟᱜ ᱦᱩᱰᱤᱧ᱾ ᱧᱩᱛᱩᱢ, ᱧᱩᱛᱩᱢ? ᱫᱩᱫᱷᱤ ᱦᱟᱸᱥᱫᱟ᱾ ᱤᱧ ᱫᱚ ᱟᱥᱚᱱ ᱵᱤᱞᱟᱹ, ᱧᱩᱛᱩᱢ ᱢᱟᱱᱫᱽᱨᱟ ᱴᱩᱰᱩ, ᱟᱨ ᱤᱧ ᱫᱚ ᱞᱚᱵᱚ ᱟᱡ ᱢᱟᱢᱚ ᱠᱟᱹᱱᱟᱹᱧ᱾ ᱠᱩᱲᱤ ᱟᱡ ᱵᱟᱵᱟ ᱱᱟᱦᱟᱜ ᱩᱱᱤ ᱵᱟᱹᱱᱩᱜ ᱮᱭᱟ ᱛᱟᱵᱚ, ᱥᱟᱶᱛᱮ ᱟᱡ ᱫᱟᱫᱟ ᱦᱚᱸ ᱱᱟᱦᱟᱜ ᱵᱟᱹᱱᱩᱜ ᱮᱭᱟ᱾ ᱠᱩᱲᱤ ᱦᱚᱸ ᱱᱟᱦᱟᱜ ᱟᱡᱤᱡ ᱱᱟᱦᱟᱜ ᱢᱟᱞᱚ ᱴᱩᱰᱩ ᱱᱟᱦᱟᱜ, ᱠᱩᱲᱤ ᱜᱤᱫᱽᱨᱟᱹ ᱡᱟᱦᱟᱸ ᱛᱟᱭ ᱢᱮᱱᱟᱭᱟ ᱱᱟᱦᱟᱜ, ᱩᱱᱤ ᱦᱳᱥᱴᱮᱞ ᱱᱟᱦᱟᱜ ᱪᱟᱞᱟᱣ ᱟᱠᱟᱱᱟ ᱱᱟᱦᱟᱜ᱾ ᱢᱟᱫᱷᱚ ᱴᱩᱰᱩ᱾ ᱠᱩᱲᱤ ᱪᱟᱞᱟᱣ ᱟᱠᱟᱱᱟ᱾ ᱚᱱᱟ ᱤᱫᱤ ᱠᱟᱛᱮ ᱢᱟᱱᱮ ᱦᱚᱞᱟ ᱨᱮ ᱤᱧ ᱞᱟᱹᱭ ᱠᱟᱹᱧ, ᱢᱟᱱᱮ ᱱᱚᱣᱟ ᱱᱟᱦᱟᱜ ᱠᱮᱱᱥᱮᱞ ᱟᱠᱟᱱᱟ ᱢᱮᱱᱛᱮ, ᱩᱱᱠᱩ ᱦᱚᱸ ᱱᱤᱛᱚᱜ ᱵᱟᱹᱱᱩᱜ ᱠᱚᱣᱟ᱾ ᱟᱨ ᱚᱱᱟ ᱤᱫᱤ ᱠᱟᱛᱮ ᱟᱨ ᱢᱤᱫ ᱫᱤᱱ ᱦᱟᱸᱜ ᱱᱚᱝᱠᱟ ᱜᱮ ᱪᱤᱴᱷᱤᱧ ᱵᱷᱮᱡᱟᱭᱟ, ᱤᱱᱟᱹ ᱦᱤᱞᱳᱜ ᱦᱤᱡᱩᱜ ᱯᱮ ᱛᱟᱵᱚ ᱟᱨ ᱫᱩᱲᱩᱵ ᱟᱵᱚ᱾ ᱱᱚᱣᱟ ᱦᱟᱸᱜ ᱟᱹᱞᱤᱧ ᱞᱤᱧ ᱴᱷᱟᱹᱣᱠᱟᱹ ᱞᱮᱜᱮ, ᱟᱫᱚ ᱦᱟᱸᱜ ᱞᱤᱧ ᱵᱷᱮᱡᱟ᱾ ᱵᱷᱮᱡᱟ ᱟᱹᱵᱤᱱᱟ᱾ ᱚᱱᱟ ᱴᱟᱭᱤᱢ ᱫᱚ ᱱᱟᱦᱟᱜ ᱵᱟᱹᱞᱤᱧ, ᱚᱱᱟ ᱪᱟᱥ ᱠᱚ ᱪᱟᱵᱟ ᱵᱟᱲᱟ ᱧᱚᱜ ᱞᱮᱱ ᱜᱮ, ᱟᱹᱞᱤᱧ ᱠᱟᱹᱴᱤᱡ ᱯᱷᱟᱸᱠᱟ ᱴᱟᱭᱤᱢ ᱞᱤᱧ ᱧᱟᱢ ᱞᱮᱜᱮ, ᱟᱫᱚ ᱦᱟᱸᱜ ᱞᱤᱧ ᱵᱷᱮᱡᱟ ᱟᱹᱵᱤᱱᱟ᱾ ᱦᱩᱭᱩᱜᱼᱟ, ᱵᱟᱝ ᱦᱩᱭ ᱫᱚ ᱵᱟᱝᱟ, ᱚᱱᱠᱟ ᱫᱩᱲᱩᱵ ᱦᱩᱭᱩᱜ ᱜᱮᱭᱟ ᱱᱟᱦᱟᱜ᱾ ᱟᱹᱞᱤᱧ ᱠᱟᱹᱴᱤᱡ ᱴᱟᱭᱤᱢ ᱫᱚᱨᱠᱟᱨ᱾ ᱟᱨ ᱟᱹᱵᱤᱱ ᱥᱮᱫᱟᱜ ᱞᱟᱹᱭ ᱪᱮᱫ ᱵᱤᱱ ᱞᱟᱹᱭ ᱧᱚᱜᱮᱜᱼᱟ? ᱟᱹᱵᱤᱱᱟᱜ ᱫᱩᱠ ᱢᱟ ᱱᱟᱦᱟᱜ ᱵᱤᱱ ᱞᱟᱹᱭ ᱜᱮᱭᱟ, ᱞᱟᱹᱭ ᱟᱹᱵᱤᱱ ᱫᱩᱠ ᱫᱚ᱾ ᱮᱱᱦᱚᱸ ᱪᱮᱫ ᱵᱤᱱ ᱡᱚᱦᱟᱨ ᱜᱮ ᱢᱟᱹᱡᱷᱤ ᱵᱟᱵᱟ᱾ ᱟᱹᱞᱤᱧ ᱫᱚ ᱟᱫᱚ ᱪᱮᱫ ᱞᱤᱧ ᱞᱟᱹᱭᱟ? ᱟᱫᱚ ᱤᱧ ᱦᱚᱸᱧ, ᱟᱹᱵᱤᱱ ᱦᱚᱞᱟ ᱟᱹᱭᱩᱵ ᱵᱤᱱ ᱯᱷᱳᱱ ᱟᱠᱟᱫ, ᱮᱱᱠᱷᱟᱱ ᱱᱩᱠᱩ ᱛᱮᱦᱮᱧ ᱥᱮᱛᱟᱜ ᱠᱚ ᱦᱮᱡ ᱮᱱᱟ᱾ ᱦᱳᱭ, ᱥᱮᱛᱟᱜ᱾ ᱟᱫᱚ ᱢᱮᱱᱮᱫᱼᱟ ᱠᱚ ᱪᱮᱫ, ᱵᱟᱝᱟ, ᱯᱷᱳᱱ ᱨᱩᱣᱟᱹᱲ ᱟᱠᱟᱫ ᱠᱚ, ᱠᱮᱱᱥᱮᱞ ᱟᱠᱟᱱᱟ, ᱵᱟᱵᱚᱱ ᱪᱟᱞᱟᱜᱼᱟ᱾ ᱮᱱᱠᱷᱟᱱ ᱱᱩᱭ ᱮᱥᱮᱢᱤ ᱢᱮᱱ ᱠᱮᱜᱼᱟ, ᱪᱟᱞᱟᱜ ᱜᱮᱭᱟ ᱵᱚ, ᱫᱮᱞᱟ ᱵᱚ᱾ ᱪᱟᱞᱟᱜ ᱜᱮᱭᱟ ᱵᱚ᱾ ᱮᱱᱠᱷᱟᱱ ᱚᱱᱟᱛᱮ ᱡᱳᱨ ᱠᱮᱫ ᱞᱮᱠᱷᱟᱱ ᱦᱮᱡ ᱟᱠᱟᱱ ᱜᱮᱭᱟᱞᱮ, ᱟᱞᱮ ᱦᱚᱸ ᱛᱟᱲᱟᱢ ᱟᱠᱟᱫ ᱜᱮᱭᱟᱞᱮ᱾ ᱟᱨ ᱤᱱᱟᱹᱜ ᱜᱮ ᱢᱟᱹᱡᱷᱤ ᱵᱟᱵᱟ᱾ ᱚᱱᱟᱜᱮ ᱟᱢ ᱪᱮᱫ ᱮᱢ ᱯᱷᱟᱭᱱᱟᱞᱮᱜᱼᱟ? ᱯᱷᱟᱭᱱᱟᱞ ᱠᱟᱛᱷᱟ ᱡᱟᱦᱟᱸ ᱯᱷᱟᱭᱱᱟᱞ ᱞᱟᱹᱭ ᱢᱮ᱾ ᱛᱤᱱᱟᱹᱜ ᱛᱟᱹᱨᱤᱠᱷ ᱵᱷᱤᱛᱨᱤ ᱛᱮ ᱟᱹᱞᱤᱧ ᱤᱱᱟᱹᱜ ᱛᱟᱹᱨᱤᱠᱷ ᱵᱷᱤᱛᱨᱤ ᱛᱮ ᱡᱟᱦᱟᱱᱟᱜ ᱢᱤᱫᱴᱟᱝ ᱵᱤᱱ ᱞᱟᱹᱭᱟ? ᱛᱤᱱᱟᱹᱜ ᱫᱤᱱ ᱵᱤᱱ ᱰᱮᱴ ᱟᱹᱧ ᱠᱟᱱᱟ, ᱞᱤᱧ ᱦᱟᱛᱟᱣᱟ? ᱚᱱᱟᱜᱮ ᱟᱹᱵᱤᱱ ᱞᱟᱹᱭ ᱥᱚᱫᱚᱨ᱾ 2000 ᱨᱚᱯᱚᱲ᱾ ᱟᱹᱵᱤᱱ ᱨᱚᱯᱚᱲ ᱞᱮᱱ ᱵᱤᱱ᱾ ᱟᱹᱵᱤᱱ ᱛᱤᱸᱜᱩ ᱠᱚᱜ ᱵᱤᱱ ᱥᱮ, ᱟᱹᱵᱤᱱ ᱨᱚᱯᱚᱲ ᱞᱮᱱ ᱵᱤᱱ᱾ ᱛᱤᱱᱟᱹᱜ ᱫᱤᱱ ᱨᱮᱵᱤᱱ ᱯᱷᱟᱭᱱᱟᱞ ᱦᱚᱪᱚᱭᱟ ᱱᱚᱣᱟ? ᱟᱞᱮ ᱞᱮ ᱟᱸᱡᱚᱢᱟ᱾ ᱛᱮᱦᱮᱧ ᱦᱩᱭᱱᱟ 14 ᱛᱟᱹᱨᱤᱠᱷ᱾ ᱟᱨ ᱠᱤᱪᱷᱩ ᱫᱤᱱ ᱠᱷᱟᱱ ᱱᱩᱭ ᱢᱟᱥᱚᱭ ᱪᱟᱵᱟᱜᱼᱟ᱾ ᱟᱪᱪᱷᱟ᱾ ᱱᱩᱭ ᱢᱟᱥᱚᱭ ᱪᱟᱵᱟᱭᱮᱱᱟ᱾ ᱦᱤᱡᱩᱜ ᱢᱟᱥᱚ ᱫᱷᱟᱹᱨᱤᱡ ᱫᱚ ᱱᱟᱦᱟᱜ ᱠᱟᱹᱢᱤ ᱪᱟᱹᱞᱩᱜ ᱜᱮᱭᱟ᱾ ᱪᱟᱹᱞᱩᱜᱼᱟ? ᱦᱟᱹᱱᱤ ᱢᱟᱥᱚ ᱪᱟᱵᱟ ᱞᱟᱥᱴ ᱠᱚᱛᱮ ᱱᱟᱦᱟᱜ ᱟᱹᱞᱤᱧ ᱪᱤᱴᱷᱤ ᱞᱤᱧ ᱵᱷᱮᱡᱟ ᱟᱹᱵᱤᱱᱟ᱾ ᱟᱪᱪᱷᱟ᱾ ᱥᱮᱯᱴᱮᱢᱵᱚᱨ ᱫᱚ ᱪᱟᱞᱟᱣ ᱦᱚᱪᱚᱱᱟ᱾ ᱪᱟᱞᱟᱣ ᱦᱚᱪᱚᱱᱟ᱾ ᱚᱠᱴᱳᱵᱚᱨ, ᱫᱚᱥᱨᱟ ᱵᱚᱸᱜᱟ᱾ ᱫᱚᱥᱨᱟ᱾ ᱟᱹᱞᱤᱧ ᱞᱤᱧ ᱩᱱ ᱡᱚᱠᱷᱚᱱ, ᱢᱟᱱᱮ, ᱱᱚᱝᱠᱟ ᱫᱟᱜ ᱴᱟᱭᱤᱢ ᱦᱚᱸ ᱵᱟᱝ ᱠᱟᱱᱟ, ᱩᱱ ᱱᱚᱝᱠᱟ ᱫᱚ ᱯᱷᱟᱸᱠᱟ ᱴᱟᱭᱤᱢ ᱠᱟᱱᱟ᱾ ᱠᱚᱦᱚᱸ ᱪᱟᱵᱟ ᱤᱫᱤᱜᱼᱟ᱾ ᱟᱹᱞᱤᱧ ᱪᱤᱴᱷᱤ ᱞᱤᱧ ᱵᱷᱮᱡᱟ ᱟᱹᱵᱤᱱᱟ᱾ ᱟᱹᱞᱤᱧ ᱱᱚᱰᱮ ᱟᱰᱮᱯᱟᱥᱮ ᱢᱟᱹᱡᱷᱤ ᱦᱚᱸᱞᱤᱧ ᱰᱚᱠᱟᱣ ᱠᱚᱣᱟ ᱤᱱᱟᱹ ᱦᱤᱞᱳᱜ ᱫᱚ᱾ ᱤᱱᱟᱹ ᱴᱟᱭᱤᱢ ᱟᱨ ᱟᱹᱵᱤᱱ ᱵᱤᱱ ᱦᱤᱡᱩᱜᱼᱟ᱾ ᱯᱷᱳᱱ ᱠᱚᱛᱮ ᱱᱚᱝᱠᱟ ᱞᱟᱝ ᱨᱚᱯᱚᱲ ᱜᱮᱭᱟ ᱱᱟᱦᱟᱜ ᱤᱱᱟᱹ ᱥᱚᱢᱚᱭ ᱫᱚ᱾ ᱦᱳᱭ, ᱦᱳᱭ᱾ ᱵᱩᱡᱷᱟᱹᱣ ᱵᱩᱡᱷᱤ ᱫᱚ ᱦᱩᱭᱩᱜᱼᱟ᱾ ᱦᱳᱭ᱾ ᱟᱹᱞᱤᱧ ᱰᱚᱠᱟᱣ ᱵᱤᱱᱟ ᱟᱨ ᱫᱩᱲᱩᱵ ᱵᱤᱱ᱾ ᱛᱮᱦᱮᱧ ᱫᱚ ᱱᱚᱣᱟ ᱢᱤᱴᱤᱝ ᱫᱚ ᱵᱟᱝ ᱦᱩᱭ ᱫᱟᱲᱮᱭᱟᱜᱼᱟ᱾ ᱟᱹᱥᱟᱹᱢᱤ ᱦᱚᱸ ᱵᱟᱹᱱᱩᱜ ᱠᱚᱣᱟ, ᱟᱨ ᱩᱱᱤ ᱡᱟᱦᱟᱸᱭ ᱞᱟᱹᱜᱤᱫ ᱵᱚ ᱫᱩᱲᱩᱵ ᱠᱟᱱᱟ, ᱩᱱᱤ ᱦᱚᱸ ᱱᱟᱦᱟᱜ ᱵᱟᱹᱱᱩᱜ ᱮᱭᱟ᱾ ᱦᱮᱸ, ᱟᱹᱥᱟᱹᱢᱤ ᱦᱩᱱᱟᱹᱝ ᱠᱚ ᱛᱟᱦᱮᱱ ᱠᱷᱟᱱ ᱡᱟᱦᱟᱸ ᱜᱮ ᱡᱟᱦᱟᱸ ᱯᱷᱟᱭᱱᱟᱞᱚᱜᱼᱟ᱾ ᱯᱷᱟᱭᱱᱟᱞ ᱜᱮ᱾ ᱱᱚᱰᱮ ᱜᱮᱵᱚ ᱛᱷᱩᱠᱟᱹᱢᱟ᱾ ᱟᱫᱚ ᱰᱮᱴ ᱨᱮᱱᱟᱜ ᱵᱟᱭ ᱯᱷᱤᱠᱥ ᱟᱠᱟᱱᱟ, ᱟᱹᱵᱤᱱ ᱟᱹᱵᱤᱱ ᱜᱮ ᱦᱟᱸᱜ ᱵᱤᱱ ᱴᱷᱟᱹᱣᱠᱟᱹᱭᱟ᱾ ᱟᱹᱞᱤᱧ ᱦᱟᱸᱜ ᱞᱤᱧ ᱴᱷᱟᱹᱣᱠᱟᱹᱭᱟ᱾ ᱢᱟᱱᱮ ᱟᱹᱞᱤᱧ ᱦᱟᱸᱜ ᱪᱤᱴᱷᱤ ᱞᱤᱧ ᱵᱷᱮᱡᱟ ᱠᱮᱫ ᱠᱷᱟᱱ ᱦᱟᱸᱜ ᱵᱟᱲᱟᱭᱟᱯᱮ ᱱᱟᱜ᱾ ᱱᱤᱭᱟᱹ ᱛᱟᱹᱨᱤᱠᱷ, ᱱᱤᱭᱟᱹ ᱛᱟᱹᱨᱤᱠᱷ ᱢᱮᱱᱛᱮ ᱦᱟᱸᱜ ᱴᱷᱟᱹᱣᱠᱟᱹᱜᱼᱟ, ᱟᱫᱚ ᱱᱤᱭᱟᱹ ᱛᱟᱹᱨᱤᱠᱷ ᱵᱷᱤᱛᱨᱤ ᱨᱮ ᱟᱵᱚ ᱫᱩᱲᱩᱵᱼᱟ᱾ ᱫᱩᱲᱩᱵᱼᱟ ᱱᱟᱦᱟᱜ᱾ ᱟᱫᱚ ᱟᱹᱞᱤᱧ ᱠᱷᱚᱸᱰᱟᱜᱟᱹᱲᱭᱟᱹ ᱯᱟᱦᱴᱟ ᱥᱮᱫ ᱠᱷᱚᱱᱟᱜ ᱟᱹᱞᱤᱧ ᱞᱤᱧ ᱞᱟᱹᱭᱟᱹᱜᱚᱜ ᱠᱟᱱᱟ, ᱟᱹᱞᱤᱧ ᱫᱚ ᱟᱹᱥᱟᱹᱢᱤ ᱠᱟᱱᱟᱞᱤᱧ᱾ ᱛᱚ ᱟᱹᱞᱤᱧᱟᱜ ᱢᱮᱱ ᱪᱮᱫ ᱞᱤᱧ ᱢᱮᱱ ᱦᱚᱪᱚᱭᱮᱫᱼᱟ, ᱱᱚᱜᱼᱚᱭ ᱛᱚ ᱟᱹᱞᱤᱧ ᱢᱟ ᱟᱹᱵᱤᱱᱟᱜ ᱥᱟᱹᱜᱟᱹᱭ ᱛᱮᱜᱮ ᱞᱤᱧ ᱦᱮᱡ ᱞᱮᱱᱟ, ᱛᱚ ᱥᱳᱥᱟᱞ ᱢᱤᱰᱤᱭᱟ ᱴᱷᱮᱱ ᱦᱚᱸᱵᱤᱱ ᱟᱲᱟᱜ ᱦᱩᱭ ᱟᱠᱟᱜᱼᱟ᱾ ᱟᱫᱚ ᱟᱹᱞᱤᱧ ᱢᱟᱞᱤᱧ ᱠᱷᱚᱡᱚᱜᱚᱜ ᱠᱟᱱᱟ ᱛᱮᱦᱮᱧ ᱜᱮ ᱡᱟᱦᱟᱱᱟᱜ ᱵᱤᱱ ᱴᱷᱤᱠᱟᱹ ᱟᱹᱞᱤᱧᱟ, ᱦᱳᱭ ᱠᱤ ᱵᱟᱠᱷᱟᱱ ᱵᱟᱝ᱾ ᱟᱹᱞᱤᱧ 100 ᱫᱤᱱ ᱫᱚ ᱵᱟᱹᱞᱤᱧ ᱫᱟᱹᱲ ᱫᱟᱲᱮᱭᱟᱜᱼᱟ, ᱪᱮ 100 ᱫᱤᱱ ᱦᱚᱯᱚᱱ ᱦᱚᱸ ᱵᱟᱹᱞᱤᱧ ᱟᱹᱜᱩ ᱫᱟᱲᱮᱭᱟᱠᱚᱣᱟ᱾ ᱟᱹᱞᱤᱧ ᱱᱤᱛᱚᱜ ᱯᱩᱱᱭᱟᱹ ᱜᱟᱹᱰᱤ ᱵᱷᱟᱲᱟ ᱟᱠᱟᱱᱟ, ᱥᱟᱺᱜᱤᱧ ᱠᱷᱚᱱ ᱞᱤᱧ ᱦᱤᱡᱩᱜ ᱠᱟᱱᱟ᱾ ᱛᱚ ᱟᱹᱞᱤᱧ ᱫᱚ ᱠᱩᱲᱤᱭᱟᱜ ᱯᱟᱦᱴᱟ ᱢᱟᱛᱚ ᱡᱚᱛᱚᱣᱟᱜ ᱫᱟᱭᱤᱛᱛᱚ ᱵᱤᱱ ᱦᱟᱛᱟᱣ ᱫᱟᱲᱮᱭᱟᱜ ᱠᱟᱱᱟ, ᱡᱚᱛᱚᱣᱟᱜ ᱵᱤᱱ ᱞᱟᱹᱭ ᱫᱟᱲᱮᱭᱟᱜ ᱠᱟᱱᱟ᱾ ᱛᱚ ᱠᱚᱲᱟ ᱯᱟᱦᱴᱟ ᱞᱟᱹᱜᱤᱫ ᱩᱱᱟᱹᱜ ᱥᱟᱺᱜᱤᱧ ᱠᱷᱚᱱ ᱞᱮ ᱦᱮᱡ ᱟᱠᱟᱱᱟ, ᱟᱞᱮ ᱫᱚ ᱫᱟᱜ ᱦᱚᱸ ᱵᱟᱹᱱᱩᱜᱼᱟ, ᱫᱟᱠᱟ ᱦᱚᱸ ᱵᱟᱹᱱᱩᱜᱼᱟ᱾ ᱩᱱᱟᱹᱜ ᱥᱟᱸᱜᱮ ᱦᱚᱯᱚᱱᱤᱧ ᱟᱹᱜᱩ ᱟᱠᱟᱫ ᱠᱚᱣᱟ, 100 ᱫᱷᱟᱣ ᱫᱚ ᱵᱟᱹᱧ ᱟᱹᱜᱩ ᱫᱟᱲᱮᱭᱟᱠᱚᱣᱟ᱾ ᱢᱟᱹᱡᱷᱤ ᱵᱟᱵᱟ, ᱟᱹᱵᱤᱱ ᱜᱮ ᱫᱚᱦᱲᱟ ᱫᱚᱵᱤᱱ ᱪᱟᱞᱟᱜᱼᱟ᱾ ᱟᱹᱵᱤᱱ ᱡᱟᱦᱟᱸ ᱦᱤᱞᱳᱜ ᱵᱤᱱ ᱰᱮᱴᱟ, ᱚᱱᱟ ᱰᱮᱴ ᱴᱷᱮᱱ ᱜᱮ ᱟᱹᱵᱤᱱ ᱵᱤᱱ ᱤᱫᱤ ᱠᱚᱣᱟ ᱦᱚᱯᱚᱱ ᱠᱚ᱾ ᱟᱹᱞᱤᱧᱟᱜ ᱢᱮᱱ ᱫᱚ ᱤᱱᱟᱹ᱾ ᱪᱟᱵᱟ ᱠᱮᱜᱼᱟ᱾ ᱢᱟᱹᱡᱷᱤ ᱵᱟᱵᱟ ᱫᱚ ᱫᱩᱲᱩᱵ ᱦᱚᱯᱚᱱ ᱠᱚᱫᱚ᱾ ᱟᱫᱚ ᱱᱚᱣᱟ ᱠᱚ ᱵᱤᱱ ᱢᱮᱱ ᱠᱮᱜᱼᱟ ᱡᱮ, ᱢᱟᱱᱮ ᱟᱹᱞᱤᱧ ᱤᱫᱤ ᱠᱚᱣᱟ ᱱᱚᱰᱮᱱ ᱠᱚ, ᱟᱫᱚ ᱟᱹᱞᱤᱧ ᱦᱚᱸᱞᱤᱧ ᱠᱩᱞᱤ ᱡᱚᱝᱟ ᱟᱰᱮᱯᱟᱥᱮ ᱢᱟᱹᱡᱷᱤ ᱵᱟᱵᱟ ᱴᱷᱮᱱ ᱠᱷᱚᱱ, ᱱᱚᱣᱟ ᱫᱚ ᱚᱠᱟᱨᱮ ᱦᱩᱭᱩᱜᱼᱟ, ᱚᱠᱟ ᱴᱷᱟᱶ ᱨᱮ ᱦᱩᱭᱩᱜᱼᱟ, ᱩᱱᱟᱹᱜ ᱱᱟᱦᱟᱜ ᱟᱹᱞᱤᱧ ᱵᱟᱹᱞᱤᱧ ᱵᱟᱰᱟᱭᱟ᱾ ᱠᱩᱲᱤ ᱯᱟᱥᱴᱟ ᱨᱮ ᱦᱩᱭᱩᱜᱼᱟ, ᱥᱮ ᱠᱚᱲᱟ ᱯᱟᱥᱴᱟ ᱨᱮ ᱦᱩᱭᱩᱜᱼᱟ, ᱥᱮ ᱢᱩᱠᱟᱹᱢ ᱨᱮ ᱦᱩᱭᱩᱜᱼᱟ, ᱥᱮ ᱫᱮᱥ ᱯᱟᱨᱜᱟᱱᱟ ᱴᱷᱮᱱ ᱦᱩᱭᱩᱜᱼᱟ, ᱟᱹᱞᱤᱧ ᱚᱱᱟᱞᱤᱧ ᱵᱟᱰᱟᱭ ᱡᱚᱝᱟᱜᱼᱟ᱾ ᱛᱟᱨᱯᱚᱨᱮ ᱟᱹᱵᱤᱱ ᱦᱚᱸᱞᱤᱧ ᱡᱟᱱᱟᱣ ᱨᱩᱣᱟᱹᱲ ᱟᱹᱵᱤᱱᱟ᱾ ᱴᱷᱤᱠ ᱟᱪᱷᱮ? ᱟᱨ ᱱᱚᱣᱟ ᱟᱹᱵᱤᱱ ᱵᱤᱱ ᱢᱮᱱᱮᱫᱼᱟ ᱡᱮ ᱛᱮᱦᱮᱧ ᱜᱮ ᱟᱹᱞᱤᱧ ᱫᱚ ᱯᱷᱟᱭᱱᱟᱞ ᱞᱤᱧ ᱵᱤᱱ, ᱵᱟᱭ ᱦᱩᱭ ᱫᱟᱲᱮ ᱠᱚᱜᱼᱟ᱾ ᱦᱟᱸᱰᱮᱱᱤᱡ ᱟᱹᱥᱟᱹᱢᱤ, ᱠᱚᱲᱟ ᱯᱟᱥᱴᱟ ᱨᱤᱱᱤᱡ, ᱠᱩᱲᱤ ᱯᱟᱥᱴᱟ ᱨᱤᱱᱤᱡ ᱟᱹᱥᱟᱹᱢᱤ, ᱦᱟᱸᱰᱮᱱᱤᱡ ᱢᱟᱹᱡᱷᱤ, ᱱᱚᱰᱮᱱᱤᱡ ᱢᱟᱹᱡᱷᱤ, ᱟᱰᱮ ᱯᱟᱥᱮ ᱢᱟᱹᱡᱷᱤ, ᱡᱚᱛᱚ ᱦᱚᱲ ᱢᱤᱫ ᱴᱷᱮᱱ ᱫᱩᱲᱩᱵ ᱠᱟᱛᱮ ᱵᱟᱝ ᱜᱚᱴᱟ ᱞᱮᱱᱠᱷᱟᱱ ᱱᱚᱣᱟ ᱡᱤᱱᱤᱥᱴᱟ ᱵᱟᱝ ᱜᱮ ᱯᱷᱟᱭᱱᱟᱞᱚᱜᱼᱟ᱾ ᱟᱹᱵᱤᱱ ᱵᱤᱱ ᱧᱟᱢ ᱠᱟᱱᱟ ᱡᱮ ᱛᱮᱦᱮᱧ ᱜᱮᱞᱤᱧ ᱯᱷᱟᱭᱱᱟᱞ ᱜᱚᱫ ᱠᱟᱜᱼᱟ᱾ ᱟᱨᱮ, ᱱᱚᱣᱟ ᱱᱚᱝᱠᱟᱱ ᱡᱤᱱᱤᱥ ᱠᱟᱱᱟ ᱡᱮ ᱛᱮᱦᱮᱧ ᱢᱤᱫ ᱫᱤᱱ ᱨᱮᱫᱚ ᱱᱚᱣᱟ ᱡᱤᱱᱤᱥ ᱫᱚ ᱵᱟᱭ ᱯᱷᱟᱭᱱᱟᱞᱚᱜᱼᱟ᱾ ᱢᱤᱫ ᱥᱤᱧ, ᱢᱤᱫ ᱧᱤᱫᱟᱹ, ᱯᱮ ᱥᱤᱧ, ᱯᱮ ᱧᱤᱫᱟᱹ ᱚᱱᱠᱟ ᱦᱚᱸ ᱫᱩᱲᱩᱵ ᱢᱮᱱᱟᱜᱼᱟ᱾ ᱱᱚᱣᱟ ᱫᱚ ᱮᱱ ᱮᱱᱟᱝ ᱱᱚᱣᱟ ᱡᱤᱱᱤᱥᱴᱟ ᱫᱚ ᱯᱷᱟᱭᱱᱟᱞᱚᱜᱼᱟ᱾ ᱟᱨ ᱟᱹᱵᱤᱱ ᱡᱮ ᱥᱚᱰᱚᱱ ᱵᱤᱱ ᱧᱟᱢ ᱠᱟᱱᱟ ᱡᱮ ᱛᱮᱦᱮᱧ ᱜᱮᱞᱤᱧ ᱯᱷᱟᱭᱱᱟᱞ ᱜᱚᱫ ᱟᱹᱵᱤᱱᱟ, ᱵᱟᱭ ᱦᱩᱭ ᱫᱟᱲᱮᱭᱟᱜᱼᱟ᱾ ᱚᱱᱟ ᱠᱷᱟᱹᱛᱤᱨ ᱟᱹᱞᱤᱧ ᱞᱤᱧ ᱞᱟᱹᱭ ᱟᱠᱟᱫᱼᱟ ᱡᱮ ᱟᱹᱞᱤᱧ ᱜᱮ ᱱᱟᱦᱟᱜ ᱪᱤᱴᱷᱤ ᱞᱤᱧ ᱵᱷᱮᱡᱟ ᱟᱹᱵᱤᱱᱟ, ᱩᱱ ᱡᱚᱠᱷᱚᱱ ᱵᱚ ᱫᱩᱲᱩᱵᱼᱟ᱾ ᱟᱨ ᱟᱹᱞᱤᱧ ᱦᱚᱸ ᱵᱟᱹᱞᱤᱧ ᱢᱮᱱᱟ ᱡᱮ ᱤᱱᱟᱹ ᱦᱤᱞᱳᱜ ᱯᱷᱟᱭᱱᱟᱞ ᱩᱛᱟᱹᱨᱚᱜᱼᱟ ᱢᱮᱱᱛᱮ᱾ ᱚᱱᱟ ᱠᱷᱟᱹᱛᱤᱨ ᱟᱹᱞᱤᱧ ᱢᱮᱱᱮᱫᱼᱟ ᱡᱮ ᱵᱟᱝ ᱦᱩᱭ ᱫᱟᱲᱮᱭᱟᱜᱼᱟ ᱛᱮᱦᱮᱧ ᱫᱚ, ᱛᱮᱦᱮᱧ ᱫᱚ ᱱᱚᱝᱠᱟ ᱜᱮᱵᱚ ᱪᱟᱵᱟ ᱠᱟᱜᱼᱟ᱾ ᱟᱪᱪᱷᱟ, ᱵᱟᱝᱟ, ᱱᱤᱭᱟᱹ ᱢᱟᱲᱟᱝ ᱨᱮ ᱠᱤᱪᱷᱤ ᱜᱟᱞᱢᱟᱨᱟᱣ ᱦᱩᱭ ᱟᱠᱟᱱᱟ ᱢᱟᱹᱡᱷᱤ ᱢᱟᱹᱡᱷᱤ ᱛᱟᱞᱟᱨᱮ? ᱜᱟᱞᱢᱟᱨᱟᱣ ᱦᱩᱭ ᱞᱮᱱᱟ ᱡᱮ ᱢᱟᱹᱡᱷᱤ ᱥᱟᱞᱟᱜ ᱫᱚ ᱵᱟᱭ ᱦᱩᱭ᱾ ᱢᱟᱹᱡᱷᱤ ᱥᱟᱞᱟᱜ ᱫᱚ ᱵᱟᱝ ᱦᱩᱭ ᱵᱟᱭ ᱦᱩᱭ ᱟᱠᱟᱱᱟ᱾ ᱟᱪᱪᱷᱟ, ᱟᱯᱮ ᱟᱥᱟᱢᱤ ᱟᱥᱟᱢᱤ ᱛᱟᱞᱟᱨᱮ ᱦᱩᱭ ᱟᱠᱟᱱᱟ ᱜᱟᱯᱟᱞᱢᱟᱨᱟᱣ? ᱦᱟᱯᱮ ᱱᱟᱥᱮᱱᱟᱜ ᱛᱟᱵᱚ᱾ ᱡᱚᱛᱚ ᱥᱟᱱᱟᱢ ᱠᱚᱜᱮ ᱡᱚᱦᱟᱨ᱾ ᱟᱹᱞᱤᱧ ᱦᱚᱸ ᱥᱳᱥᱟᱞ ᱢᱤᱰᱤᱭᱟ ᱟᱸᱡᱚᱢ ᱧᱟᱢ ᱛᱮᱜᱮ ᱞᱤᱧ ᱦᱮᱡ ᱟᱠᱟᱱᱟ᱾ ᱟᱹᱞᱤᱧ ᱫᱚ ᱦᱩᱭᱩᱜ ᱠᱟᱱᱟ, ᱧᱩᱛᱩᱢ ᱫᱚ ᱛᱟᱹᱞᱤᱧ ᱪᱚᱱᱫᱨᱚᱢᱚᱱᱤ ᱥᱚᱨᱮᱱ, ᱟᱹᱛᱩ ᱫᱚ ᱦᱩᱭᱩᱜ ᱠᱟᱱᱟ ᱡᱚᱝᱜᱚᱞ ᱠᱤᱥᱳᱨ᱾ ᱟᱪᱪᱷᱟ, ᱤᱧ ᱢᱤᱫᱴᱟᱝ ᱠᱟᱛᱷᱟ ᱛᱟᱵᱚᱧ ᱨᱚᱲ ᱧᱚᱜᱟ ᱱᱚᱣᱟ ᱵᱮᱥ ᱨᱮ᱾ ᱟᱹᱞᱤᱧ ᱱᱟᱥᱮᱱᱟᱜ ᱵᱮᱥ ᱵᱟᱹᱞᱤᱧ ᱵᱩᱡᱷᱟᱹᱣᱮᱫᱼᱟ᱾ ᱟᱪᱪᱷᱟ, ᱦᱳᱭ, ᱪᱚᱱᱫᱨᱚᱢᱚᱱᱤ ᱥᱚᱨᱮᱱ, ᱟᱹᱞᱤᱧ ᱫᱚ ᱡᱚᱝᱜᱚᱞ ᱠᱤᱥᱳᱨ ᱠᱷᱚᱱ᱾ ᱤᱧ ᱠᱟᱛᱷᱟ ᱱᱟᱥᱮᱱᱟᱜ ᱛᱟᱵᱚᱱ ᱵᱟᱲᱟᱭ ᱧᱚᱜ ᱥᱟᱱᱟᱧ ᱠᱟᱱᱟ ᱱᱚᱣᱟ ᱵᱷᱤᱛᱨᱤ ᱨᱮ᱾ ᱠᱟᱛᱷᱟ ᱫᱚ ᱱᱚᱣᱟ ᱦᱩᱭᱩᱜ ᱠᱟᱱᱟ, ᱟᱪᱪᱷᱟ, ᱱᱚᱣᱟ ᱢᱟ ᱦᱟᱸᱜ ᱠᱩᱲᱤ ᱠᱚᱲᱟ ᱠᱟᱛᱷᱟ ᱠᱟᱱ ᱜᱮᱭᱟ ᱯᱟᱞᱮᱱ᱾ ᱦᱳᱭ, ᱦᱳᱭ, ᱦᱳᱭ᱾ ᱵᱟᱲᱟᱭ ᱠᱟᱱ ᱨᱮᱦᱚᱸ ᱥᱳᱥᱟᱞ ᱢᱤᱰᱤᱭᱟ ᱠᱚᱨᱮ ᱦᱚᱸ ᱧᱮᱞ ᱵᱟᱲᱟ ᱟᱠᱟᱫ ᱵᱚᱱ, ᱟᱸᱡᱚᱢ ᱵᱟᱲᱟ ᱟᱠᱟᱫ ᱵᱚᱱ᱾ ᱟᱫᱚ ᱟᱹᱞᱤᱧᱟᱜ ᱢᱮᱱ, ᱛᱮᱦᱮᱧ ᱡᱟᱦᱟᱸ ᱢᱟᱲᱟᱝ ᱟᱜ ᱡᱟᱦᱟᱸ ᱦᱩᱭ ᱟᱠᱟᱱᱟ, ᱚᱱᱟ ᱠᱚ ᱵᱟᱭ ᱦᱩᱭ ᱟᱠᱟᱱᱟ, ᱚᱱᱟ ᱢᱟ ᱦᱟᱸᱜ ᱟᱵᱚ ᱢᱟ ᱵᱟᱵᱚᱱ ᱵᱟᱲᱟᱭ ᱟᱠᱟᱫ, ᱚᱠᱚᱭ ᱦᱚᱸ ᱵᱟᱵᱚᱱ ᱫᱩᱲᱩᱵ ᱢᱤᱫ ᱟᱠᱟᱱ ᱠᱷᱟᱱ ᱢᱟ ᱚᱠᱚᱭ ᱦᱚᱸ ᱴᱷᱤᱠᱟᱹ ᱯᱨᱚᱢᱟᱱ ᱢᱟ ᱵᱟᱵᱚᱱ ᱵᱟᱲᱟᱭ ᱫᱟᱲᱮᱭᱟᱜ ᱠᱟᱱ ᱜᱮᱭᱟ᱾ ᱥᱟᱹᱨᱤ ᱫᱚ ᱪᱮᱫ ᱠᱟᱱᱟ ᱟᱨ ᱠᱷᱟᱹᱞᱤ ᱪᱮᱫ ᱠᱟᱱᱟ ᱪᱮ ᱟᱨ ᱪᱮᱫ ᱪᱤᱠᱟᱹ ᱟᱠᱟᱱᱟ, ᱚᱱᱟ ᱢᱟ ᱴᱷᱤᱠ ᱠᱟᱛᱷᱟ ᱜᱮ᱾ ᱛᱚᱵᱮ ᱱᱤᱛᱚᱜ ᱢᱟ ᱦᱩᱱᱟᱹᱝ ᱟᱵᱚ ᱟᱥᱟᱢᱤ ᱦᱩᱱᱟᱹᱝ ᱵᱟᱱᱟ ᱦᱚᱲ ᱠᱤᱱ ᱛᱟᱦᱮᱸ ᱞᱮᱱᱠᱷᱟᱱ ᱜᱟᱯᱟᱞᱢᱟᱨᱟᱣ ᱠᱩᱯᱩᱞᱤ ᱠᱮᱠᱤᱱᱟ ᱵᱚᱱ ᱦᱩᱱᱟᱹᱝ, ᱚᱸᱰᱮ ᱠᱷᱚᱱ ᱟᱵᱚ ᱵᱚᱱ ᱵᱟᱲᱟᱭ ᱫᱟᱲᱮᱭᱟᱜᱼᱟ ᱦᱩᱱᱟᱹᱝ ᱚᱠᱟ ᱥᱟᱹᱨᱤ ᱚᱠᱟ ᱫᱚ ᱮᱲᱮ ᱠᱟᱛᱷᱟ ᱠᱟᱱᱟ᱾ ᱟᱫᱚ ᱱᱩᱠᱤᱱ ᱦᱟᱸᱜ ᱱᱤᱛᱚᱜ ᱫᱚ ᱵᱟᱹᱱᱩᱜ ᱠᱤᱱᱟ᱾ ᱛᱚᱵᱮ ᱛᱚᱵᱮ ᱛᱮᱦᱮᱧ ᱡᱮᱦᱮᱛᱩ ᱵᱚᱱ ᱦᱮᱡ ᱟᱠᱟᱱᱟ, ᱱᱚᱣᱟ ᱫᱚ ᱟᱪᱪᱷᱟ ᱟᱵᱚ ᱫᱚᱵᱚᱱ ᱫᱤᱱ ᱞᱮᱜᱼᱟ ᱪᱮ ᱵᱟᱝᱟ? ᱱᱚᱣᱟ ᱫᱤᱱ ᱫᱚ ᱛᱮᱦᱮᱧᱟᱜ ᱫᱤᱱ ᱫᱚ ᱚᱠᱚᱭ ᱱᱚᱰᱮᱱᱤᱡ ᱢᱟᱹᱡᱷᱤ ᱫᱚᱭ ᱵᱟᱲᱟᱭᱟ ᱪᱮ ᱵᱟᱝᱟ? ᱪᱮ ᱦᱟᱸᱰᱮᱱᱤᱡ ᱢᱟ ᱵᱟᱲᱟᱭ ᱠᱟᱛᱮ ᱜᱮ ᱦᱮᱡ ᱟᱠᱟᱱᱟ᱾ ᱱᱚᱰᱮᱱ ᱠᱤᱱ ᱢᱟᱹᱡᱷᱤ ᱫᱚᱠᱤᱱ ᱵᱟᱲᱟᱭᱟ ᱪᱮ ᱵᱟᱝᱟ ᱱᱚᱣᱟ ᱛᱮᱦᱮᱧᱟᱜ ᱫᱤᱱ ᱫᱚ? ᱵᱟᱲᱟᱭ ᱜᱮ᱾ ᱵᱟᱲᱟᱭ ᱠᱟᱛᱮ ᱟᱫᱚ ᱠᱮᱱᱥᱮᱞ ᱟᱠᱟᱱᱟ᱾ ᱠᱮᱱᱥᱮᱞ ᱟᱠᱟᱱᱟ᱾ ᱦᱚᱞᱟ ᱠᱮᱱᱥᱮᱞ ᱟᱠᱟᱱᱟ᱾ ᱦᱚᱞᱟ ᱡᱩᱫᱤ ᱠᱮᱱᱥᱮᱞ ᱟᱠᱟᱱᱟ, ᱟᱞᱮ ᱵᱟᱯᱮ, ᱱᱩᱠᱩ ᱦᱟᱸᱰᱮᱱᱤᱡ ᱢᱟᱹᱡᱷᱤ ᱡᱟᱦᱟᱸ ᱠᱚᱲᱟ ᱯᱟᱦᱴᱟ ᱨᱤᱱᱤᱡ ᱢᱟᱹᱡᱷᱤ, ᱩᱱᱤ ᱵᱤᱱ ᱡᱚᱲᱟᱣ ᱨᱩᱣᱟᱹᱲ ᱟᱠᱟᱫᱮ? ᱦᱚᱸ, ᱡᱚᱲᱟᱣ ᱟᱠᱟᱫᱮᱭᱟᱞᱤᱧ᱾ ᱟᱫᱚ ᱜᱟᱯᱟᱞᱢᱟᱨᱟᱣ ᱢᱤᱫ ᱟᱠᱟᱱ ᱠᱷᱟᱱ ᱢᱟ ᱵᱤᱱ, ᱩᱱᱤ ᱪᱮᱫ ᱞᱮᱠᱟ ᱨᱮ ᱦᱮᱡ ᱮᱱᱟ ᱛᱚᱵᱮ? ᱚᱱᱟ ᱫᱚ ᱱᱩᱭ ᱟᱨ ᱫᱚᱦᱲᱟ ᱠᱩᱞᱤ ᱧᱚᱜ ᱵᱤᱱ, ᱟᱨ ᱫᱚᱦᱲᱟ ᱵᱮᱨᱮᱫ ᱧᱚᱜ ᱵᱤᱱ ᱢᱟ᱾ ᱢᱟᱥᱮ ᱟᱨ ᱫᱚᱦᱲᱟ ᱵᱮᱨᱮᱫ ᱧᱚᱜ ᱵᱤᱱ᱾ ᱵᱟᱝ, ᱪᱚᱞᱚ, ᱟᱫᱚ ᱢᱤᱰᱤᱭᱟ ᱠᱚ ᱵᱷᱮᱡᱟ ᱠᱟᱜᱼᱟ᱾ ᱱᱚᱣᱟ ᱫᱚ ᱟᱥᱟᱢᱤ ᱜᱮ ᱛᱮᱦᱮᱧ ᱮ ᱡᱳᱨ ᱠᱮᱫ ᱛᱮᱞᱮ ᱛᱟᱲᱟᱢ ᱟᱠᱟᱫ᱾ ᱟᱡ ᱫᱚ ᱞᱟᱹᱭᱟᱭ ᱠᱟᱱ ᱜᱮᱭᱟ, ᱵᱟᱵᱚᱱ ᱪᱟᱞᱟᱜᱼᱟ, ᱠᱮᱱᱥᱮᱞ ᱟᱠᱟᱱᱟ᱾ ᱟᱥᱟᱢᱤ ᱦᱚᱸᱭ ᱵᱟᱰᱟᱭ ᱜᱮᱭᱟ ᱠᱮᱱᱥᱮᱞ ᱟᱠᱟᱱᱟ ᱢᱮᱱᱛᱮ᱾ ᱦᱳᱭ, ᱚᱱᱟ ᱜᱮ ᱵᱟᱰᱟᱭ ᱥᱟᱱᱟᱭᱮᱫ ᱠᱟᱱᱟ᱾ ᱵᱩᱡᱷᱟᱹᱣ ᱛᱮᱵᱚᱱ ᱨᱚᱲ ᱞᱮᱠᱷᱟᱱ ᱫᱚ ᱦᱟᱸᱜ ᱵᱚᱱ ᱵᱟᱰᱟᱭ ᱞᱮᱠᱷᱟᱱ ᱫᱚ ᱵᱩᱡᱷᱟᱹᱣ ᱜᱮᱭᱟ᱾ ᱮᱱᱠᱷᱟᱱ ᱫᱚ ᱢᱮᱱᱮᱜᱼᱟ, ᱫᱮᱞᱟ ᱵᱚᱱ ᱛᱮᱦᱮᱧ ᱜᱮᱵᱚᱱ ᱪᱟᱞᱟᱜᱼᱟ᱾ ᱥᱳᱥᱟᱞ ᱢᱤᱰᱤᱭᱟ ᱨᱮᱠᱚ ᱟᱲᱟᱜ ᱟᱠᱟᱫᱼᱟ, ᱡᱚᱛᱚ ᱦᱚᱲ ᱠᱚ ᱵᱟᱰᱟᱭ ᱟᱠᱟᱫᱼᱟ᱾ ᱟᱫᱚ ᱚᱱᱠᱟ ᱡᱳᱨ ᱠᱮᱫ ᱞᱮᱠᱷᱟᱱ ᱞᱮ ᱛᱟᱲᱟᱢ ᱠᱮᱫ ᱜᱮᱭᱟ᱾ ᱚᱱᱟ ᱫᱚ ᱟᱯᱮᱭᱟᱜ ᱜᱟᱹᱞᱛᱤ ᱵᱟᱝᱠᱷᱟᱱ ᱫᱚ ᱢᱮᱱ ᱢᱮ ᱵᱮᱵᱷᱩᱞ᱾ ᱦᱳᱭ, ᱚᱱᱟ ᱜᱮ ᱦᱟᱸᱜ ᱟᱵᱚ ᱫᱚ ᱵᱟᱰᱟᱭ ᱥᱟᱱᱟᱭᱮᱫ ᱵᱚᱱᱟ, ᱪᱮᱫ ᱪᱤᱠᱟᱹ ᱟᱵᱚ ᱢᱟ ᱦᱟᱸᱜ ᱱᱚᱣᱟ ᱨᱮᱱ ᱢᱟ ᱚᱱᱠᱟ ᱠᱤᱪᱷᱩ ᱵᱟᱹᱱᱩᱜ ᱵᱚᱱᱟ ᱥᱮ ᱦᱟᱸᱜ᱾ ᱟᱵᱚ ᱢᱟ ᱟᱸᱡᱚᱢ ᱧᱟᱢ ᱛᱮᱜᱮ ᱵᱚᱱ ᱦᱮᱡ ᱟᱠᱟᱱᱟ, ᱮᱱᱠᱷᱟᱱ ᱱᱚᱰᱮ ᱫᱚ ᱱᱤᱛᱚᱝ ᱨᱟᱹᱯᱩᱫᱚᱜ ᱠᱟᱱ ᱠᱷᱟᱱ ᱚᱱᱟ ᱛᱮᱵᱚᱱ ᱪᱤᱱᱛᱟᱹᱭᱮᱫᱼᱟ ᱡᱮ ᱪᱮᱫ ᱞᱮᱠᱟᱛᱮ ᱨᱟᱹᱯᱩᱫ ᱫᱟᱲᱮᱭᱟᱜ ᱠᱟᱱᱟ ᱱᱚᱣᱟ ᱠᱟᱛᱷᱟ ᱫᱚ᱾ ᱛᱚᱵᱮ ᱚᱱᱟ ᱦᱤᱥᱟᱹᱵ ᱛᱮ ᱟᱹᱞᱤᱧ ᱫᱚᱞᱤᱧ ᱠᱩᱞᱤ ᱠᱟᱱᱟ ᱫᱚ ᱪᱮᱫ ᱪᱤᱠᱟᱹ ᱵᱟᱵᱚᱱ ᱠᱟᱛᱷᱟᱜ ᱠᱟᱱᱟ᱾ ᱟᱫᱚ ᱟᱹᱰᱤ ᱚᱥᱩᱵᱤᱫᱷᱟ ᱦᱩᱭᱮᱱᱟ ᱱᱩᱠᱤᱱ ᱦᱚᱸ ᱚᱵᱚᱥᱥᱚ ᱵᱟᱠᱷᱟᱱ᱾ ᱟᱪᱪᱷᱟ, ᱪᱮᱫ ᱪᱤᱠᱟᱹ ᱞᱮᱠᱷᱟᱱ ᱦᱩᱱᱟᱹᱝ ᱜᱟᱱᱚᱜᱼᱟ? ᱢᱟᱥᱮ ᱟᱵᱚ ᱵᱚᱭᱦᱟ ᱠᱚᱵᱚᱱ ᱪᱤᱱᱛᱟᱹ ᱧᱚᱜᱟᱵᱚᱱ, ᱪᱮᱫ ᱪᱤᱠᱟᱹ ᱞᱮᱠᱷᱟᱱ ᱫᱚ ᱜᱟᱱᱚᱜᱼᱟ? ᱟᱵᱚ ᱚᱱᱛᱮ ᱪᱮᱫ ᱞᱮᱠᱟ ᱨᱮᱵᱚᱱ ᱜᱟᱯᱟᱞᱢᱟᱨᱟᱣ ᱫᱟᱲᱮᱭᱟᱠᱤᱱᱟ? ᱚᱱᱟ ᱴᱷᱤᱠ ᱠᱟᱛᱷᱟ ᱜᱮ ᱠᱟᱱᱟ᱾ ᱚᱱᱟ ᱵᱚᱱ ᱪᱤᱱᱛᱟᱹ ᱧᱚᱜᱟ ᱥᱮ ᱱᱩᱠᱤᱱ ᱡᱮᱴᱟ ᱠᱤᱱ ᱫᱚᱥ ᱟᱠᱟᱫ ᱵᱟᱨᱭᱟ ᱢᱟᱹᱡᱷᱤ ᱛᱟᱵᱚᱱ ᱵᱟ ᱦᱚᱯᱚᱱ ᱛᱟᱹᱠᱤᱱ, ᱚᱱᱟ ᱪᱮᱫ ᱞᱮᱠᱟᱛᱮ ᱟᱵᱚ ᱪᱮᱫ ᱞᱮᱠᱟ ᱵᱚᱱ ᱠᱟᱛᱷᱟ ᱢᱤᱫ ᱫᱟᱲᱮᱭᱟᱠᱤᱱ ᱠᱷᱟᱱ ᱜᱟᱱᱚᱜᱼᱟ? ᱚᱱᱛᱮ ᱠᱟᱹᱴᱤᱡ ᱵᱚ ᱟᱛᱨᱮ ᱡᱩᱫᱤ ᱤᱱᱟᱹ ᱦᱤᱞᱳᱜ ᱚᱱᱟ ᱜᱟᱞᱢᱟᱨᱟᱣ ᱫᱩᱲᱩᱵ ᱠᱤᱪᱷᱩ ᱞᱟᱹᱭ ᱢᱮ᱾ ᱦᱳᱭ, ᱚᱱᱠᱟ ᱠᱤᱪᱷᱩ ᱫᱩᱯᱲᱩᱵ ᱧᱟᱯᱟᱢ ᱟᱠᱟᱱᱟ ᱢᱟᱹᱡᱷᱤ ᱢᱟᱹᱡᱷᱤ᱾ ᱢᱟᱱᱮ ᱚᱱᱟ ᱫᱚ ᱛᱮᱦᱮᱧᱟᱜ ᱰᱮᱴ ᱡᱟᱦᱟᱸ ᱥᱤᱰᱤᱭᱩᱞ ᱨᱮᱱᱟᱜ, ᱱᱚᱣᱟ ᱢᱟᱲᱟᱝ ᱨᱮ ᱡᱟᱦᱟᱸ ᱯᱮ ᱫᱩᱲᱩᱵ ᱞᱮᱱᱟ, ᱚᱱᱟ ᱰᱮᱴ ᱨᱮ ᱟᱵᱚ ᱵᱚ ᱢᱮᱱᱟ, ᱫᱩᱯᱲᱩᱵ ᱧᱟᱯᱟᱢ ᱟᱠᱟᱱᱟ ᱯᱮ, ᱪᱮᱫ ᱠᱚ ᱢᱟᱹᱡᱷᱤ ᱛᱮᱦᱮᱧ ᱮ ᱦᱮᱡ ᱟᱠᱟᱱᱟ, ᱵᱟᱠᱷᱟᱱ ᱫᱚ ᱚᱱᱟ ᱴᱷᱤᱠ ᱜᱮᱭᱟ, ᱞᱟᱹᱭ ᱟᱸᱡᱚᱢ ᱢᱮ᱾ ᱵᱟᱯᱮ ᱨᱚᱲ ᱫᱟᱲᱮᱭᱟᱜ ᱠᱟᱱᱟ ᱪᱮᱫ ᱦᱚᱸ ᱴᱷᱤᱠ ᱵᱟᱝ᱾ ᱦᱟᱸᱰᱮᱱᱤᱡ ᱱᱟᱦᱟᱜ ᱡᱟᱦᱟᱸᱭ ᱛᱟᱵᱚ ᱱᱟᱦᱟᱜ ᱞᱚᱵᱚ ᱦᱟᱸᱥᱫᱟ ᱟᱡ ᱵᱟᱵᱟ᱾ ᱦᱮᱸ᱾ ᱩᱱᱤ ᱫᱚ ᱦᱮᱡ ᱟᱠᱟᱱ ᱜᱮᱭᱟ᱾ ᱥᱟᱶᱛᱮ ᱵᱟᱨᱭᱟ ᱠᱚᱲᱟ ᱠᱤᱱ ᱦᱮᱡ ᱞᱮᱱᱟ᱾ ᱦᱳᱭ᱾ ᱦᱮᱡ ᱮᱱᱟ ᱠᱚ ᱟᱞᱮ ᱚᱲᱟᱜ᱾ ᱦᱳᱭ, ᱟᱞᱮ ᱢᱟᱹᱡᱷᱤ ᱚᱲᱟᱜ ᱠᱚ ᱦᱮᱡ ᱮᱱᱟ᱾ ᱮᱱᱠᱷᱟᱱ ᱠᱚ ᱱᱩᱭ ᱞᱚᱵᱚ ᱦᱟᱸᱥᱫᱟ ᱟᱡ ᱵᱟᱵᱟ ᱡᱟᱦᱟᱸᱭ ᱱᱟᱦᱟᱜ ᱢᱮᱱᱮᱫᱼᱟ, ᱵᱟᱝᱟ, ᱧᱮᱞᱟ ᱵᱚᱱ, ᱱᱚᱣᱟ ᱠᱟᱹᱴᱤᱡ ᱵᱚᱱ ᱯᱷᱟᱭᱱᱟᱞ ᱧᱚᱜᱟ ᱵᱚᱱ᱾ ᱟᱨᱮ, ᱱᱚᱝᱠᱟ ᱢᱟ ᱵᱟᱹᱧ ᱯᱷᱟᱭᱱᱟᱞ ᱫᱟᱲᱮᱭᱟᱜᱼᱟ᱾ ᱤᱧ ᱫᱚ ᱦᱩᱱᱟᱹᱝ ᱯᱷᱟᱭᱱᱟᱞᱟ ᱫᱚ ᱠᱟᱛᱷᱟᱜᱼᱟ ᱦᱩᱱᱟᱹᱝ, ᱤᱧ ᱫᱚ ᱦᱟᱸᱰᱮᱱᱤᱡ ᱢᱟᱹᱡᱷᱤ ᱥᱟᱞᱟᱜ ᱛᱟᱹᱞᱤᱧ ᱫᱚᱞᱤᱧ ᱠᱟᱛᱷᱟᱜᱼᱟ᱾ ᱟᱨ ᱱᱩᱭ ᱱᱟᱦᱟᱜ ᱠᱚᱲᱟ ᱯᱟᱥᱴᱟ ᱨᱤᱱᱤᱡ ᱟᱥᱟᱢᱤ ᱥᱟᱶ ᱫᱚᱠᱤᱱ ᱠᱟᱛᱷᱟᱜᱼᱟ ᱠᱩᱲᱤ ᱟᱡ ᱵᱟ, ᱠᱩᱲᱤ ᱢᱟᱹᱡᱷᱤ ᱫᱚ ᱵᱟᱝᱟ, ᱢᱟᱱᱮ ᱠᱚᱲᱟ ᱯᱟᱥᱴᱟ ᱨᱤᱱᱤᱡ ᱵᱟᱵᱟ, ᱠᱩᱲᱤ ᱯᱟᱥᱴᱟ ᱨᱤᱱᱤᱡ ᱵᱟᱵᱟ᱾ ᱟᱥᱟᱢᱤ, ᱟᱥᱟᱢᱤ᱾ ᱟᱥᱟᱢᱤ, ᱟᱥᱟᱢᱤ ᱩᱱᱠᱤᱱ ᱠᱤᱱ ᱠᱟᱛᱷᱟᱜᱼᱟ᱾ ᱟᱨ ᱟᱹᱞᱤᱧ ᱫᱚ ᱠᱟᱛᱷᱟ ᱨᱮᱭᱟᱜ ᱫᱚ ᱢᱮᱱᱟᱜᱼᱟ ᱦᱩᱱᱟᱹᱝ, ᱢᱟᱹᱡᱷᱤ ᱥᱟᱶ ᱞᱤᱧ ᱠᱟᱛᱷᱟᱜᱼᱟ᱾ ᱟᱫᱚ ᱤᱱᱟᱹ ᱦᱤᱞᱳᱜ ᱫᱚ ᱢᱟᱹᱡᱷᱤ ᱫᱚ ᱵᱟᱭ ᱦᱮᱡ ᱞᱮᱱᱟ ᱟᱠᱚ ᱯᱟᱥᱴᱟ ᱨᱤᱱᱤᱡ ᱫᱚ, ᱠᱮᱵᱚᱞ ᱟᱹᱞᱤᱧ ᱫᱚᱞᱤᱧ ᱪᱟᱞᱟᱣ ᱞᱮᱱ ᱜᱮᱭᱟ ᱠᱩᱲᱤ ᱯᱟᱥᱴᱟ ᱚᱲᱟᱜ ᱫᱷᱟᱹᱨᱤᱡ᱾ ᱠᱩᱲᱤ ᱚᱲᱟᱜ ᱱᱚᱰᱮᱱᱟᱜ᱾ ᱦᱳᱭ᱾ ᱠᱩᱲᱤ ᱚᱲᱟᱜ, ᱦᱮᱸ᱾ ᱠᱩᱲᱤ ᱚᱲᱟᱜ᱾ ᱟᱫᱚ ᱟᱞᱮ ᱞᱮ ᱜᱟᱯᱟᱞᱢᱟᱨᱟᱣ ᱮᱱ ᱜᱮᱭᱟ᱾ ᱟᱫᱚ ᱟᱞᱮ ᱱᱚᱝᱠᱟ ᱞᱮ ᱠᱟᱛᱷᱟᱭᱮᱱᱟ, ᱢᱮᱱ ᱠᱮᱜᱼᱟ ᱞᱮ ᱡᱮ, ᱢᱟ ᱪᱮᱫ ᱞᱟᱹᱜᱤᱫ ᱵᱤᱱ ᱦᱮᱡ ᱟᱠᱟᱱᱟ, ᱟᱹᱵᱤᱱ ᱜᱮ ᱛᱟᱵᱚ ᱩᱨᱟᱹᱞ ᱵᱤᱱ ᱠᱟᱛᱷᱟ ᱫᱚ᱾ ᱟᱫᱚ ᱞᱮ ᱠᱟᱛᱷᱟᱭᱮᱱ ᱜᱮᱭᱟ᱾ ᱟᱫᱚ ᱱᱚᱝᱠᱟ ᱠᱟᱛᱷᱟ ᱠᱚ ᱨᱟᱠᱟᱵ ᱠᱮᱜᱼᱟ, ᱵᱟᱝᱟ ᱟᱞᱮ ᱫᱚᱞᱮ ᱯᱟᱸᱡᱟ ᱤᱫᱤᱭᱮᱭᱟᱞᱮ, ᱤᱫᱤᱭᱮᱭᱟᱞᱮ᱾ ᱟᱨ ᱢᱤᱫᱴᱟᱝ ᱠᱚᱲᱟ ᱛᱟᱠᱚᱭ ᱢᱮᱱ ᱠᱮᱜᱼᱟ, ᱢᱟ ᱜᱚ ᱵᱟᱹᱦᱩ ᱥᱟᱯᱲᱟᱜ ᱵᱤᱱ, ᱫᱮᱞᱟ ᱵᱚ᱾ ᱵᱩᱡᱷᱟᱹᱣ ᱥᱮ? ᱮᱱᱠᱷᱟᱱ ᱠᱟᱛᱷᱟ ᱫᱚ ᱠᱟᱹᱴᱤᱡ ᱞᱮ ᱛᱚᱯᱟᱜ ᱤᱫᱤ ᱦᱩᱭ ᱠᱮᱜᱼᱟ ᱱᱟᱦᱟᱜ᱾ ᱪᱷᱤᱸᱰᱟᱹᱣ ᱠᱮᱜᱼᱟ ᱞᱮ ᱱᱟᱦᱟᱜ ᱠᱟᱛᱷᱟ ᱫᱚ ᱱᱟᱦᱟᱜ᱾ ᱚᱞ ᱛᱚᱞ ᱨᱮᱜᱮ ᱠᱟᱹᱴᱤᱡ ᱞᱮ ᱛᱟᱭᱚᱢ ᱧᱚᱜ ᱞᱮᱜᱼᱟ ᱠᱟᱛᱷᱟ ᱫᱚ᱾ ᱮᱱᱠᱷᱟᱱ ᱡᱮᱛᱮ ᱵᱟᱲᱮ ᱟᱞᱮ ᱚᱱᱟ ᱚᱞ ᱛᱚᱞ ᱨᱮᱭᱟᱜ ᱠᱟᱹᱴᱤᱡ ᱞᱮ ᱨᱟᱠᱟᱵ ᱧᱚᱜ ᱠᱮᱜᱼᱟ, ᱮᱱᱠᱷᱟᱱ ᱟᱠᱚ ᱯᱟᱥᱴᱟ ᱨᱮᱱ ᱠᱚ ᱢᱮᱱ ᱠᱮᱜᱼᱟ, ᱢᱟ ᱵᱟᱝ, ᱠᱟᱹᱴᱤᱡ ᱵᱚ ᱠᱟᱛᱷᱟ ᱧᱚᱜᱚᱜᱼᱟ᱾ ᱠᱟᱛᱷᱟ ᱴᱷᱤᱠ ᱜᱮᱭᱟ᱾ ᱟᱞᱮ ᱫᱚᱞᱮ ᱵᱩᱡᱷᱟᱹᱣ ᱟᱠᱟᱫ ᱜᱮᱭᱟ, ᱢᱟᱹᱡᱷᱤ ᱠᱟᱛᱷᱟ ᱧᱚᱜᱚᱜᱼᱟ ᱵᱚ᱾ ᱟᱞᱮ ᱥᱩᱢᱩᱝ ᱫᱚ ᱵᱟᱞᱮ ᱪᱤᱱᱦᱟᱹᱣ ᱠᱮᱫᱟ᱾ ᱟᱫᱚ ᱦᱟᱸᱰᱮ ᱱᱟᱦᱟᱜ ᱟᱥᱟᱢᱤ ᱢᱮᱱ ᱠᱮᱜᱼᱟᱭ, ᱵᱟᱝᱟ, ᱟᱞᱮ ᱫᱚ ᱱᱩᱱᱟᱹᱜ ᱫᱤᱱ ᱱᱚᱰᱮ ᱛᱟᱦᱮᱸᱭᱮᱱᱟᱭ᱾ ᱵᱚᱭᱦᱟ, ᱟᱹᱵᱤᱱ ᱟᱞᱚᱵᱤᱱ ᱨᱚᱲ ᱦᱟᱛᱟᱲᱟ, ᱩᱱᱤ ᱨᱚᱲ ᱠᱟᱱᱟᱭ, ᱥᱮ ᱩᱱᱤ ᱜᱮ ᱱᱚᱰᱮ ᱩᱱᱟᱹᱜ ᱫᱤᱱᱮ ᱛᱟᱦᱮᱸᱭᱮᱱᱟ ᱱᱩᱭ, ᱟᱞᱮ ᱱᱟᱦᱟᱜ ᱠᱤᱢᱤᱱ ᱛᱟᱞᱮ ᱱᱟᱦᱟᱜ ᱮ ᱢᱮᱱ ᱠᱮᱜᱼᱟ, ᱟᱞᱮ ᱫᱚ ᱵᱟᱞᱮ ᱫᱚᱦᱚᱭᱮᱭᱟ, ᱮᱢ ᱚᱰᱚᱠᱮᱭᱟᱞᱮ, ᱚᱱᱠᱟ ᱠᱤᱱ ᱢᱮᱱ ᱠᱮᱜᱼᱟ᱾ ᱚᱠᱚᱭ ᱯᱟᱦᱴᱟ ᱠᱷᱚᱱ ᱚᱱᱟ ᱫᱚᱠᱤᱱ ᱢᱮᱱ ᱠᱮᱜᱼᱟ? ᱠᱚᱲᱟ ᱯᱟᱥᱴᱟ, ᱟᱡ ᱵᱟᱵᱟ ᱱᱟᱦᱟᱜ ᱮ ᱢᱮᱱ ᱠᱮᱜᱼᱟ᱾ ᱟᱪᱪᱷᱟ, ᱦᱮᱸ, ᱦᱮᱸ᱾ ᱮᱱᱠᱷᱟᱱ ᱟᱞᱮ ᱞᱮ ᱢᱮᱱ ᱠᱮᱜᱼᱟ, ᱦᱚᱸ, ᱴᱷᱤᱠ ᱜᱮᱭᱟ, ᱡᱩᱫᱤ ᱟᱯᱮ ᱪᱮᱫ ᱨᱮᱯᱮ ᱧᱟᱢ ᱟᱠᱟᱫᱮᱭᱟ, ᱪᱮᱫ ᱵᱷᱩᱞ ᱛᱟᱭ, ᱥᱟᱞᱟᱭᱟᱯᱮ, ᱛᱟᱯᱚᱨᱮ ᱥᱮ ᱱᱟᱜ ᱱᱩᱭ ᱫᱚᱯᱮ ᱮᱢ ᱚᱰᱚᱠᱮᱭᱟ᱾ ᱟᱨ ᱵᱤᱱᱟᱹ ᱠᱟᱨᱚᱱ ᱛᱮᱫᱚ ᱪᱮᱫ ᱞᱮᱠᱟᱨᱮ ᱢᱤᱫ ᱦᱚᱲ ᱫᱚ ᱫᱩᱥᱤ ᱫᱚᱢ ᱮᱢᱟᱭᱟ? ᱱᱚᱣᱟ ᱵᱷᱟᱹᱜᱤ ᱠᱟᱛᱷᱟ ᱠᱟᱱ ᱜᱮᱭᱟ᱾ ᱟᱪᱪᱷᱟ, ᱱᱚᱰᱮ ᱤᱱᱟᱹ ᱦᱤᱞᱳᱜ ᱫᱚ ᱚᱱᱟ ᱡᱩᱫᱤ ᱚᱱᱠᱟᱭᱮᱱᱟ, ᱟᱨ ᱚᱱᱟ ᱯᱚᱨᱮ ᱪᱮᱫ ᱯᱮ ᱠᱟᱛᱷᱟᱭᱮᱱᱟ? ᱠᱟᱛᱷᱟ ᱫᱚ ᱱᱮᱰᱟ ᱢᱤᱫᱴᱟᱝ ᱞᱮ ᱫᱚᱦᱚ ᱠᱮᱜᱼᱟ᱾ ᱚ, ᱤᱱᱟᱹ ᱦᱤᱞᱳᱜ ᱫᱚ ᱦᱟᱸᱜ ᱚᱱᱠᱟ ᱨᱚᱯᱚᱲ ᱵᱟᱲᱟ ᱠᱟᱛᱮ ᱱᱮᱰᱟ ᱜᱮᱞᱮ ᱫᱚᱦᱚ ᱠᱮᱜᱼᱟ᱾ ᱚᱱᱟ ᱫᱚ ᱱᱩᱠᱤᱱ ᱠᱤᱱ ᱧᱟᱯᱟᱢ ᱟᱠᱟᱱᱟ ᱚᱱᱟ ᱫᱚ᱾ ᱦᱳᱭ᱾ ᱮᱱᱠᱷᱟᱱ ᱟᱠᱚ ᱠᱚ ᱱᱮᱰᱟ ᱠᱮᱜᱼᱟ ᱛᱟᱦᱞᱮ 13 ᱛᱟᱹᱨᱤᱠᱷ᱾ ᱟᱪᱪᱷᱟ᱾ ᱦᱚᱞᱟ ᱱᱟᱦᱟᱜ ᱨᱳᱵᱵᱟᱨ, 13 ᱛᱟᱹᱨᱤᱠᱷ᱾ ᱮᱱᱠᱷᱟᱱ ᱟᱞᱮ ᱦᱚᱸᱞᱮ ᱦᱮᱸ ᱦᱩᱸ ᱜᱚᱫ ᱟᱠᱟᱫ ᱜᱮᱭᱟ᱾ ᱱᱟᱛᱮ ᱟᱹᱥᱟᱹᱲᱤᱭᱟᱹ ᱵᱚᱸᱜᱟ ᱛᱟᱞᱮ ᱤᱱᱟᱹ ᱦᱤᱞᱳᱜ ᱢᱮᱱᱟᱜᱼᱟ, ᱚᱱᱟ ᱫᱚᱞᱮ ᱦᱤᱲᱤᱧ ᱦᱟᱛᱟᱲᱟ᱾ ᱮᱱᱠᱷᱟᱱ ᱯᱚᱨᱮ ᱞᱮ ᱩᱭᱦᱟᱹᱨ ᱠᱮᱜᱼᱟ, ᱵᱟᱝᱟ, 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 ᱤᱱᱟᱹ ᱦᱤᱞᱳᱜ ᱫᱚ ᱵᱟᱭ ᱦᱩᱭ ᱫᱟᱲᱮᱜᱚᱜᱼᱟ᱾ ᱟᱞᱮ ᱢᱤᱫᱴᱟᱝ ᱰᱮᱴ ᱞᱮ ᱮᱢᱟᱫ ᱠᱚᱣᱟ, ᱵᱟᱝᱟ, 14 ᱛᱟᱹᱨᱤᱠᱷ᱾ ᱟᱪᱪᱷᱟ᱾ 14 ᱛᱟᱹᱨᱤᱠᱷ ᱟᱹᱞᱤᱧ ᱰᱮᱴ ᱞᱤᱧ ᱮᱢᱟᱫ ᱠᱚᱣᱟ᱾ 13 ᱛᱟᱹᱨᱤᱠᱷ ᱨᱮᱜᱮ ᱟᱹᱞᱤᱧ ᱢᱤᱫᱴᱟᱝ ᱞᱤᱧ, ᱢᱟᱱᱮ ᱞᱤᱧ ᱵᱩᱡᱷᱟᱹᱣ ᱵᱟᱲᱟ ᱧᱚᱜ ᱠᱮᱜᱼᱟ, ᱫᱟᱜ ᱡᱟᱹᱲᱤ ᱠᱚ, ᱛᱟᱯᱚᱨᱮ ᱦᱚᱲ ᱵᱟᱠᱚ ᱴᱟᱭᱤᱢᱚᱜᱼᱟ᱾ ᱛᱟᱯᱚᱨᱮ ᱦᱚᱞᱟ ᱥᱮᱛᱟᱜ ᱨᱮᱜᱮ ᱟᱹᱞᱤᱧ ᱦᱟᱸᱰᱮᱱᱤᱡ ᱢᱟᱹᱡᱷᱤ ᱫᱚᱞᱤᱧ ᱡᱚᱲᱟᱣᱟᱫᱮᱭᱟ, ᱵᱟᱭ ᱦᱩᱭ ᱫᱟᱲᱮᱭᱟᱜᱼᱟ, ᱱᱚᱣᱟ ᱫᱚ ᱠᱮᱱᱥᱮᱞ ᱮᱱᱟ ᱢᱮᱱᱛᱮ᱾ ᱵᱩᱡᱷᱟᱹᱣ ᱥᱮ? ᱟᱫᱚ ᱟᱹᱞᱤᱧ ᱫᱚᱞᱤᱧ ᱵᱟᱲᱟᱭᱟ ᱠᱮᱱᱥᱮᱞ ᱟᱠᱟᱫ ᱞᱤᱧ᱾ ᱟᱹᱞᱤᱧ ᱫᱚ ᱦᱟᱱᱟ ᱵᱟᱹᱫᱽ ᱥᱮᱫ ᱨᱮᱜᱮ ᱢᱮᱱᱟᱜ ᱞᱤᱧᱟ᱾ ᱟᱨᱚ ᱛᱮᱦᱮᱧ ᱠᱚ ᱦᱤᱡᱩᱜ ᱠᱟᱱᱟ, ᱛᱮᱦᱮᱧ ᱦᱚᱸ ᱵᱟᱭ ᱯᱷᱳᱱ ᱟᱠᱟᱫᱤᱧᱟ ᱤᱧ ᱫᱚ᱾ ᱡᱮᱛᱮ ᱵᱮᱲᱮ ᱱᱚᱰᱮ ᱠᱚ ᱦᱮᱡ ᱟᱠᱟᱱᱟ, ᱟᱞᱮ ᱴᱚᱞᱟ ᱠᱚᱨᱮᱱ ᱠᱚ ᱞᱟᱹᱭᱮᱜᱼᱟ, "ᱵᱟᱝᱟ ᱢᱟᱹᱡᱷᱤ ᱵᱟᱵᱟ, ᱟᱹᱵᱤᱱ ᱚᱲᱟᱜ ᱢᱟ ᱪᱤᱞᱤ ᱪᱚ ᱟᱹᱰᱤ ᱥᱟᱸᱜᱮ ᱠᱚ ᱦᱮᱡ ᱟᱠᱟᱱ᱾" ᱮᱱᱠᱷᱟᱱ ᱤᱧ ᱯᱟᱪᱷᱮ ᱠᱚ ᱦᱮᱡ ᱟᱠᱟᱱᱟ, ᱯᱟᱪᱷᱮ ᱩᱱᱠᱩ ᱜᱮ᱾ ᱮᱱᱠᱷᱟᱱ ᱦᱟᱸᱰᱮ, ᱦᱳᱭ, ᱦᱟᱱᱟ ᱯᱟᱥᱴᱟ ᱨᱤᱱᱤᱡ ᱢᱟᱹᱡᱷᱤ ᱵᱟᱵᱟ ᱟᱫᱚᱧ ᱯᱷᱳᱱᱟᱫᱮᱭᱟ᱾ ᱯᱷᱳᱱᱟᱫᱮᱭᱟᱹᱧ, ᱨᱤᱥᱤᱵᱷ ᱠᱮᱜᱼᱟ, "ᱵᱟᱝᱟ, ᱢᱮᱱᱟᱜᱼᱟ ᱟᱯᱮᱭᱟᱜ ᱪᱷᱟᱴᱠᱟ ᱨᱮ᱾" ᱟᱪᱪᱷᱟ, ᱢᱩᱥᱠᱤᱞ, ᱟᱹᱞᱤᱧ ᱢᱟ ᱫᱤᱱ ᱢᱟᱞᱤᱧ ᱠᱮᱱᱥᱮᱞ ᱟᱠᱟᱫ ᱫᱚ᱾ ᱟᱨ ᱵᱤᱱ ᱦᱮᱡ ᱥᱮᱴᱮᱨ ᱟᱠᱟᱱᱟ᱾ ᱦᱳᱭ, ᱪᱟᱞᱟᱜᱼᱟ, ᱱᱚᱰᱮᱧ ᱦᱮᱡ ᱮᱱᱟ, ᱡᱟᱦᱟᱱᱟᱜ ᱢᱤᱫᱴᱟᱝ ᱵᱚ ᱠᱟᱛᱷᱟ ᱧᱚᱜᱚᱜᱼᱟ᱾ ᱟᱫᱚ ᱛᱮᱦᱮᱧ ᱫᱚ ᱱᱟᱦᱟᱜ ᱚᱱᱮ ᱚᱱᱠᱟ ᱞᱤᱧ ᱞᱟᱹᱭ ᱠᱮᱜᱼᱟ, ᱛᱮᱦᱮᱧ ᱫᱚᱞᱮ ᱵᱟᱝᱟ, ᱛᱷᱩᱠᱟᱹᱢ ᱨᱮᱜᱮ ᱵᱚ ᱫᱚᱦᱚ ᱟᱹᱵᱤᱱᱟᱜ ᱠᱟᱛᱷᱟ ᱡᱟᱦᱟᱸ ᱵᱩᱡᱷᱟᱹᱣ ᱠᱮᱜᱼᱟ ᱞᱤᱧ, ᱦᱮᱸ᱾ ᱟᱹᱰᱤ ᱵᱷᱟᱹᱜᱤ ᱠᱟᱛᱷᱟ ᱠᱟᱱᱟ, ᱚᱱᱟ ᱫᱚ ᱵᱮᱥ ᱠᱟᱛᱷᱟ ᱜᱮ᱾ ᱜᱚᱢᱠᱮ, ᱠᱟᱛᱷᱟᱴᱟ ᱦᱩᱭᱩᱜ ᱠᱟᱱᱟ, ᱚᱱᱟ ᱢᱟ ᱤᱱᱟᱹ ᱦᱤᱞᱳᱜ ᱡᱳᱴ ᱟᱯᱮ ᱠᱟᱛᱷᱟᱭᱮᱱᱟ ᱛᱟᱵᱚᱱ, ᱛᱚᱵᱮ ᱯᱚᱯᱚᱴᱟ ᱨᱮᱢᱟ ᱦᱩᱱᱟᱹᱝ ᱛᱟᱦᱮᱸ ᱞᱮᱱ ᱜᱮᱭᱟ, ᱚᱱᱮ ᱚᱱᱠᱟ ᱠᱚ ᱢᱮᱱ ᱠᱮᱜᱼᱟ, "ᱵᱟᱝᱟ, ᱢᱟ ᱵᱟᱹᱦᱩ, ᱟᱹᱵᱤᱱ ᱞᱚᱜᱚᱱᱚᱜ ᱵᱤᱱ, ᱟᱨ ᱛᱮᱦᱮᱧ ᱫᱚ ᱟᱞᱮ ᱯᱟᱸᱡᱟ ᱞᱮ ᱦᱤᱡᱩᱜ ᱠᱟᱱᱟ, ᱤᱫᱤ ᱵᱤᱱᱟᱞᱮ", ᱚᱱᱠᱟ ᱪᱮ? ᱦᱟᱯᱮ, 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 ᱦᱟᱯᱮ᱾ ᱨᱟᱯᱟᱪᱟᱜ ᱥᱮᱫ ᱫᱚ ᱵᱟᱹᱞᱤᱧ ᱤᱫᱤᱭᱟ᱾ ᱦᱟᱯᱮ ᱟᱸᱡᱚᱢ ᱧᱚᱜ ᱵᱤᱱ, ᱠᱟᱛᱷᱟ ᱱᱟᱥᱮᱱᱟᱜ ᱵᱩᱡᱷᱟᱹᱣ ᱧᱚᱜ ᱵᱤᱱ᱾ ᱡᱮ ᱮᱱᱠᱷᱟᱱ ᱱᱚᱰᱮ ᱦᱩᱭᱮᱱᱟ, ᱟᱫᱚ ᱚᱱᱟ ᱫᱚ ᱟᱨᱦᱚᱸ ᱥᱩᱠ ᱞᱮᱠᱟ ᱫᱚ ᱵᱟᱭ ᱵᱩᱡᱷᱟᱹᱣ ᱞᱮᱱ ᱛᱮ, ᱟᱫᱚ ᱟᱹᱥᱟᱹᱢᱤ ᱟᱨᱦᱚᱸ ᱠᱤᱱ ᱨᱚᱲ ᱨᱟᱠᱟᱵ ᱠᱮᱫ ᱜᱮᱭᱟ ᱢᱤᱫᱴᱟᱝ ᱠᱟᱛᱷᱟ, ᱚᱠᱟ ᱵᱟᱝᱟ, ᱚᱱᱠᱟ ᱫᱚ ᱵᱟᱝᱟ, ᱟᱞᱮ ᱫᱚ ᱱᱩᱭ ᱵᱟᱹᱦᱩ ᱛᱮᱫᱚ ᱵᱟᱞᱮ ᱵᱟᱹᱦᱩᱜᱼᱟ, ᱚᱱᱠᱟ ᱪᱮ? ᱦᱳᱭ᱾ ᱦᱮᱸ, ᱚᱱᱟᱜᱮ ᱮᱢ ᱚᱰᱚᱠ ᱵᱟᱠᱷᱟᱱ ᱚᱱᱟ ᱟᱞᱮ ᱱᱩᱭ ᱛᱮᱫᱚ ᱵᱟᱞᱮ ᱵᱟᱹᱦᱩᱜᱼᱟ, ᱟᱞᱮ ᱫᱚ ᱠᱟᱛᱷᱟ ᱜᱮ ᱛᱚᱯᱟᱜ ᱞᱮ ᱧᱟᱢ ᱠᱟᱱᱟ, ᱚᱱᱠᱟ ᱥᱮᱫ ᱪᱟᱞᱟᱣᱮᱱᱟ ᱪᱮ? ᱮᱱᱠᱷᱟᱱ ᱱᱚᱰᱮ ᱯᱮ ᱧᱮᱞ ᱠᱮᱜᱼᱟ, ᱠᱟᱛᱷᱟ ᱛᱚᱯᱟᱜ ᱥᱮᱫ ᱪᱟᱞᱟᱜ ᱞᱟᱹᱜᱤᱫ ᱛᱮ ᱠᱷᱟᱱ ᱢᱟ ᱟᱨᱦᱚᱸ ᱢᱤᱫ ᱵᱟᱨ ᱦᱚᱲ ᱦᱚᱸ ᱫᱚᱨᱠᱟᱨ᱾ ᱫᱚᱨᱠᱟᱨ ᱜᱮᱭᱟ᱾ ᱠᱟᱛᱷᱟ ᱪᱮ ᱵᱟᱝ? ᱟᱫᱚ ᱡᱩᱫᱤ ᱵᱟᱝ ᱚᱱᱟ ᱢᱟᱯᱮ ᱚᱱᱠᱟ ᱠᱮᱫ ᱜᱮᱭᱟ, ᱴᱷᱤᱠ ᱟᱠᱟᱱ ᱜᱮᱭᱟ, ᱤᱱᱟᱹ ᱦᱤᱞᱳᱜ ᱵᱟᱯᱮ ᱛᱚᱯᱟ ᱫᱟᱲᱮᱭᱟᱫᱟ, ᱚᱱᱟ ᱤᱭᱟᱹᱛᱮ ᱯᱮ ᱤᱫᱤ ᱠᱮᱜᱼᱟ, ᱢᱤᱫᱴᱟᱝ ᱵᱮᱥ ᱦᱚᱨ ᱛᱮᱜᱮ ᱯᱮ ᱤᱫᱤ ᱠᱮᱜᱼᱟ, ᱵᱟᱝᱟ ᱱᱚᱝᱠᱟ ᱫᱚ ᱟᱵᱚ ᱫᱚ ᱚᱠᱟ ᱞᱮᱠᱟ, ᱚᱱᱠᱟ ᱢᱟ ᱟᱵᱚ ᱥᱩᱢᱩᱝ ᱫᱚ ᱵᱟᱵᱚᱱ ᱦᱩᱭ ᱫᱟᱲᱮᱭᱟᱜᱼᱟ, ᱟᱲᱮ ᱯᱟᱥᱮ ᱢᱤᱫ ᱵᱟᱨ ᱦᱚᱲ ᱦᱚᱸᱵᱚᱱ ᱦᱚᱦᱚ ᱧᱚᱜ ᱟᱠᱚᱣᱟ᱾ ᱟᱨ ᱡᱚᱛᱚ ᱦᱚᱲ ᱛᱮᱵᱚᱱ ᱵᱩᱡᱷᱟᱹᱣ ᱢᱟᱲᱟᱝᱟ ᱪᱮᱫ ᱞᱮᱠᱟ ᱠᱷᱟᱱ ᱴᱷᱤᱠᱚᱜᱼᱟ ᱪᱮ ᱵᱟᱭ ᱴᱷᱤᱠᱚᱜᱼᱟ, ᱚᱱᱟ ᱦᱤᱥᱟᱹᱵ ᱛᱮ ᱟᱵᱚ ᱵᱚᱱ ᱢᱟᱲᱟᱝ ᱥᱮᱫ ᱵᱚᱱ ᱤᱫᱤᱭᱟ᱾ ᱛᱚᱵᱮ ᱚᱱᱟᱜᱮ ᱠᱟᱛᱷᱟ ᱫᱚ᱾ ᱛᱚᱵᱮ ᱱᱚᱰᱮ ᱫᱚ ᱟᱹᱞᱤᱧᱟᱜ ᱢᱮᱱ ᱫᱚ ᱦᱩᱭᱩᱜ ᱠᱟᱱᱟ, ᱫᱤᱱ ᱠᱮᱜᱼᱟ ᱵᱤᱱ, ᱟᱹᱰᱤ ᱱᱟᱯᱟᱭ ᱠᱟᱛᱷᱟ, ᱜᱟᱯᱟᱞᱢᱟᱨᱟᱣ ᱮᱱᱟ ᱯᱮ᱾ ᱟᱪᱪᱷᱟ, ᱛᱚᱵᱮ ᱦᱟᱸᱜ ᱱᱚᱜᱼᱚ ᱱᱚᱣᱟ ᱜᱮ ᱢᱤᱫᱴᱟᱝ ᱱᱟᱥᱮᱱᱟᱜ ᱵᱟᱹᱲᱤᱡ ᱮᱱᱟ ᱫᱚ ᱪᱮᱫ, ᱡᱮ ᱚᱱᱟ ᱱᱮᱰᱟ ᱫᱤᱱ ᱱᱟᱦᱟᱜ ᱵᱚᱱ ᱛᱟᱭᱚᱢ ᱧᱚᱜ ᱠᱮᱭᱟ, ᱵᱟᱝᱟ ᱟᱞᱮ ᱵᱟᱞᱮ ᱥᱚᱢᱚᱭᱚᱜ ᱠᱟᱱᱟ, ᱛᱚᱵᱮ ᱟᱨ ᱢᱤᱫ ᱫᱤᱱ ᱵᱚᱱ ᱠᱟᱛᱷᱟᱜᱼᱟ, ᱚᱱᱟ ᱢᱤᱫᱴᱟᱝ ᱦᱮᱡ ᱮᱱᱟ᱾ ᱛᱚᱵᱮ ᱚᱱᱟ ᱦᱚᱸ ᱵᱟᱝ ᱟᱸᱡᱚᱢ ᱠᱟᱛᱮ ᱦᱟᱸᱜ ᱟᱞᱮ ᱫᱚᱞᱮ ᱦᱮᱡ ᱟᱠᱟᱱ ᱜᱮᱭᱟ, ᱟᱞᱮ ᱫᱚᱞᱮ ᱴᱷᱟᱹᱣᱠᱟᱹ ᱞᱮ ᱵᱟᱲᱟᱭ ᱟᱠᱟᱫ ᱛᱮᱦᱮᱧᱟᱜ ᱫᱤᱱ ᱜᱮ᱾ ᱥᱮ ᱤᱧ ᱱᱤᱛᱚᱝ ᱤᱧ ᱢᱮᱱᱮᱫᱼᱟ ᱛᱟᱵᱚᱱ, ᱢᱤᱫᱴᱟᱝ ᱠᱟᱛᱷᱟ ᱛᱟᱵᱚᱱ ᱢᱮᱱᱮᱫᱼᱟ, ᱡᱮ ᱟᱞᱮ ᱢᱟᱞᱮ ᱵᱷᱩᱞ ᱛᱮᱞᱮ ᱦᱮᱡ ᱟᱠᱟᱱ ᱵᱟ ᱴᱷᱤᱠ ᱛᱮᱞᱮ ᱦᱮᱡ ᱟᱠᱟᱱ, ᱠᱟᱛᱷᱟ ᱵᱚᱱ ᱵᱩᱡᱷᱟᱹᱣ ᱧᱚᱜᱟ, ᱛᱚᱵᱮ ᱟᱹᱵᱤᱱ ᱴᱷᱮᱱ ᱜᱮ ᱟᱞᱮ ᱫᱚᱞᱮ ᱦᱮᱡ ᱟᱠᱟᱱᱟ᱾ ᱟᱫᱚ ᱞᱮ ᱱᱟᱥᱮᱱᱟᱜ ᱦᱩᱱᱟᱹᱝ ᱞᱮ ᱱᱮᱦᱚᱨᱚᱜ ᱠᱟᱱᱟ ᱡᱮ ᱟᱨ ᱢᱤᱫ ᱫᱤᱱ ᱡᱟᱦᱟᱸ ᱦᱩᱱᱟᱹᱝ ᱵᱚᱱ ᱫᱤᱱᱮᱜᱼᱟ, ᱛᱚᱵᱮ ᱚᱱᱟ ᱦᱚᱸ ᱴᱷᱤᱠ ᱜᱮᱭᱟ᱾ ᱛᱮᱦᱮᱧᱟᱜ ᱫᱤᱱ ᱨᱮᱜᱮ ᱛᱚᱵᱮ ᱰᱮᱨᱤ ᱠᱷᱟᱱ ᱰᱮᱨᱤ ᱦᱩᱭ ᱦᱚᱪᱚᱱ, ᱩᱱᱠᱤᱱ ᱫᱚ ᱟᱹᱥᱟᱹᱢᱤ ᱵᱟᱦᱨᱮ ᱨᱮᱠᱤᱱ ᱪᱟᱞᱟᱣ ᱟᱠᱟᱱᱟ, ᱛᱟᱺᱜᱤ ᱧᱚᱜ ᱞᱮᱠᱤᱱ ᱠᱷᱟᱱ ᱢᱟ ᱟᱞᱮ ᱥᱚᱢᱚᱭ ᱯᱮ ᱮᱢᱟ ᱞᱮᱠᱷᱟᱱ ᱵᱟᱭ ᱜᱟᱱᱚᱜᱼᱟ? ᱛᱮᱦᱮᱧᱟᱜ ᱫᱤᱱ ᱨᱮ? ᱛᱮᱦᱮᱧᱟᱜ ᱫᱤᱱ ᱨᱮᱜᱮ ᱡᱮᱦᱮᱛᱩ ᱱᱩᱱᱟᱹᱜ ᱯᱩᱭᱥᱟᱹ ᱯᱚᱛᱨᱚ ᱠᱷᱚᱨᱪᱚ ᱠᱟᱛᱮ ᱞᱮ ᱦᱮᱡ ᱴᱷᱤᱠ ᱟᱠᱟᱱᱟ, ᱚᱱᱟ ᱢᱟ ᱟᱞᱮᱭᱟᱜ ᱵᱷᱩᱞ ᱠᱟᱱ ᱜᱮᱭᱟ, ᱟᱹᱵᱤᱱᱟᱜ ᱵᱷᱩᱞ ᱫᱚ ᱵᱟᱝ ᱠᱟᱱᱟ᱾ ᱪᱮᱫ ᱪᱤᱠᱟ ᱡᱮᱦᱮᱛᱩ ᱟᱹᱵᱤᱱ ᱵᱤᱱ ᱞᱟᱹᱭ ᱨᱩᱣᱟᱹᱲ ᱟᱠᱟᱫ ᱞᱮᱭᱟ ᱪᱮ, ᱵᱟᱝᱟ ᱛᱮᱦᱮᱧ ᱫᱚ ᱟᱞᱚᱯᱮ ᱦᱤᱡᱩᱜᱼᱟ, ᱟᱞᱮ ᱦᱚᱸ ᱴᱷᱤᱠ ᱵᱟᱹᱱᱩᱜ ᱞᱮᱭᱟ, ᱛᱚᱵᱮ ᱫᱩᱥᱨᱟᱹ ᱥᱚᱢᱚᱭ ᱦᱟᱸᱜ ᱟᱞᱮ ᱞᱮ ᱧᱮᱞ ᱠᱟᱛᱮ ᱞᱮ ᱱᱮᱰᱟ ᱞᱮ ᱮᱢᱟ ᱵᱤᱱᱟ᱾ ᱛᱚᱵᱮ ᱚᱱᱟ ᱫᱚ ᱡᱟᱦᱟᱸ ᱜᱮ, ᱚᱱᱟ ᱢᱟ ᱦᱟᱸᱜ ᱟᱞᱮ ᱞᱮ ᱦᱮᱡ ᱟᱠᱟᱱ ᱜᱮ, ᱱᱚᱜᱼᱚᱭ ᱵᱷᱩᱞ ᱫᱚ ᱟᱞᱚᱵᱤᱱ ᱵᱷᱟᱹᱵᱤᱭᱟ, ᱱᱚᱣᱟ ᱦᱚᱸ ᱵᱷᱩᱞ ᱢᱮᱱᱛᱮ ᱫᱚ ᱛᱚᱵᱮ ᱞᱮ ᱦᱮᱡ ᱟᱠᱟᱱᱟ᱾ ᱛᱚᱵᱮ ᱱᱤᱛᱚᱝᱟᱜ ᱪᱮᱛᱟᱱ ᱨᱮᱫᱚ ᱚᱵᱚᱥᱥᱚ ᱫᱮᱨᱤ ᱠᱷᱟᱱ ᱫᱮᱨᱤ ᱦᱩᱭ ᱦᱚᱪᱚᱱᱚᱜ ᱵᱚᱨᱚᱝ, ᱡᱮᱦᱮᱛᱩ ᱱᱩᱱᱟᱹᱜ ᱥᱟᱸᱜᱮ ᱟᱵᱚ ᱠᱩᱢᱦᱟᱹᱭ ᱠᱟᱛᱮ ᱵᱚᱱ ᱦᱮᱡ ᱟᱠᱟᱱᱟ ᱟᱨ ᱜᱟᱹᱰᱤ ᱜᱷᱚᱲᱟ ᱠᱟᱛᱮ ᱵᱚᱱ ᱦᱮᱡ ᱟᱠᱟᱱᱟ, ᱢᱤᱫ ᱵᱟᱨ ᱯᱩᱭᱥᱟᱹ ᱵᱚᱱ ᱠᱷᱚᱨᱪᱚ ᱟᱠᱟᱫ, ᱚᱱᱟ ᱦᱚᱸ ᱡᱚᱨᱩᱨ ᱠᱟᱱ ᱜᱮᱭᱟ᱾ ᱟᱫᱚ ᱚᱱᱟ ᱦᱤᱥᱟᱹᱵ ᱛᱮ ᱟᱹᱞᱤᱧ ᱞᱤᱧ ᱢᱮᱱᱮᱫᱼᱟ, ᱱᱟᱥᱮᱱᱟᱜ ᱵᱟᱠᱷᱟᱱ ᱩᱱᱠᱤᱱ ᱵᱚᱱ ᱛᱟᱺᱜᱤ ᱠᱤᱱᱟ, ᱮᱱᱠᱷᱟᱱ ᱵᱟᱭ ᱜᱟᱱᱚᱜᱼᱟ᱾ ᱟᱵᱚ ᱛᱮᱦᱮᱧ ᱵᱚᱱ ᱪᱷᱤᱰᱟᱹᱣ ᱠᱟᱜ ᱠᱷᱟᱱ ᱫᱚ ᱪᱮᱫ ᱚᱥᱩᱵᱤᱫᱷᱟ? ᱪᱮᱫ ᱦᱚᱸ ᱵᱟᱭ ᱚᱥᱩᱵᱤᱫᱷᱟ᱾ ᱚᱥᱩᱵᱤᱫᱷᱟ ᱫᱚ ᱵᱟᱹᱱᱩᱜᱼᱟ, ᱵᱟᱝ ᱫᱚ ᱚᱥᱩᱵᱤᱫᱷᱟ ᱫᱚ ᱢᱮᱱᱟᱜ ᱜᱮᱭᱟ, ᱵᱟᱹᱱᱩᱜᱼᱟ ᱫᱚ ᱵᱟᱝ᱾ ᱦᱟᱯᱮ ᱴᱷᱤᱠ ᱜᱮᱭᱟ, ᱟᱹᱞᱤᱧ ᱞᱤᱧ ᱞᱟᱹᱭ ᱧᱚᱜᱟ, ᱦᱮᱸ ᱥᱮ? ᱪᱮᱫ ᱚᱥᱩᱵᱤᱫᱷᱟ? ᱦᱟᱯᱮ ᱟᱹᱞᱤᱧ ᱞᱤᱧ ᱞᱟᱹᱭᱟ, ᱡᱮᱦᱮᱛᱩ ᱚᱥᱩᱵᱤᱫᱷᱟ ᱫᱚ ᱢᱮᱱᱟᱜ ᱜᱮᱭᱟ, ᱵᱟᱹᱱᱩᱜᱼᱟ ᱢᱟᱱᱮ ᱫᱚ ᱚᱱᱠᱟ ᱫᱚ ᱟᱹᱞᱤᱧ ᱫᱚ ᱱᱟᱜ ᱵᱮᱥ ᱵᱟᱹᱱᱩᱜ ᱠᱤᱪᱷᱩ ᱫᱤᱥᱚᱢ, ᱦᱮᱸ ᱥᱮ? ᱦᱮᱸ, ᱴᱷᱤᱠ ᱜᱮᱭᱟ᱾ ᱞᱟᱹᱭ ᱟᱫᱚ ᱦᱟᱸᱜ ᱞᱤᱧ ᱞᱟᱹᱭ ᱧᱚᱜ ᱜᱮᱭᱟ, ᱦᱮᱸ ᱥᱮ? ᱚᱥᱩᱵᱤᱫᱷᱟ ᱫᱚ ᱡᱩᱫᱤ ᱢᱟᱱ ᱞᱤᱭᱟ ᱟᱵᱚ ᱮᱠᱞᱟ ᱛᱮᱜᱮ ᱵᱚᱱ ᱪᱷᱤᱸᱰᱟᱹᱣᱟ, ᱡᱩᱫᱤ ᱩᱱᱤ ᱵᱟᱭ ᱛᱟᱦᱮᱱᱟ, ᱚᱱᱠᱟ ᱫᱚ ᱢᱟᱱᱮ ᱩᱱᱤ ᱢᱟ ᱱᱟᱦᱟᱜ ᱦᱤᱡᱩᱜᱼᱟᱭ, ᱟᱹᱭᱩᱵ ᱮ ᱦᱤᱡᱩᱜᱼᱟ ᱪᱮ? ᱦᱳᱭ᱾ ᱟᱹᱭᱩᱵ᱾ ᱛᱮᱦᱮᱧ ᱡᱮ ᱴᱟᱴᱠᱟ ᱵᱚᱱ ᱴᱷᱟᱹᱣᱠᱟᱹ ᱜᱚᱫ ᱠᱟᱜᱼᱟ, ᱚᱱᱟ ᱛᱟᱭᱚᱢ ᱛᱮ ᱪᱮᱫ ᱵᱚᱱ ᱱᱤᱥᱯᱚᱛᱤ ᱜᱚᱫ ᱫᱟᱲᱮᱭᱟᱜᱼᱟ ᱴᱷᱟᱹᱣᱠᱟᱹ ᱥᱯᱚᱥᱴᱞᱤ, ᱢᱟᱱᱮ ᱚᱱᱟ ᱦᱚᱸ ᱵᱟᱭ ᱥᱚᱢᱵᱷᱚᱵ ᱫᱟᱲᱮ ᱠᱚᱜᱼᱟ᱾ ᱪᱮᱫ ᱞᱤᱧ ᱞᱟᱹᱭ ᱟᱹᱵᱤᱱ ᱠᱟᱱᱟ, ᱦᱮᱸ ᱪᱮ? ᱡᱚᱠᱷᱚᱱ ᱤᱱᱟᱹ ᱦᱤᱞᱳᱜ ᱯᱷᱟᱥᱴ ᱠᱚ ᱦᱮᱡ ᱮᱱᱟ, ᱚᱱᱟ ᱚᱸᱰᱮ ᱠᱟᱹᱴᱤᱡ ᱟᱹᱵᱤᱱ ᱵᱤᱱ ᱵᱟᱹᱜᱤ ᱧᱚᱜ ᱟᱫᱟ, ᱛᱚ ᱚᱱᱟᱛᱮ ᱟᱨ ᱫᱚᱦᱲᱟ ᱞᱤᱧ ᱵᱮᱨᱮᱫ ᱮᱱᱟ, ᱦᱮᱸ ᱪᱮ? ᱦᱚᱸ, ᱢᱟᱥᱮ᱾ ᱡᱚᱠᱷᱚᱱ ᱢᱤᱫᱴᱟᱝ ᱮ ᱢᱮᱱ ᱠᱮᱜᱼᱟ, ᱪᱮᱫ ᱢᱟᱥᱮ? ᱫᱮᱞᱟ ᱜᱚ ᱵᱟᱹᱦᱩ, ᱥᱟᱯᱲᱟᱣ ᱵᱤᱱ᱾ ᱚᱠᱚᱭ ᱪᱚ ᱱᱟᱜ ᱡᱟᱦᱟᱸᱭ ᱠᱤᱱ ᱦᱮᱡ ᱟᱠᱟᱱᱟ, ᱵᱟᱠᱷᱟᱱ ᱱᱟ ᱤᱭᱟᱹ ᱪᱮ ᱵᱟᱝ, ᱦᱮᱸ? ᱵᱷᱤᱛᱨᱤ ᱨᱮᱱ ᱜᱮ ᱦᱟᱸᱜ᱾ ᱢᱮᱱ ᱟᱠᱟᱫ ᱜᱮᱭᱟ ᱪᱮ ᱠᱚ ᱵᱟᱝᱟ? ᱦᱳᱭ, ᱦᱳᱭ᱾ ᱢᱮᱱ ᱦᱩᱭ ᱟᱠᱟᱱᱟ ᱪᱮ ᱵᱟᱝᱟ? ᱦᱳᱭ, ᱦᱳᱭ᱾ ᱤᱱᱟᱹ ᱯᱚᱨᱮ ᱱᱩᱠᱩ ᱦᱚᱸᱠᱚ ᱨᱮᱰᱤᱭᱮᱱᱟ᱾ ᱡᱚᱠᱷᱚᱱ ᱪᱟᱞᱟᱜ ᱠᱚ ᱢᱮᱱ ᱠᱮᱜᱼᱟ, ᱢᱟᱱᱮ ᱦᱟᱸᱰᱮ ᱱᱟᱦᱟᱜ ᱟᱠᱚ ᱚᱲᱟᱜ, ᱦᱳᱭ, ᱦᱳᱭ᱾ ᱡᱟᱶᱟᱭ ᱚᱲᱟᱜ ᱪᱟᱞᱟᱜ ᱱᱟᱦᱟᱜ ᱠᱚ ᱢᱮᱱ ᱠᱮᱜᱼᱟ, ᱦᱮᱸ ᱪᱮ? ᱡᱚᱠᱷᱚᱱ ᱠᱚ ᱢᱮᱱᱮᱜᱼᱟ, ᱱᱩᱠᱩ ᱟᱫᱚ ᱤᱱᱟᱹ ᱯᱚᱨᱮ ᱪᱮᱫ ᱠᱚ ᱢᱮᱱ ᱠᱮᱜᱼᱟ, ᱡᱮ ᱱᱚᱰᱮᱱ ᱠᱚ ᱢᱟᱹᱡᱷᱤ ᱢᱚᱬᱮ ᱦᱚᱲ, ᱡᱩᱫᱤ ᱪᱟᱞᱟᱣ ᱢᱟᱯᱮ ᱪᱟᱞᱟᱜ ᱠᱟᱱᱟ, ᱠᱚᱢ ᱥᱮ ᱠᱚᱢ ᱢᱟᱱᱮ ᱚᱞ ᱛᱚᱞ ᱧᱚᱜ ᱠᱟᱛᱮ ᱵᱚᱱ ᱪᱟᱞᱟᱜ ᱠᱷᱟᱱ ᱱᱟᱯᱟᱭᱚᱜᱼᱟ᱾ ᱚᱱᱟ ᱵᱮᱱ ᱵᱟᱹᱜᱤᱭᱟᱫ, ᱦᱮᱸ ᱪᱮ? ᱡᱚᱠᱷᱚᱱ ᱚᱞ ᱛᱚᱞ ᱠᱟᱛᱮ ᱵᱚᱱ ᱠᱟᱛᱷᱟ ᱨᱟᱠᱟᱵ ᱮᱱᱟ, ᱢᱟᱲᱟᱝ ᱫᱚ ᱡᱚᱛᱚ ᱴᱷᱤᱠ ᱴᱷᱤᱠ, ᱢᱚᱴᱟᱢᱩᱴᱤ ᱩᱱᱤ ᱠᱚ ᱢᱮᱱ ᱠᱮᱜᱼᱟ, "ᱨᱮᱰᱤ ᱵᱤᱱ", ᱱᱟᱹᱠᱤᱱ ᱠᱤᱱ ᱨᱮᱰᱤᱜ ᱠᱟᱱᱟ᱾ ᱟᱨ ᱱᱚᱣᱟ ᱦᱚᱸ ᱡᱚᱛᱚᱣᱟᱜ ᱠᱟᱛᱷᱟ ᱫᱚ ᱪᱟᱵᱟ ᱞᱮᱱᱟ ᱪᱮ ᱵᱟᱝᱟ? ᱫᱟᱠᱟ ᱩᱛᱩ᱾ ᱫᱟᱠᱟ ᱩᱛᱩ᱾ ᱫᱟᱠᱟ ᱩᱛᱩ ᱫᱷᱟᱹᱵᱤᱡ ᱨᱟᱠᱟᱵ ᱞᱮᱱᱟ᱾ ᱫᱟᱠᱟ ᱩᱛᱩ ᱡᱚᱛᱚ ᱨᱟᱠᱟᱵ ᱞᱮᱱᱟ᱾ ᱡᱚᱠᱷᱚᱱ ᱨᱟᱠᱟᱵ ᱮᱱᱟ, ᱤᱱᱟᱹ ᱯᱚᱨᱮ ᱡᱚ ᱠᱟᱛᱷᱟ ᱨᱟᱠᱟᱵ ᱮᱱᱟ, ᱠᱤᱪᱷᱩ ᱜᱷᱟᱹᱲᱤᱡ ᱥᱟᱭᱤᱰ ᱪᱟᱞᱟᱣ ᱧᱚᱜ ᱠᱟᱛᱮ, ᱡᱚᱠᱷᱚᱱ ᱚᱞ ᱛᱚᱞ ᱠᱚ ᱢᱮᱱ ᱠᱮᱜᱼᱟ, ᱡᱮᱦᱮᱛᱩ ᱤᱫᱤᱭᱮ ᱠᱟᱱᱟ ᱯᱮ, ᱡᱮᱦᱮᱛᱩ ᱱᱚᱰᱮ ᱠᱷᱚᱱ ᱯᱮ ᱤᱫᱤᱭᱮ ᱠᱟᱱᱟ, ᱩᱱᱟᱹᱜ ᱫᱤᱱᱮ ᱛᱟᱦᱮᱸ ᱠᱟᱱᱟ ᱛᱚ, ᱠᱚᱢ ᱥᱮ ᱠᱚᱢ ᱢᱟᱹᱡᱷᱤ ᱢᱚᱬᱮ ᱦᱚᱲ ᱱᱚᱰᱮ ᱚᱞ ᱛᱚᱞ ᱠᱟᱛᱮ ᱞᱮ ᱤᱭᱟᱹᱭᱟ, ᱵᱟᱠᱷᱟᱱ ᱱᱚᱰᱮᱱᱤᱡ ᱢᱟᱹᱡᱷᱤ ᱵᱟᱵᱟ ᱦᱚᱸ ᱮᱢᱟᱭᱟ, ᱟᱢᱨᱮᱱ ᱦᱚᱯᱚᱱ ᱮᱨᱟ ᱢᱟᱠᱤᱱ ᱛᱟᱦᱮᱸ ᱠᱟᱱ ᱜᱮᱭᱟ ᱱᱚᱰᱮ, ᱟᱨ ᱪᱮᱫ ᱚᱠᱟᱭ ᱠᱮᱫ ᱠᱤᱱᱟ? ᱚᱱᱟ ᱠᱟᱛᱷᱟ ᱨᱟᱠᱟᱵ ᱜᱮᱭᱟ ᱪᱮ ᱵᱟᱝᱟ? ᱜᱤᱫᱽᱨᱟᱹ ᱠᱚᱦᱚᱸ ᱱᱚᱰᱮ ᱩᱱᱟᱹᱜ ᱫᱤᱱᱮᱢ ᱤᱭᱟᱹ ᱡᱚᱜᱟᱣ ᱡᱚᱛᱚᱱ ᱞᱮᱫᱮ ᱜᱮᱭᱟ ᱪᱮ ᱵᱟᱝ? ᱠᱷᱟᱱ ᱡᱚᱠᱷᱚᱱ ᱚᱱᱟ ᱠᱟᱛᱷᱟ ᱠᱚ ᱢᱮᱱᱟ ᱚᱞ ᱛᱚᱞ ᱠᱟᱛᱮ ᱪᱟᱞᱟᱜ ᱠᱷᱟᱱ ᱫᱚ ᱟᱹᱰᱤ ᱱᱟᱯᱟᱭᱚᱜᱼᱟ᱾ ᱚᱱᱟ ᱫᱷᱟᱹᱵᱤᱡ ᱫᱚ ᱪᱟᱞᱟᱣ ᱞᱮᱱᱟ᱾ ᱤᱱᱟᱹ ᱯᱚᱨᱮ ᱨᱮᱱᱟᱜ ᱠᱟᱛᱷᱟ ᱫᱚ ᱱᱟᱦᱟᱜ ᱱᱤᱛᱚᱝᱟᱜ ᱥᱚᱢᱚᱥᱥᱟ ᱦᱮᱡ ᱟᱠᱟᱱᱟ᱾ ᱦᱳᱭ, ᱦᱟᱯᱮ ᱟᱸᱡᱚᱢ ᱧᱚᱜ ᱵᱤᱱ, ᱦᱮᱸ ᱪᱮ? ᱡᱚᱠᱷᱚᱱ ᱤᱱᱟᱹ ᱯᱚᱨᱮ ᱡᱚᱠᱷᱚᱱ ᱠᱤᱱ ᱢᱮᱱ ᱠᱮᱜᱼᱟ ᱠᱤᱱ ᱡᱮ ᱚᱱᱟ ᱠᱚ ᱢᱮᱱ ᱠᱮᱫ ᱠᱷᱟᱱ ᱛᱟᱢ ᱦᱟᱱᱛᱮ ᱥᱟᱭᱤᱰ ᱧᱚᱜ ᱪᱟᱞᱟᱣ ᱧᱚᱜ ᱠᱟᱛᱮ ᱟᱫᱚ ᱠᱟᱛᱷᱟ ᱨᱟᱠᱟᱵ ᱮᱱᱟ᱾ ᱤᱱᱟᱹ ᱯᱚᱨᱮ ᱫᱚ ᱚᱱᱟ ᱥᱟᱠᱟᱢ ᱚᱲᱮᱡ ᱥᱮᱫ ᱠᱟᱛᱷᱟ ᱪᱟᱞᱟᱣ ᱮᱱᱟ᱾ ᱟᱞᱮ ᱱᱩᱭ ᱵᱟᱹᱦᱩ ᱫᱚ ᱵᱟᱞᱮ ᱵᱟᱹᱦᱩᱜᱼᱟ, ᱦᱮᱸ ᱪᱮ? ᱥᱚᱢᱚᱥᱥᱟ ᱫᱚ ᱚᱱᱮ ᱚᱸᱰᱮ ᱠᱟᱱᱟ᱾ ᱦᱳᱭ, ᱚᱸᱰᱮ ᱡᱩᱫᱤ ᱢᱤᱫ ᱱᱚᱰᱮᱠ ᱨᱮᱜᱮ ᱢᱚᱱᱮ ᱵᱚᱫᱚᱞᱚᱜ ᱠᱟᱱᱟ, ᱠᱟᱹᱴᱤᱡ ᱠᱟᱹᱴᱤᱡ ᱵᱟᱭ ᱠᱩᱥᱤ ᱫᱷᱟᱨᱟ ᱵᱟᱝ ᱵᱩᱡᱷᱟᱹᱜ ᱠᱟᱱᱟ ᱪᱮ? ᱢᱟᱲᱟᱝ ᱩᱱᱟᱹᱜ ᱪᱮᱦᱨᱟ ᱱᱟᱯᱟᱭ ᱥᱩᱜᱩᱲ, ᱛᱟᱭᱚᱢ ᱛᱮ ᱟᱨᱦᱚᱸ ᱠᱟᱹᱴᱤᱡ ᱤᱭᱟᱹ ᱧᱚᱜᱚᱜ ᱠᱟᱱᱟ ᱪᱮ ᱵᱟᱝ? ᱢᱟᱱᱮ ᱚᱸᱰᱮ ᱠᱟᱹᱴᱤᱡ ᱤᱭᱟᱹ ᱧᱚᱜᱚᱜ ᱠᱟᱱ ᱜᱮᱭᱟ ᱪᱮ ᱵᱟᱝ? ᱦᱳᱭ᱾ ᱛᱚ ᱚᱸᱰᱮ ᱢᱟ ᱡᱮᱦᱮᱛᱩ ᱱᱚᱰᱮ ᱥᱟᱠᱟᱢ ᱵᱚᱱ ᱚᱲᱮᱡᱟ, ᱢᱤᱫᱴᱟᱝ ᱢᱟᱹᱡᱷᱤ ᱥᱩᱢᱩᱝ ᱦᱚᱸ ᱵᱟᱝ ᱠᱟᱱᱟ, ᱟᱥᱟᱢᱤ ᱥᱩᱢᱩᱝ ᱦᱚᱸ ᱵᱟᱝ ᱠᱟᱱᱟ᱾ ᱡᱚᱠᱷᱚᱱ ᱜᱮ ᱵᱟᱯᱞᱟ ᱦᱩᱭᱩᱜᱼᱟ, ᱩᱱᱟᱹᱝ ᱫᱤᱥᱚᱢ ᱦᱚᱲ ᱠᱚ ᱡᱟᱣᱨᱟ, ᱯᱮᱲᱟ ᱠᱚ ᱡᱚᱛᱚ ᱠᱚ ᱱᱮᱰᱟ ᱜᱚᱸᱰᱟ ᱦᱩᱭᱩᱜᱼᱟ᱾ ᱡᱚᱠᱷᱚᱱ ᱱᱚᱣᱟ ᱦᱚᱸ ᱠᱟᱹᱢᱤ ᱦᱩᱭᱩᱜᱼᱟ, ᱛᱚ ᱢᱟᱹᱡᱷᱤ ᱢᱚᱬᱮ ᱢᱟᱯᱟᱧᱡᱷᱤ ᱡᱚᱛᱚ ᱠᱚ ᱛᱟᱦᱮᱱ ᱜᱮᱭᱟ᱾ ᱪᱮᱫᱟᱜ ᱵᱟᱝ? ᱛᱟᱦᱮᱱ ᱫᱚ ᱞᱟᱹᱠᱛᱤ ᱜᱮᱭᱟ᱾ ᱚᱱᱠᱟ ᱠᱟᱛᱮ ᱩᱛᱟᱹᱨ ᱦᱩᱭ ᱫᱟᱲᱮ ᱜᱮᱭᱟ᱾ ᱟᱫᱚ ᱟᱹᱵᱤᱱ ᱵᱤᱱ ᱢᱮᱱᱮᱫᱼᱟ ᱡᱮ ᱛᱮᱦᱮᱧ ᱜᱟᱹᱰᱤ ᱵᱷᱟᱲᱟ ᱠᱟᱛᱮ ᱞᱤᱧ ᱦᱮᱡ ᱟᱠᱟᱱᱟ, ᱮᱱᱟᱝ ᱥᱮᱛᱟᱜ ᱨᱮ ᱢᱟᱹᱡᱷᱤ ᱵᱟᱵᱟ ᱫᱚᱠᱚ ᱦᱚᱞᱟ ᱥᱮᱛᱟᱜ ᱨᱮᱜᱮ ᱠᱤᱱ ᱞᱟᱹᱭ ᱟᱠᱟᱜᱼᱟ᱾ ᱟᱫᱚ ᱡᱤᱢᱢᱮᱫᱟᱨᱤ ᱠᱟᱱᱟ ᱚᱸᱰᱮᱱᱤᱡ ᱢᱟᱹᱡᱷᱤ ᱵᱟᱵᱟ ᱫᱚ ᱦᱩᱱᱟᱹᱝ ᱟᱫᱚ ᱠᱚ ᱢᱟᱱᱟ ᱟᱠᱟᱜᱼᱟ, ᱡᱮᱦᱮᱛᱩ ᱱᱚᱛᱮ ᱢᱟ ᱚᱱᱮ ᱮᱱᱟᱝ ᱨᱮ ᱢᱟᱹᱡᱷᱤ ᱵᱟᱵᱟᱭ ᱞᱟᱹᱭ ᱟᱠᱟᱫ ᱪᱟᱥᱵᱟᱥ ᱫᱤᱱ ᱠᱟᱱᱟ᱾ ᱵᱟᱝᱟ, ᱵᱩᱡᱷᱟᱹᱣ ᱫᱚ ᱵᱟᱝ, ᱟᱫᱚ ᱵᱩᱡᱷᱟᱹᱣ ᱠᱷᱟᱱ ᱵᱚ ᱚᱱᱟ ᱵᱟᱝ ᱦᱩᱭ ᱠᱚᱜᱼᱟ ᱛᱚ᱾ ᱴᱷᱤᱠ ᱜᱮᱭᱟ, ᱟᱯᱮᱱᱟᱜ ᱟᱸᱡᱚᱢ ᱧᱚᱜ ᱵᱤᱱ, ᱦᱮᱸ ᱪᱮ? ᱟᱫᱚ ᱮᱱᱟᱝ ᱵᱤᱱ ᱢᱮᱱ ᱠᱮᱜᱼᱟ ᱛᱚ, ᱮᱱᱠᱷᱟᱱ ᱚᱱᱟ ᱫᱚ ᱵᱟᱝ ᱠᱟᱱᱟ, ᱡᱮᱦᱮᱛᱩ ᱟᱹᱞᱤᱧ ᱦᱳᱭ, ᱵᱟᱭ ᱦᱩᱭ ᱠᱚᱜᱼᱟ, ᱦᱳᱭ, ᱢᱟᱱᱮ ᱞᱚᱥ ᱫᱚ ᱚᱱᱟ ᱵᱟᱭ ᱦᱩᱭ ᱠᱚᱜᱼᱟ, ᱡᱮᱦᱮᱛᱩ ᱡᱚᱵᱚᱨ ᱠᱮᱫᱮᱭᱟ ᱠᱚ, ᱚᱱᱟᱛᱮ ᱩᱱᱤ ᱢᱟᱹᱡᱷᱤ ᱵᱟᱵᱟ ᱦᱚᱸ ᱞᱟᱹᱭᱮᱫ ᱜᱮᱭᱟ, ᱡᱚᱵᱚᱨ ᱠᱮᱫᱤᱧᱟ ᱠᱚ, ᱚᱱᱟᱛᱮᱧ ᱦᱮᱡ ᱮᱱᱟ᱾ ᱮᱱᱠᱷᱟᱱ ᱱᱚᱰᱮ ᱢᱟ ᱚᱱᱟ ᱠᱟᱛᱷᱟ ᱢᱟ ᱵᱟᱭ ᱨᱟᱠᱟᱵ ᱠᱟᱱᱟ ᱡᱮ ᱱᱩᱭ ᱢᱟᱹᱡᱷᱤ ᱜᱮ ᱵᱚᱲᱦᱮ ᱠᱷᱚᱨᱪᱚ ᱦᱚᱪᱚ ᱠᱮᱫ ᱵᱚᱱᱟ, ᱚᱱᱠᱟ ᱫᱚ ᱵᱟᱝ ᱠᱟᱱᱟ᱾ ᱚᱱᱟ ᱫᱚ ᱦᱟᱸᱜ ᱵᱟᱭ ᱢᱮᱱᱚᱜᱚᱜ ᱠᱟᱱᱟ, ᱚᱱᱟ ᱛᱮᱜᱮ ᱟᱯᱮ ᱦᱚᱸ ᱫᱩᱥᱤ ᱫᱚ ᱦᱟᱸᱜ ᱚᱠᱚᱭ ᱥᱮᱫ ᱦᱚᱸ ᱵᱟᱹᱞᱤᱧ ᱤᱫᱤ ᱟᱠᱟᱫ ᱚᱱᱟ ᱵᱟᱝ ᱟᱫᱚ᱾ ᱦᱟᱯᱮ, ᱟᱹᱵᱤᱱ ᱱᱟᱥᱮᱱᱟᱜ ᱟᱸᱡᱚᱢ᱾ ᱟᱹᱞᱤᱧ ᱫᱚ ᱦᱟᱸᱜ ᱱᱚᱰᱮ ᱫᱚ ᱫᱩᱥᱤ ᱢᱮᱱᱛᱮ ᱫᱚ ᱵᱟᱹᱞᱤᱧ ᱨᱟᱠᱟᱵ ᱟᱠᱟᱫᱼᱟ, ᱩᱱᱟᱹᱜ ᱦᱚᱲ ᱵᱚᱱ ᱟᱸᱡᱚᱢ ᱠᱟᱱᱟ᱾ ᱦᱳᱭ, ᱦᱳᱭ᱾ ᱟᱹᱞᱤᱧᱟᱜ ᱢᱮᱱ ᱫᱚ ᱱᱚᱰᱮ ᱱᱚᱝᱠᱟ ᱦᱮᱡ ᱞᱮᱱᱟ ᱡᱮ ᱡᱮᱦᱮᱛᱩ ᱟᱞᱮ ᱵᱟᱝ ᱵᱩᱡᱷᱟᱹᱣ ᱦᱤᱥᱟᱹᱵ ᱛᱮᱞᱮ ᱦᱮᱡ ᱟᱠᱟᱱ ᱨᱮᱦᱚᱸ, ᱛᱚᱵᱮ ᱠᱟᱛᱷᱟ ᱛᱚ, ᱠᱟᱛᱷᱟ ᱠᱷᱟᱱ ᱫᱚ ᱱᱤᱛᱚᱝ ᱜᱮᱥᱮ ᱵᱟᱭ ᱦᱩᱭ ᱫᱟᱲᱮᱭᱟᱜᱼᱟ᱾ ᱟᱯᱮ ᱟᱸᱡᱚᱢ ᱧᱚᱜ, ᱱᱤᱛᱚᱜ ᱡᱩᱫᱤ ᱵᱟᱭ ᱦᱩᱭ ᱫᱟᱲᱮᱭᱟᱜ ᱠᱟᱱᱟ, ᱵᱟᱨᱦᱮ ᱛᱮᱠᱤᱱ ᱪᱟᱞᱟᱣ ᱟᱠᱟᱱᱟ, ᱛᱚᱵᱮ ᱟᱞᱮ ᱞᱮ ᱚᱯᱮᱠᱷᱟ ᱧᱚᱜ ᱞᱮᱠᱷᱟᱱ ᱜᱟᱱᱚᱜᱼᱟ ᱪᱮ ᱵᱟᱝᱟ, ᱚᱱᱟ ᱦᱤᱥᱟᱹᱵ ᱚᱱᱟ ᱠᱟᱛᱷᱟ ᱟᱞᱮ ᱞᱮ ᱢᱮᱱᱮᱫ ᱛᱟᱦᱮᱸᱫ᱾ ᱟᱫᱚ ᱠᱟᱛᱷᱟ ᱦᱩᱭᱩᱜ ᱠᱟᱱᱟ, ᱚᱱᱟ ᱠᱟᱛᱷᱟ ᱟᱹᱞᱤᱧ ᱞᱤᱧ ᱠᱩᱞᱤ ᱠᱟᱱᱟ᱾ ᱱᱚᱣᱟ ᱫᱚ ᱟᱞᱟᱝ ᱟᱞᱟᱝ ᱫᱚᱞᱟᱝ ᱦᱩᱭ ᱫᱟᱲᱮᱭᱟᱜᱼᱟ, ᱜᱟᱱᱚᱜ ᱞᱟᱝ ᱢᱮᱱᱟ᱾ ᱟᱥᱟᱢᱤ ᱟᱥᱟᱢᱤ ᱟᱨ ᱩᱱᱠᱤᱱ ᱡᱟᱦᱟᱱᱟᱜ ᱟᱹᱠᱤᱱ ᱜᱩᱥᱤᱭᱟᱹ ᱜᱩᱥᱤᱭᱟᱹ ᱢᱮᱱᱟᱜ ᱠᱤᱱᱟ, ᱠᱚᱲᱟ ᱵᱚᱭᱦᱟ ᱟᱨ ᱠᱩᱲᱤ ᱵᱚᱭᱦᱟ ᱡᱟᱦᱟᱱᱟᱜ ᱢᱮᱱᱟᱜ ᱠᱤᱱᱟ, ᱩᱱᱠᱤᱱ ᱟᱨᱦᱚᱸ ᱪᱮᱫ ᱠᱤᱱ ᱢᱮᱱᱟ? ᱠᱟᱛᱷᱟ ᱥᱚᱢᱚᱥᱥᱟ ᱦᱩᱭᱩᱜ ᱠᱟᱱᱟ᱾ ᱚᱱᱟ ᱢᱟ ᱦᱳᱭ, ᱩᱱᱠᱤᱱ ᱢᱟ ᱱᱚᱰᱮ ᱜᱮ ᱵᱟᱹᱱᱩᱜ ᱠᱤᱱ, ᱚᱱᱟ ᱫᱷᱟᱹᱨᱤᱡ ᱢᱟ ᱟᱞᱟᱝ ᱫᱚ ᱪᱮᱫ ᱞᱮᱠᱟ ᱞᱟᱝ ᱠᱟᱛᱷᱟ ᱫᱟᱲᱮᱭᱟᱜᱼᱟ? ᱚᱱᱛᱮ ᱫᱷᱟᱹᱨᱤᱡ ᱫᱚ ᱟᱞᱟᱝ ᱫᱚ ᱵᱟᱞᱟᱝ ᱤᱫᱤ ᱫᱟᱲᱮᱭᱟᱜ ᱠᱟᱱᱟ᱾ ᱟᱵᱚᱣᱟᱜ ᱠᱟᱛᱷᱟ, ᱟᱵᱚ ᱢᱟᱹᱡᱷᱤ ᱢᱚᱬᱮ ᱦᱚᱲ ᱡᱟᱦᱟᱸ ᱵᱚᱱ ᱫᱩᱲᱩᱵ ᱟᱠᱟᱱ ᱵᱷᱤᱛᱨᱤ ᱨᱮᱭᱟᱜ ᱱᱚᱣᱟ ᱫᱚ ᱦᱟᱸᱜ ᱞᱟᱝ ᱠᱟᱛᱷᱟ ᱠᱟᱱᱟ᱾ ᱛᱮᱦᱮᱧ ᱦᱩᱱᱟᱹᱝ ᱱᱚᱣᱟ ᱡᱩᱫᱤ ᱟᱵᱚ ᱵᱚᱱ ᱠᱟᱛᱷᱟ ᱫᱟᱲᱮᱭᱟᱜ ᱠᱷᱟᱱ ᱜᱟᱱᱚᱜᱼᱟ ᱪᱮ ᱵᱟᱝ, ᱚᱱᱟ ᱞᱟᱹᱜᱤᱫ ᱞᱤᱧ ᱢᱮᱱᱮᱫᱼᱟ ᱞᱤᱧ᱾ ᱩᱱᱤ ᱵᱟᱞᱮᱥᱚᱨᱮ ᱪᱟᱞᱟᱣ ᱠᱟᱱᱟ ᱠᱚ, ᱵᱟᱞᱮᱥᱚᱨᱮ ᱪᱟᱞᱟᱣ ᱠᱟᱱᱟ᱾ ᱜᱤᱫᱽᱨᱟᱹ ᱤᱫᱤ ᱪᱟᱞᱟᱣ ᱠᱟᱱᱟ᱾ ᱜᱤᱫᱽᱨᱟᱹ᱾ ᱠᱷᱟᱱ ᱚᱱᱟ ᱵᱟᱭ ᱥᱚᱢᱵᱷᱚᱵ ᱚᱱᱟ᱾ ᱛᱚ ᱚᱱᱟ ᱛᱮᱞᱤᱧ ᱢᱮᱱᱟ, ᱠᱚᱢ ᱥᱮ ᱠᱚᱢ ᱛᱮᱦᱮᱧ ᱢᱟᱹᱡᱷᱤ ᱵᱟᱵᱟ ᱦᱟᱜ ᱡᱤᱢᱢᱮᱫᱟᱨᱤ ᱠᱟᱱᱟ ᱦᱩᱱᱟᱹᱝ, ᱟᱨ ᱡᱮᱦᱮᱛᱩ ᱛᱮᱦᱮᱧ ᱫᱚ ᱚᱱᱟ ᱡᱟᱦᱟᱸ ᱞᱮᱠᱟᱛᱮ ᱨᱩᱠᱟᱹᱣ ᱠᱟᱱ ᱠᱚ ᱠᱷᱟᱱ ᱱᱟᱯᱟᱭ ᱠᱚᱜ ᱜᱮᱭᱟ ᱦᱩᱱᱟᱹᱝ᱾ ᱟᱨ ᱪᱮᱫᱟᱜ ᱥᱮ ᱵᱟᱠᱷᱟᱱ ᱱᱚᱰᱮ ᱦᱚᱸ, ᱢᱟᱱᱮ, ᱱᱚᱰᱮ ᱡᱩᱫᱤ ᱢᱟᱹᱡᱷᱤ ᱢᱚᱬᱮ ᱦᱚᱲ ᱦᱚᱸ ᱡᱩᱫᱤ ᱦᱩᱱᱟᱹᱝ ᱦᱮᱡ ᱠᱚᱜᱼᱟ ᱠᱚ, ᱟᱯᱮ ᱦᱩᱱᱟᱹᱝ ᱛᱮᱦᱮᱧ ᱚᱥᱩᱵᱤᱫᱷᱟ ᱢᱤᱫ ᱱᱟᱥᱮ ᱦᱚᱸ ᱵᱟᱝ ᱦᱩᱭ ᱠᱚᱜᱼᱟ ᱦᱩᱱᱟᱹᱝ, ᱥᱮ ᱴᱚᱞᱟ ᱡᱟᱠ ᱛᱮ ᱦᱩᱱᱟᱹᱝ ᱟᱛᱟᱝ ᱫᱟᱨᱟᱢ ᱦᱩᱭ ᱠᱚᱜ ᱜᱮᱭᱟ, ᱟᱹᱰᱤ ᱱᱟᱯᱟᱭ ᱜᱮ ᱦᱩᱱᱟᱹᱝ᱾ ᱪᱮᱫᱟᱜ ᱥᱮ ᱦᱮᱡ ᱟᱠᱟᱱᱟ ᱪᱮ ᱯᱮ, ᱯᱮᱲᱟ ᱠᱟᱱᱟ ᱵᱚᱱ, ᱡᱮᱦᱮᱛᱩ ᱵᱮᱥᱟᱜ ᱛᱟ ᱵᱟᱹᱲᱤᱡᱟᱜ ᱛᱟ, ᱡᱮᱦᱮᱛᱩ ᱟᱵᱚ ᱥᱟᱱᱛᱟᱲ ᱦᱚᱯᱚᱱ ᱠᱟᱱᱟ ᱵᱚᱱ, ᱢᱟᱱᱮ ᱱᱤᱦᱟᱹᱛ ᱤᱭᱟᱹ ᱠᱟᱱ ᱜᱮᱭᱟ ᱪᱮ ᱵᱟᱝ? ᱱᱚᱣᱟ ᱫᱚ ᱦᱩᱱᱟᱹᱝ ᱯᱨᱚᱥᱮᱥᱤᱝ ᱨᱮᱱᱟᱜ ᱠᱟᱛᱷᱟ ᱠᱟᱱᱟ᱾ ᱟᱫᱚ ᱚᱱᱟ ᱥᱚᱨᱴ ᱠᱚᱴ ᱛᱮ ᱚᱸᱰᱮ ᱠᱷᱚᱱ ᱤᱫᱤ ᱠᱟᱛᱮ ᱜᱮ ᱱᱩᱠᱩ ᱠᱚ ᱢᱮᱱᱮᱫᱼᱟ ᱴᱟᱴᱠᱟ ᱵᱚᱱ᱾ ᱡᱩᱫᱤ ᱩᱱᱤ ᱟᱥᱟᱢᱤ ᱩᱱᱤ ᱠᱩᱲᱤ ᱜᱮ ᱵᱟᱭ ᱨᱮᱵᱮᱱᱟ, ᱮᱱᱠᱷᱟᱱ ᱚᱱᱟ ᱢᱩᱥᱠᱤᱞ ᱜᱮᱭᱟ᱾ ᱟᱢ ᱟᱨ ᱤᱧ ᱛᱮᱫᱚ ᱵᱟᱞᱟᱝ ᱛᱚᱯᱟ ᱫᱟᱲᱮᱭᱟᱜᱼᱟ᱾ ᱪᱮᱠᱟᱛᱮ ᱟᱞᱟᱝ ᱫᱚ ᱟᱥᱟᱢ ᱤᱭᱟᱹ ᱦᱟᱱᱟ ᱞᱟᱝ ᱵᱟᱝ ᱠᱟᱱᱟ, ᱟᱨ ᱟᱹᱵᱤᱱ ᱦᱚᱸᱵᱤᱱ ᱵᱟᱝ ᱠᱟᱱᱟ ᱪᱮ ᱱᱩᱠᱤᱱ ᱦᱚᱸ᱾ ᱵᱟᱝ ᱠᱟᱱᱟ, ᱚᱱᱟ ᱠᱟᱛᱷᱟ ᱫᱚ, ᱚᱱᱟ ᱦᱚᱸ ᱚᱱᱛᱮ ᱫᱚ ᱵᱩᱴᱟᱹ ᱫᱚ ᱵᱟᱹᱞᱤᱧ ᱢᱮᱱᱮᱫᱼᱟ᱾ ᱟᱫᱚ ᱟᱹᱵᱤᱱ ᱫᱚ ᱡᱮᱦᱮᱛᱩ ᱱᱚᱣᱟ ᱟᱹᱵᱤᱱ ᱫᱚ ᱡᱟᱦᱟᱸ ᱛᱤᱱᱟᱹᱜ ᱨᱮᱱ ᱢᱟᱱᱮ ᱱᱚᱰᱮ ᱚᱫᱷᱤᱠᱟᱨ ᱦᱚᱲ ᱠᱟᱱᱟ ᱵᱤᱱ, ᱵᱩᱡᱷᱟᱹᱣ ᱪᱮ? ᱚᱱᱟ ᱦᱤᱥᱟᱹᱵ ᱛᱮ ᱟᱹᱞᱤᱧ ᱫᱚᱞᱤᱧ ᱢᱮᱱ ᱵᱤᱰᱟᱹᱣᱮᱫ ᱛᱟᱦᱮᱸᱫ ᱜᱮ, ᱡᱩᱫᱤ ᱥᱚᱢᱵᱷᱚᱵᱚᱜ ᱠᱷᱟᱱ ᱟᱞᱮ ᱞᱮ ᱚᱯᱮᱠᱷᱟᱭᱟ, ᱵᱚᱨᱚᱝ ᱠᱟᱹᱴᱤᱡ ᱵᱤᱱ ᱥᱚᱢᱵᱷᱚᱵ ᱦᱚᱪᱚ ᱫᱟᱲᱮᱭᱟᱜᱼᱟ ᱪᱮ? ᱟᱹᱞᱤᱧᱟᱜ ᱢᱮᱱ ᱫᱚ ᱦᱩᱭᱩᱜ ᱠᱟᱱᱟ ᱵᱟᱞᱮᱥᱚᱨ ᱠᱷᱚᱱ ᱩᱱᱤ ᱦᱤᱡᱩᱜᱼᱟ, ᱛᱚᱵᱮ ᱛᱚᱵᱚᱱ ᱥᱚᱢᱵᱷᱚᱵ ᱫᱟᱲᱮᱭᱟᱜᱼᱟ, ᱟᱨ ᱵᱟᱠᱷᱟᱱ ᱚᱱᱟ ᱠᱟᱛᱷᱟ ᱫᱚ ᱤᱱᱟᱹ᱾ ᱦᱳᱭ, ᱡᱩᱫᱤ ᱟᱨ ᱡᱟᱦᱟᱱᱟᱜ ᱢᱟ ᱵᱟᱹᱞᱤᱧ ᱢᱮᱱᱮᱫᱼᱟ, ᱟᱹᱞᱤᱧ ᱞᱤᱧ ᱢᱮᱱᱮᱫᱼᱟ ᱯᱟᱪᱷᱮ ᱦᱩᱭ ᱫᱟᱲᱮᱭᱟᱜ ᱠᱷᱟᱱ ᱫᱚ ᱟᱞᱮ ᱞᱮ ᱚᱯᱮᱠᱷᱟ ᱧᱚᱜᱟᱞᱮ ᱵᱚᱨᱚᱝ᱾ ᱚᱱᱟ ᱦᱩᱭᱩᱜ ᱠᱟᱱᱟ ᱢᱩᱥᱠᱤᱞ ᱫᱚ᱾ ᱢᱩᱥᱠᱤᱞ ᱠᱟᱱᱟ᱾ ᱪᱮᱠᱟᱛᱮ ᱟᱵᱚ ᱫᱚᱵᱚᱱ ᱯᱚᱴᱟᱣᱟ, ᱢᱚᱬᱮ ᱢᱟᱯᱟᱡᱤ ᱵᱚᱱ ᱦᱮᱡ ᱠᱚᱜᱼᱟ, ᱠᱤᱱᱛᱩ ᱡᱟᱦᱟᱸᱭ ᱡᱮ ᱟᱹᱠᱤᱱ ᱦᱟᱸᱜ ᱠᱤᱱ ᱦᱮᱡ ᱟᱠᱟᱱᱟ, ᱩᱱᱠᱤᱱ ᱡᱩᱫᱤ ᱟᱹᱠᱤᱱ ᱦᱚᱸ ᱪᱚᱞᱚ ᱴᱷᱤᱠ ᱜᱮᱭᱟ, ᱪᱮᱫ ᱞᱮᱠᱟ ᱟᱠᱚ ᱠᱚ ᱱᱤᱥᱯᱚᱛᱤᱭᱟ ᱵᱚᱱ, ᱟᱹᱠᱤᱱ ᱦᱚᱸ ᱟᱨ ᱥᱟᱱᱟᱢ ᱦᱚᱲ ᱛᱩᱞᱩᱡ ᱵᱚᱱ ᱱᱤᱥᱯᱚᱛᱤ, ᱚᱱᱮ ᱚᱱᱟᱜᱮ ᱡᱚᱛᱚ ᱠᱷᱚᱱ ᱥᱚᱨᱮᱥ ᱦᱩᱭᱩᱜᱼᱟ᱾ ᱚᱱᱟᱜᱮ᱾ ᱡᱚᱛᱚ ᱦᱟᱸᱜ ᱚᱱᱟ ᱜᱮᱵᱚᱱ ᱠᱷᱚᱡᱚᱜ ᱠᱟᱱᱟ᱾ ᱟᱫᱚ ᱛᱮᱦᱮᱧ ᱫᱚ ᱟᱯᱮ ᱦᱚᱸ ᱫᱷᱚᱨᱟ ᱡᱮ ᱵᱤᱫᱮᱥ ᱠᱷᱚᱱ ᱯᱮ ᱦᱮᱡ ᱟᱠᱟᱱᱟ, ᱟᱞᱮ ᱦᱚᱸ ᱵᱟᱞᱮ ᱪᱟᱦᱟᱣᱮᱜᱼᱟ ᱟᱯᱮ ᱢᱩᱥᱠᱤᱞ ᱨᱮᱞᱮ ᱧᱩᱨ ᱯᱮᱭᱟ ᱢᱮᱱᱛᱮ᱾ ᱛᱮᱦᱮᱧ ᱦᱚᱸᱞᱮ ᱪᱮᱥᱴᱟᱭᱮᱫ ᱜᱮᱭᱟ, ᱠᱤᱱᱛᱩ ᱧᱮᱞᱮᱫ ᱨᱮᱦᱚᱸ ᱞᱮ ᱫᱷᱤᱱᱟᱹᱝ ᱟᱹᱭᱩᱵ ᱥᱩᱫᱷᱟ ᱛᱮᱦᱚᱸ ᱵᱟᱭ ᱥᱚᱢᱵᱷᱚᱵᱚᱜᱼᱟ᱾ ᱜᱟᱯᱟ ᱥᱩᱫᱷᱟ ᱛᱮ ᱦᱩᱭᱩᱜᱼᱟ ᱪᱮ ᱵᱟᱝᱟ, ᱚᱱᱟ ᱟᱨᱦᱚᱸ ᱩᱭᱦᱟᱹᱨ ᱞᱟᱹᱠᱛᱤ ᱠᱟᱱ ᱜᱮᱭᱟ᱾ ᱚᱱᱟ ᱦᱚᱸ ᱫᱷᱚᱨᱟ ᱡᱮ ᱟᱯᱮ ᱯᱮ ᱵᱟᱥᱟᱜᱼᱟ ᱯᱮ ᱢᱮᱱᱟ, ᱵᱟᱥᱟᱜ᱾ ᱱᱤᱛᱚᱝ ᱫᱚ ᱵᱟᱭ ᱥᱚᱢᱵᱷᱚᱵ ᱠᱟᱱᱟ᱾ ᱪᱟᱥ ᱫᱤᱱ ᱠᱟᱱᱟ᱾ ᱦᱳᱭ᱾ ᱢᱟᱱᱮ ᱟᱞᱮ ᱥᱮᱫ ᱠᱷᱚᱱ ᱫᱚᱞᱮ ᱩᱭᱦᱟᱹᱨᱮᱜᱼᱟ ᱡᱮ ᱱᱤᱛᱚᱝ ᱡᱮᱦᱮᱛᱩ ᱪᱟᱥ ᱫᱤᱱ ᱠᱟᱱᱟ, ᱠᱚᱢ ᱥᱮ ᱠᱚᱢ ᱱᱩᱠᱤᱱ ᱢᱟᱠᱤᱱ ᱢᱮᱱ ᱠᱮᱜᱼᱟ ᱡᱮ ᱡᱩᱞᱟᱭ, ᱱᱩᱭ ᱢᱟ ᱡᱩᱞᱟᱭ ᱠᱟᱱᱟᱭ, ᱚᱜᱚᱥᱴ, ᱥᱮᱯᱴᱮᱢᱵᱚᱨ ᱠᱮ ᱟᱥᱯᱟᱥ, ᱢᱟᱱᱮ ᱢᱟᱡᱷᱟᱢᱟᱡᱷᱤ ᱥᱮᱫ ᱠᱷᱟᱱ ᱫᱚ ᱦᱩᱭ ᱫᱟᱲᱮ ᱠᱚᱜᱼᱟ᱾ ᱪᱮᱠᱟᱛᱮ ᱤᱱᱟᱹ ᱫᱚ ᱱᱚᱛᱮᱱᱟᱜ ᱠᱟᱹᱢᱤ ᱦᱚᱸ ᱪᱟᱵᱟ ᱠᱚᱜᱼᱟ᱾ ᱟᱨ ᱦᱟᱱᱛᱮ ᱦᱚᱸ ᱦᱩᱲᱩ ᱤᱨᱚᱜ ᱵᱟᱝ ᱛᱟᱦᱮᱸ ᱠᱚᱜᱼᱟ, ᱮᱱᱠᱷᱟᱱ ᱢᱤᱫᱴᱟᱝ ᱯᱷᱟᱸᱠᱟ ᱫᱷᱟᱨᱟ ᱠᱤᱪᱷᱤ ᱡᱚᱛᱚ ᱦᱚᱲ ᱠᱚ ᱛᱟᱦᱮᱱᱟ, ᱮᱱᱠᱷᱟᱱ ᱟᱹᱰᱤ ᱱᱟᱯᱟᱭ ᱜᱮ ᱵᱩᱡᱷᱟᱹᱜᱼᱟ᱾ ᱟᱨ ᱟᱹᱠᱤᱱ ᱦᱚᱸᱵᱚᱱ ᱛᱮᱦᱮᱧ ᱡᱮᱦᱮᱛᱩ ᱵᱚᱱ ᱧᱟᱢ ᱠᱮᱜᱼᱟ, ᱡᱚᱛᱚ ᱦᱚᱲ ᱩᱱᱠᱤᱱ ᱟᱹᱛᱩ ᱤᱭᱟᱹ ᱨᱮᱵᱚᱱ ᱫᱩᱲᱩᱵ ᱠᱤᱱᱟ ᱟᱨ ᱵᱚᱱ ᱜᱟᱯᱟᱞᱢᱟᱨᱟᱣ ᱥᱚᱞᱦᱮ᱾ ᱟᱨ ᱟᱹᱵᱤᱱ ᱜᱮ ᱡᱮᱦᱮᱛᱩ ᱵᱟᱹᱱᱩᱜ ᱠᱤᱱᱟ ᱩᱱᱠᱤᱱ, ᱟᱫᱚ ᱟᱹᱵᱤᱱ ᱜᱮᱵᱤᱱ ᱴᱷᱟᱹᱣᱠᱟᱹ ᱫᱟᱲᱮᱭᱟᱜ ᱠᱷᱟᱱ ᱢᱟ᱾ ᱟᱫᱚ ᱚᱱᱠᱟ, ᱦᱳᱭ᱾ ᱟᱹᱥᱟᱹᱢᱤ ᱟᱹᱥᱟᱹᱢᱤ ᱫᱚ ᱜᱟᱯᱟᱞᱢᱟᱨᱟᱣ ᱦᱚᱪᱚ ᱠᱤᱱ ᱵᱤᱱ ᱜᱮ᱾ ᱦᱳᱭ᱾ ᱢᱟᱹᱡᱷᱤ ᱵᱟᱵᱟ ᱫᱚ ᱠᱟᱹᱴᱤᱡ ᱚᱸᱰᱮ ᱠᱟᱹᱴᱤᱡ ᱜᱚᱲᱚᱭᱚᱜᱼᱟ ᱠᱤᱱ ᱵᱤᱱ ᱜᱮ᱾ ᱦᱳᱭ᱾ ᱟᱹᱥᱟᱹᱢᱤ ᱟᱹᱥᱟᱹᱢᱤ ᱠᱤᱱ ᱜᱟᱯᱟᱞᱢᱟᱨᱟᱣ ᱢᱟ ᱯᱷᱳᱱ ᱛᱮ, ᱯᱷᱳᱱ ᱛᱮ᱾ ᱦᱳᱭ᱾ ᱚᱱᱟ ᱫᱚ ᱱᱤᱦᱟᱹᱛ ᱞᱮᱠ ᱠᱟᱱ ᱜᱮᱭᱟ ᱡᱮ ᱵᱟᱠᱷᱟᱱ ᱪᱮᱫ ᱞᱮᱠᱟ ᱨᱮᱠᱤᱱ ᱵᱟᱲᱟᱭᱟ? ᱱᱤᱱᱟᱹᱜ ᱫᱤᱱ ᱯᱚᱨᱮ ᱟᱵᱚ ᱵᱚ ᱱᱚᱝᱠᱟ ᱵᱚ ᱜᱟᱯᱟᱞᱢᱟᱨᱟᱣ, ᱵᱟᱠᱷᱟᱱ ᱪᱮᱫ ᱞᱮᱠᱟ ᱨᱮᱠᱤᱱ ᱵᱟᱲᱟᱭᱟ? ᱟᱹᱵᱤᱱ ᱫᱚ ᱩᱱᱠᱤᱱ ᱦᱚᱸ ᱜᱟᱯᱟᱞᱢᱟᱨᱟᱣ ᱧᱚᱜ ᱦᱚᱪᱚ ᱠᱤᱱ ᱵᱤᱱ᱾ ᱟᱹᱥᱟᱹᱢᱤ ᱟᱹᱥᱟᱹᱢᱤ ᱫᱚ ᱜᱟᱯᱟᱞᱢᱟᱨᱟᱣ ᱧᱚᱜ ᱦᱚᱪᱚ ᱠᱤᱱᱟ᱾ ᱦᱳᱭ, ᱚᱱᱟ ᱜᱮ᱾ ᱦᱟᱸᱰᱮᱱᱤᱡ ᱟᱹᱥᱟᱹᱢᱤ, ᱱᱚᱰᱮᱱᱤᱡ ᱟᱹᱥᱟᱹᱢᱤ, ᱦᱟᱸᱰᱮᱱᱤᱡ ᱢᱟᱹᱡᱷᱤ, ᱱᱚᱰᱮᱱᱤᱡ ᱢᱟᱹᱡᱷᱤ᱾ ᱥᱟᱶᱛᱮ ᱚᱱᱟ ᱟᱹᱠᱤᱱ ᱦᱚᱸᱧ ᱠᱟᱛᱷᱟ ᱦᱚᱪᱚ ᱠᱤᱱᱟ, ᱥᱟᱶᱛᱮ ᱟᱹᱞᱤᱧ ᱦᱚᱸᱞᱤᱧ ᱠᱟᱛᱷᱟᱜᱼᱟ᱾ ᱦᱳᱭ᱾ ᱵᱟᱨᱭᱟ ᱢᱟᱹᱡᱷᱤ ᱛᱮ ᱱᱚᱣᱟ ᱫᱚᱞᱮ ᱴᱷᱟᱹᱣᱠᱟᱹ ᱠᱮᱫᱟ᱾ ᱦᱳᱭ᱾ ᱵᱟᱠᱷᱟᱱ ᱟᱹᱵᱤᱱ ᱵᱟᱹᱵᱤᱱ ᱥᱚᱢᱚᱭ ᱦᱚᱪᱚ, ᱟᱹᱠᱤᱱ ᱵᱟᱱᱟ ᱦᱚᱲ ᱵᱤᱱ ᱥᱚᱢᱚᱭᱚᱜ ᱚᱠᱟ ᱦᱤᱞᱳᱜ, ᱤᱱᱟᱹ ᱦᱤᱞᱳᱜ ᱢᱟ ᱱᱤᱭᱟᱹ ᱦᱤᱞᱳᱜ ᱞᱟᱝ ᱴᱷᱟᱹᱣᱠᱟᱹᱭᱟ᱾ ᱟᱹᱵᱤᱱ ᱵᱤᱱ ᱰᱮᱴᱟᱭᱟ, ᱟᱡ ᱱᱚᱰᱮ ᱵᱟᱭ ᱥᱚᱢᱚᱭᱚᱜᱼᱟ᱾ ᱱᱚᱰᱮ ᱡᱟᱦᱟᱸ ᱛᱤᱱᱟᱹᱜ ᱤᱧ ᱦᱚᱧ ᱵᱤᱪᱟᱹᱨ ᱟᱹᱪᱩᱨ ᱧᱚᱜ ᱠᱮᱫᱟ, ᱟᱪᱪᱷᱟ, ᱚᱠᱟᱨᱮ? ᱚᱱᱟᱜᱮ ᱢᱚᱱᱚᱛ ᱮᱢ ᱥᱚᱢᱚᱭ᱾ ᱱᱚᱰᱮ ᱦᱩᱭᱱᱟ, ᱠᱤᱪᱷᱩ ᱥᱳᱥᱟᱞ ᱢᱤᱰᱤᱭᱟ ᱨᱮᱯᱮ ᱟᱲᱟᱜ ᱠᱮᱫᱟ, ᱱᱤᱭᱟᱹ ᱦᱤᱞᱳᱜ ᱱᱟᱜ ᱜᱟᱯᱟᱞᱢᱟᱨᱟᱣ ᱦᱩᱭᱩᱜᱼᱟ᱾ ᱟᱰᱮ ᱯᱟᱹᱥᱤ ᱦᱚᱲ ᱫᱚ ᱱᱩᱭ ᱵᱚᱭᱦᱟ ᱡᱟᱦᱟᱸᱭ ᱠᱤᱱ ᱢᱮᱱᱮᱫᱼᱟ, ᱟᱹᱞᱤᱧ ᱞᱤᱧ ᱦᱮᱡ ᱮᱱ ᱫᱚ ᱱᱚᱰᱮ, ᱚᱱᱟ ᱛᱮᱞᱤᱧ ᱵᱟᱝ ᱪᱚᱯ ᱠᱟᱛᱮ ᱡᱟᱸᱫᱮ ᱛᱟᱸᱫᱮᱱ ᱞᱮᱠᱟᱞᱤᱧ ᱵᱩᱡᱷᱟᱹᱣ ᱠᱮᱫᱟ᱾ ᱟᱹᱠᱤᱱᱟᱜ ᱩᱭᱦᱟᱹᱨ ᱫᱚ ᱚᱱᱟ ᱠᱟᱱᱟ ᱪᱮ ᱵᱟᱝᱟ? ᱚᱱᱟᱛᱮ ᱟᱹᱠᱤᱱ ᱫᱚ ᱥᱚᱠᱥᱮᱥ ᱥᱟᱱᱟᱭᱮᱫ ᱠᱤᱱᱟ, ᱛᱚᱵᱮ ᱫᱚ ᱟᱸᱡᱚᱢ, ᱥᱚᱠᱥᱮᱥ ᱥᱟᱱᱟᱭᱮᱫ ᱠᱤᱱᱟ᱾ ᱟᱫᱚ ᱟᱹᱠᱤᱱ ᱦᱩᱱᱟᱹᱝ ᱱᱚᱣᱟ ᱢᱤᱴᱤᱝ ᱦᱩᱭ ᱞᱮᱱᱠᱷᱟᱱ, ᱵᱟᱠᱷᱟᱱ ᱱᱚᱣᱟ ᱜᱟᱞᱢᱟᱨᱟᱣ ᱦᱩᱭ ᱞᱮᱱᱠᱷᱟᱱ ᱦᱩᱱᱟᱹᱝ ᱵᱷᱟᱹᱜᱤ ᱠᱚ ᱠᱟᱛᱮ ᱞᱤᱧ ᱨᱩᱣᱟᱹᱲ ᱠᱚᱜᱼᱟ ᱦᱩᱱᱟᱹᱝ᱾ ᱢᱚᱱᱮ ᱨᱮ ᱢᱤᱫᱴᱟᱝ ᱟᱛᱢᱚ ᱥᱚᱱᱛᱳᱥ ᱢᱤᱫᱴᱟᱝ ᱦᱤᱡᱩᱜᱼᱟ᱾ ᱦᱳᱭ, ᱦᱤᱡᱩᱜᱼᱟ᱾ ᱦᱮᱸ᱾ ᱟᱞᱮ ᱦᱚᱸ ᱮᱱᱟᱝ ᱯᱨᱚᱛᱷᱚᱢ ᱦᱮᱡ ᱮᱱᱟᱹᱧ, ᱡᱮᱛᱮ ᱵᱮᱲᱮ ᱱᱚᱰᱮᱧ ᱵᱤᱪᱟᱹᱨ ᱵᱟᱲᱟᱭᱮᱫ ᱛᱟᱦᱮᱱ, ᱱᱤᱛ ᱱᱤᱛᱚᱝ ᱵᱟᱝ ᱦᱩᱭᱩᱜ ᱠᱟᱱᱟ᱾ ᱚᱱᱟ ᱛᱮᱦᱮᱧ ᱦᱮᱡ ᱮᱱᱟ ᱵᱚᱱ, ᱱᱚᱣᱟ ᱠᱟᱹᱢᱤ ᱛᱟᱵᱚ ᱵᱟᱝ ᱛᱚᱨᱟᱣ ᱞᱮᱱᱟ᱾ ᱢᱟᱱᱮ ᱟᱹᱰᱤ ᱦᱟᱹᱱᱟᱹᱱ ᱞᱮᱠᱟ ᱵᱩᱡᱷᱟᱹᱣ ᱮᱱᱟ, ᱯᱩᱨᱟᱹ ᱦᱟᱹᱱ ᱞᱮᱠᱟ᱾ ᱟᱫᱚ ᱱᱚᱣᱟ ᱱᱚᱝᱠᱟ ᱠᱟᱱᱟ, ᱟᱯᱮ ᱫᱚ ᱛᱤᱥ ᱨᱮᱯᱮ ᱜᱟᱯᱟᱞ ᱢᱟᱨᱟᱣ ᱮᱱᱟ, ᱱᱮᱰᱟ ᱜᱚᱸᱰᱟ ᱯᱮ ᱴᱷᱟᱹᱣᱠᱟᱹ ᱠᱮᱜᱼᱟ, ᱛᱚ ᱥᱚᱰᱚᱱ ᱫᱷᱟᱨᱟ ᱯᱮ ᱱᱚᱣᱟ ᱯᱮ ᱠᱮᱱᱥᱮᱞ ᱠᱮᱜᱼᱟ᱾ ᱱᱚᱜᱼᱚ ᱱᱚᱣᱟ ᱟᱞᱮ ᱡᱟᱦᱟᱸ ᱞᱮ ᱟᱸᱡᱚᱢ ᱥᱳᱥᱟᱞ ᱢᱤᱰᱤᱭᱟ ᱨᱮ ᱧᱮᱞ ᱠᱟᱛᱮ ᱞᱮ ᱦᱮᱡ ᱮᱱᱟ, ᱟᱞᱮ ᱞᱚᱥ ᱮᱱ ᱛᱟᱞᱮᱭᱟ᱾ ᱯᱮᱦᱞᱟ ᱠᱟᱛᱷᱟ᱾ ᱢᱟᱱᱮ ᱱᱚᱝᱠᱟ ᱠᱤᱱ ᱦᱮᱡ ᱮᱱᱟ᱾ ᱱᱚᱜᱼᱚ ᱱᱚᱣᱟ ᱡᱤᱱᱤᱥ ᱦᱩᱱᱟᱹᱝ ᱢᱟᱲᱟᱝ ᱫᱷᱟᱨᱟ ᱨᱮ ᱟᱹᱵᱤᱱ ᱢᱟᱹᱡᱷᱤ ᱵᱟᱵᱟᱧ ᱱᱮᱦᱚᱨᱮᱫ ᱵᱤᱱᱟ, ᱢᱟᱲᱟᱝ ᱫᱷᱟᱨᱟ ᱨᱮ ᱦᱩᱱᱟᱹᱝ ᱱᱚᱣᱟ ᱵᱤᱱ ᱠᱮᱱᱥᱮᱞ ᱞᱮᱫ ᱠᱷᱟᱱ, ᱵᱟᱠᱷᱟᱱ ᱱᱚᱝᱠᱟᱱ ᱵᱟᱭᱤᱴ ᱟᱠᱟᱨ ᱛᱮᱵᱤᱱ ᱮᱢ ᱞᱮᱫ ᱠᱷᱟᱱ, ᱥᱳᱥᱟᱞ ᱢᱤᱰᱤᱭᱟ ᱞᱮᱠᱟ ᱟᱞᱮ ᱦᱩᱱᱟᱹᱝ ᱵᱟᱞᱮ ᱡᱟᱱᱮ ᱫᱟᱲᱮᱭᱟᱜᱼᱟ᱾ ᱟᱸᱡᱚᱢ ᱯᱮᱦᱞᱟ ᱠᱟᱛᱷᱟ᱾ ᱱᱚᱛᱮ ᱱᱮᱰᱮ ᱜᱮ ᱛᱟᱹᱯᱩᱜ ᱟᱠᱟᱱᱟ ᱠᱟᱛᱷᱟ, ᱪᱮ ᱵᱟᱝᱟ? ᱦᱳᱭ᱾ ᱵᱟᱠᱷᱟᱱ ᱱᱩᱠᱤᱱ ᱵᱚᱭᱦᱟ ᱡᱟᱦᱟᱱᱟᱜ ᱨᱚᱲᱤᱧ ᱵᱩᱡᱷᱟᱹᱣᱮᱫᱼᱟ, ᱱᱮᱰᱮ ᱜᱮ ᱫᱩᱠ ᱟᱠᱟᱱᱟ ᱠᱤᱱ, ᱟᱹᱠᱤᱱ ᱯᱟᱦᱴᱟ ᱠᱷᱚᱱ᱾ ᱤᱱᱟᱹᱜ ᱜᱮ ᱱᱟᱦᱟᱜ᱾ ᱟᱨ ᱵᱟᱠᱷᱟᱱ ᱱᱤᱛᱚᱝ ᱴᱷᱟᱹᱣᱠᱟᱹ ᱜᱮ᱾ ᱟᱨ ᱱᱤᱛᱚᱝ ᱤᱧ ᱵᱤᱪᱟᱹᱨᱮᱫᱼᱟ ᱞᱤᱧ, ᱟᱹᱞᱤᱧᱟᱜ ᱵᱤᱪᱟᱹᱨ ᱞᱮᱠᱟᱛᱮ ᱵᱟᱱᱟᱨ ᱯᱟᱦᱴᱟ ᱟᱹᱥᱟᱹᱢᱤ, ᱵᱟᱱᱟᱨ ᱯᱟᱦᱴᱟ ᱢᱟᱹᱡᱷᱤ ᱢᱟᱯᱟᱹᱡᱷᱤ, ᱵᱟᱠᱷᱟᱱ ᱥᱩᱨ ᱥᱩᱯᱩᱨ ᱨᱮᱱ ᱢᱟᱹᱡᱷᱤ ᱢᱟᱯᱟᱹᱡᱷᱤ ᱵᱟᱝ ᱫᱩᱲᱩᱵ ᱞᱮᱱᱠᱷᱟᱱ ᱱᱚᱣᱟ ᱵᱤᱪᱟᱹᱨ ᱫᱚ ᱵᱟᱝ ᱧᱮᱞᱚᱜᱚᱜ ᱠᱟᱱᱟ᱾ ᱪᱤᱠᱟᱹᱛᱮ? ᱟᱹᱰᱤᱜᱟᱱ ᱱᱚᱣᱟ ᱥᱩᱨ ᱥᱩᱯᱩᱨ ᱨᱮᱱ ᱵᱚ ᱠᱩᱞᱤ ᱠᱚᱣᱟ, ᱚᱠᱟ ᱠᱚᱨᱮ ᱱᱚᱝᱠᱟᱱᱟᱜ ᱵᱤᱪᱟᱹᱨ ᱯᱮ ᱧᱮᱞ ᱟᱠᱟᱫᱼᱟ? ᱪᱮᱫ ᱪᱮᱫ ᱠᱚ ᱞᱟᱜᱟᱣᱚᱜᱼᱟ, ᱪᱮᱫ ᱠᱚᱫᱚ ᱵᱟᱝᱟ? ᱮᱱᱟᱱ ᱨᱮᱵᱤᱱ ᱢᱮᱱ ᱠᱮᱫ ᱞᱮᱠᱟ ᱠᱟᱛᱷᱟ ᱛᱮ, ᱟᱹᱵᱤᱱ ᱵᱤᱱ ᱢᱮᱱ ᱠᱮᱜᱼᱟ, ᱢᱟᱹᱡᱷᱤ ᱠᱚᱧ ᱠᱩᱞᱤ ᱵᱟᱲᱟ ᱠᱚᱣᱟ, ᱱᱚᱣᱟ ᱠᱟᱹᱢᱤ ᱫᱚ ᱚᱠᱟᱨᱮ ᱦᱩᱭᱩᱜᱼᱟ ᱪᱮ ᱵᱟᱝᱟ? ᱚᱠᱟ ᱞᱮᱠᱟ ᱠᱚ ᱠᱟᱹᱢᱤᱭᱟ? ᱵᱟᱝ ᱫᱚ ᱠᱚᱲᱟ ᱚᱲᱟᱜ ᱨᱮ, ᱵᱟᱝ ᱫᱚ ᱠᱩᱲᱤ ᱚᱲᱟᱜ ᱨᱮ᱾ ᱱᱚᱣᱟ ᱡᱤᱱᱤᱥ ᱠᱟᱱᱟ᱾ ᱚᱠᱟ ᱟᱹᱛᱩ ᱨᱮᱱᱟᱜ ᱠᱟᱛᱷᱟ, ᱠᱚᱲᱟ ᱫᱚ ᱵᱟᱝ, ᱠᱩᱲᱤ ᱟᱹᱛᱩ ᱨᱮ ᱪᱮ ᱠᱚᱲᱟ ᱟᱹᱛᱩ ᱨᱮ, ᱱᱤᱭᱟᱹ ᱡᱤᱱᱤᱥ ᱜᱮ᱾ ᱱᱤᱭᱟᱹ ᱡᱤᱱᱤᱥ ᱠᱚ ᱟᱞᱮ ᱠᱟᱹᱴᱤᱡ ᱫᱮᱥ ᱠᱚ ᱵᱟᱦᱨᱮ ᱦᱚᱲ ᱥᱳᱥᱟᱞ ᱢᱤᱰᱤᱭᱟ ᱧᱮᱞ ᱠᱟᱛᱮ ᱞᱮ ᱦᱮᱡ ᱞᱮᱱᱟ, ᱤᱱᱟᱹᱜᱮ ᱠᱟᱹᱴᱤᱡ ᱟᱞᱮ ᱞᱚᱥ ᱞᱮ ᱯᱟᱲᱟᱣᱮᱱᱟ, ᱤᱱᱟᱹᱜᱮ ᱠᱟᱛᱷᱟ᱾ ᱱᱚᱣᱟ ᱥᱚᱰᱚᱱ ᱯᱮ ᱠᱮᱱᱥᱮᱞ ᱜᱚᱫ ᱠᱮᱜᱼᱟ, ᱚᱱᱟᱜᱮ ᱟᱞᱮ ᱠᱟᱹᱴᱤᱡ ᱵᱟᱞᱮ ᱵᱟᱲᱟᱭ ᱫᱟᱲᱮᱭᱟᱫᱟ᱾ ᱞᱚᱥ ᱨᱮᱞᱮ ᱯᱟᱲᱟᱣᱮᱱᱟ᱾ ᱞᱚᱥ ᱨᱮᱞᱮ ᱯᱟᱲᱟᱣᱮᱱᱟ᱾ ᱢᱮᱨᱚᱢ ᱠᱚᱞᱮ ᱰᱟᱹᱨᱩᱜ ᱦᱚᱸ ᱵᱟᱞᱮ ᱢᱟᱜ ᱠᱚᱣᱟ᱾ ᱱᱚᱰᱮᱱᱤᱡ ᱟᱹᱥᱟᱹᱢᱤ ᱢᱟᱲᱟᱝ ᱮ ᱢᱮᱱ ᱞᱮᱫ ᱛᱟᱦᱮᱸᱫ, ᱢᱟᱲᱟᱝ ᱦᱟᱸᱰᱮᱱᱤᱡ ᱢᱟᱹᱡᱷᱤ ᱴᱷᱮᱱ ᱞᱤᱧ ᱯᱷᱳᱱ ᱵᱟᱲᱟ ᱞᱮᱫ ᱛᱟᱦᱮᱸᱫ, ᱢᱟ ᱫᱮᱞᱟ ᱦᱤᱡᱩᱜ ᱯᱮ ᱢᱮᱱᱛᱮ, ᱢᱤᱫᱴᱟᱝ ᱠᱟᱛᱷᱟ ᱵᱚ ᱜᱚᱴᱟᱭᱟ᱾ ᱟᱹᱰᱤ ᱫᱤᱱ ᱞᱤᱧ ᱯᱷᱳᱱ ᱞᱮᱫᱼᱟ, ᱚᱱᱟ ᱨᱚᱡᱚ ᱢᱟᱲᱟᱝ ᱴᱟᱭᱤᱢ ᱛᱟᱦᱮᱸ ᱠᱟᱱᱟ᱾ ᱛᱟᱭᱚᱢ ᱱᱩᱠᱩ ᱠᱚ ᱢᱮᱱ ᱠᱮᱜᱼᱟ, ᱵᱟᱝᱟ ᱟᱯᱮ ᱜᱮ ᱦᱤᱡᱩᱜ ᱯᱮ, ᱟᱞᱮ ᱞᱮ ᱢᱮᱱᱮᱜᱼᱟ, ᱵᱟᱝᱟ ᱟᱯᱮ ᱦᱤᱡᱩᱜ ᱯᱮ᱾ ᱚᱱᱠᱟ ᱚᱱᱠᱟᱛᱮ ᱚᱱᱟ ᱫᱚ ᱪᱟᱵᱟᱭᱮᱱᱟ᱾ ᱪᱟᱵᱟᱭᱮᱱᱟ ᱡᱮᱛᱮ ᱵᱮᱲᱮ ᱮᱱᱠᱷᱟᱱ ᱱᱮ ᱪᱟᱞᱟᱱ 10 ᱛᱟᱹᱨᱤᱠᱷ ᱴᱟᱴᱠᱟ ᱦᱩᱯᱠᱟᱹ ᱠᱤᱱ ᱥᱮᱴᱮᱨᱮᱱᱟ ᱟᱞᱮ ᱚᱲᱟᱜ᱾ ᱤᱧ ᱫᱚ ᱵᱟᱹᱧ ᱩᱯᱨᱩᱢ ᱟᱠᱟᱫ ᱠᱤᱱᱟ, ᱱᱩᱠᱤᱱ ᱫᱚ ᱚᱠᱟᱨᱮᱱ ᱦᱚᱲ ᱠᱟᱱᱟ ᱠᱤᱱ᱾ ᱟᱫᱚ ᱴᱟᱴᱠᱟ ᱠᱤᱱ ᱠᱩᱞᱤᱧ ᱠᱟᱱᱟ, "ᱟᱢ ᱱᱚᱣᱟ ᱜᱮ ᱪᱮ ᱢᱟᱹᱡᱷᱤ ᱵᱟᱵᱟ ᱚᱲᱟᱜ ᱫᱚ?" ᱦᱳᱭ ᱤᱧ ᱢᱮᱛᱟ ᱠᱤᱱ ᱠᱟᱱᱟ᱾ ᱟᱫᱚ ᱚᱠᱟ ᱠᱷᱚᱱ ᱵᱤᱱ ᱦᱮᱡ ᱟᱠᱟᱱᱟ? ᱵᱟᱝᱟ, ᱟᱹᱞᱤᱧ ᱫᱚ ᱞᱚᱵᱚ ᱟᱡ ᱵᱟ ᱠᱟᱱᱟᱞᱤᱧ᱾ ᱟᱪᱪᱷᱟ, ᱪᱮᱫ ᱞᱮᱠᱟᱱ ᱠᱟᱛᱷᱟ ᱵᱤᱱ ᱟᱹᱜᱩ ᱟᱠᱟᱫ? ᱵᱟᱝᱟ, ᱚᱸᱰᱮᱱᱟᱜ ᱠᱟᱛᱷᱟ ᱜᱮ ᱠᱟᱹᱴᱤᱡ ᱵᱚ ᱯᱷᱟᱭᱱᱟᱞ ᱧᱚᱜ ᱟᱹᱞᱤᱧᱟ᱾ ᱟᱫᱚ ᱦᱟᱸᱰᱮᱱᱤᱡ ᱢᱟᱹᱡᱷᱤ ᱦᱚᱸ ᱵᱟᱭ ᱦᱮᱡ ᱟᱠᱟᱱᱟ, ᱟᱨ ᱟᱢ ᱟᱨ ᱤᱧ ᱫᱚ ᱱᱟᱦᱟᱜ ᱚᱠᱟ ᱞᱮᱠᱟ ᱞᱟᱝ ᱯᱷᱟᱭᱱᱟᱞ ᱜᱚᱫᱟ? ᱟᱫᱚ 10 ᱛᱟᱹᱨᱤᱠᱷ ᱞᱮ ᱫᱩᱲᱩᱵ ᱮᱱᱟ, 13 ᱛᱟᱹᱨᱤᱠᱷ ᱜᱮᱞᱮ ᱰᱮᱴ ᱜᱚᱫ ᱠᱮᱜᱼᱟ᱾ ᱟᱹᱞᱤᱧ ᱞᱤᱧ ᱰᱮᱴ ᱜᱚᱫ ᱠᱮᱜᱼᱟ 14 ᱛᱟᱹᱨᱤᱠᱷ᱾ ᱢᱟᱱᱮ ᱮᱱᱮ ᱱᱟᱦᱟᱜ ᱮᱸᱰᱮ ᱛᱤᱱᱟᱹᱜ ᱫᱤᱱ ᱠᱟᱛᱷᱟ ᱱᱟᱦᱟᱜ ᱤᱧ ᱞᱟᱹᱭᱟᱢ ᱠᱟᱱᱟ, ᱥᱩᱨ ᱥᱩᱯᱩᱨ 3 ᱫᱤᱱ ᱤᱭᱟᱹ ᱨᱮᱭᱟᱜ ᱠᱟᱛᱷᱟ, ᱮᱯᱚᱨ ᱥᱮᱯᱚᱨ᱾ ᱮᱸᱰᱮ ᱫᱚ ᱟᱨ ᱚᱠᱟᱨᱮ ᱟᱹᱞᱤᱧ ᱦᱚᱸ ᱠᱟᱹᱴᱤᱡ ᱪᱮᱫᱚᱜ ᱦᱚᱸ ᱫᱚᱨᱠᱟᱨ ᱜᱮᱭᱟ᱾ ᱚᱱᱟ ᱠᱷᱟᱹᱛᱤᱨ ᱟᱨ ᱱᱚᱣᱟ ᱠᱟᱹᱢᱤ ᱫᱤᱱ ᱤᱫᱤ ᱠᱟᱛᱮ ᱟᱹᱞᱤᱧ ᱫᱚ ᱱᱚᱣᱟ ᱫᱚᱞᱤᱧ ᱠᱮᱱᱥᱮᱞ ᱟᱠᱟᱫᱼᱟ᱾ ᱢᱤᱫᱴᱟᱝ ᱠᱟᱛᱷᱟ ᱦᱩᱭᱱᱟ, ᱢᱤᱰᱤᱭᱟ ᱨᱮ ᱟᱫᱚ ᱡᱚᱛᱚ ᱠᱚ ᱵᱟᱲᱟᱭ ᱠᱮᱜᱼᱟ ᱥᱮ᱾ ᱢᱩᱪᱟᱹᱫ ᱤᱫᱤᱭᱟᱵᱚ᱾ ᱟᱹᱵᱤᱱ ᱢᱟᱹᱡᱷᱤ ᱢᱟᱹᱡᱷᱤ ᱡᱚᱦᱟᱨ ᱵᱮᱯᱟᱨ ᱧᱚᱜ ᱵᱤᱱ᱾ ᱟᱨ ᱛᱮᱦᱮᱧᱟᱜ ᱫᱩᱯᱲᱩᱵ ᱵᱚ ᱠᱮᱪᱮᱫᱟ, ᱵᱮᱠᱟᱨ ᱵᱟᱵᱚ ᱴᱟᱭᱤᱢ ᱵᱟᱵᱚ ᱴᱟᱭᱤᱢ᱾ ᱤᱱᱟᱹᱜᱮ ᱢᱟᱨᱟᱝ ᱠᱟᱛᱷᱟ᱾ ᱟᱞᱟᱝ ᱫᱚᱞᱟᱝ ᱯᱮᱲᱟ ᱠᱟᱱᱟ, ᱯᱮᱲᱟ ᱜᱮᱞᱟᱝ ᱛᱟᱦᱮᱱᱟ᱾ ᱟᱨ ᱢᱟ ᱱᱚᱣᱟ ᱫᱩᱠ ᱨᱮ ᱟᱨ ᱢᱤᱫ ᱫᱤᱱ ᱞᱟᱝ ᱫᱩᱯᱲᱩᱵ ᱛᱟᱭᱱᱚᱢ ᱴᱷᱟᱹᱣᱠᱟᱹᱭᱮᱱᱟ, ᱱᱚᱣᱟ ᱠᱟᱹᱢᱤ ᱞᱟᱝ ᱯᱩᱨᱟᱹᱣ ᱜᱮᱭᱟ᱾ ᱢᱟᱹᱡᱷᱤ ᱢᱟᱹᱡᱷᱤ ᱫᱚ ᱪᱮᱫ ᱦᱚᱸ ᱵᱟᱹᱵᱤᱱ ᱤᱭᱟᱹ ᱟᱠᱟᱫᱼᱟ, ᱟᱫᱚ ᱟᱹᱥᱟᱹᱢᱤ ᱟᱹᱥᱟᱹᱢᱤ ᱛᱟᱞᱟᱨᱮ ᱤᱭᱟᱹ ᱢᱮᱱᱟᱜᱼᱟ᱾ ᱟᱹᱥᱟᱹᱢᱤ ᱜᱮᱥᱮ ᱠᱤᱱ ᱮᱴᱠᱮᱴᱚᱬᱮ ᱟᱠᱟᱱ, ᱢᱟᱹᱡᱷᱤ ᱢᱟᱛᱚ ᱵᱟᱹᱠᱤᱱ ᱮᱴᱠᱮᱴᱚᱬᱮ ᱟᱠᱟᱱ᱾ ᱵᱟᱭ ᱜᱚᱴᱟᱜ ᱠᱟᱱᱟ᱾ ᱛᱮᱦᱮᱧ ᱡᱩᱫᱤ ᱟᱛᱨᱟᱭᱮᱱᱟ, ᱛᱚᱵᱮ ᱛᱮᱦᱮᱧ ᱫᱚᱵᱚ ᱱᱤᱝᱠᱟᱹ ᱠᱟᱜ ᱡᱮ ᱴᱟᱭᱤᱢ ᱪᱮᱫ ᱪᱤᱠᱟ ᱵᱚ ᱱᱚᱥᱴᱚᱭᱟ᱾ ᱟᱨ ᱟᱠᱚ ᱦᱚᱸ ᱩᱱᱤ ᱢᱟᱹᱡᱷᱤ ᱵᱚ ᱞᱟᱹᱭ ᱟᱠᱟᱫ, ᱟᱠᱚ ᱦᱚᱸᱠᱚ ᱟᱨᱟᱢ ᱛᱮᱠᱚ ᱡᱚᱛᱚ ᱵᱚ ᱜᱩᱯᱤ ᱨᱮᱦᱚᱸ ᱮᱸᱰᱮ ᱜᱮ ᱦᱟᱸᱜ᱾ ᱟᱨ ᱱᱚᱣᱟ ᱢᱟᱨᱮ ᱠᱟᱛᱷᱟ ᱠᱟᱱᱟ, ᱢᱤᱫ ᱫᱤᱱᱟᱜ ᱫᱤᱱ ᱨᱮᱦᱚᱸ ᱛᱚᱯᱟᱜᱚᱜ ᱜᱮᱭᱟ᱾ ᱢᱟᱨᱮ ᱢᱟᱱᱮ 10-15 ᱵᱚᱪᱷᱚᱨ ᱠᱟᱛᱷᱟ᱾ ᱱᱚᱣᱟ ᱫᱚ ᱟᱡ ᱜᱮ ᱱᱚᱣᱟ ᱠᱟᱛᱷᱟᱭ ᱚᱰᱚᱠ ᱠᱮᱜᱼᱟ᱾ ᱡᱩᱫᱤ ᱤᱧᱤᱡ ᱦᱚᱯᱚᱱ ᱵᱟᱭ ᱨᱤᱥᱤᱵᱷ ᱮᱭᱟ, ᱮᱱᱠᱷᱟᱱ ᱫᱚ ᱮᱱᱠᱷᱟᱱ ᱟᱨᱦᱚᱸ ᱱᱚᱣᱟ ᱠᱟᱛᱷᱟ ᱛᱷᱤᱨᱚᱜ ᱯᱮ, ᱛᱷᱤᱨᱚᱜ ᱯᱮ᱾ ᱟᱹᱞᱤᱧ ᱫᱚ ᱮᱦᱚᱵ ᱠᱷᱚᱡᱟᱜ ᱞᱤᱧ ᱮᱦᱚᱵᱟ, ᱢᱟᱱᱮ 10 ᱛᱟᱹᱨᱤᱠᱷ ᱠᱷᱚᱡᱟᱜ᱾ ᱡᱟᱦᱟᱸ ᱡᱚ ᱤᱱᱟᱹ ᱦᱤᱞᱳᱜ ᱨᱚᱯᱚᱲ, ᱟᱨ ᱪᱮᱫ ᱞᱮᱠᱟ ᱨᱚᱯᱚᱲ ᱛᱟᱦᱮᱸ ᱠᱟᱱᱟ, ᱟᱹᱵᱤᱱ ᱠᱷᱟᱴᱚ ᱢᱟᱪᱷᱟ ᱛᱮᱵᱤᱱ ᱨᱚᱲ ᱥᱟᱰᱮᱭᱟ᱾ ᱵᱟᱝᱟ, ᱴᱷᱤᱠ ᱥᱮ ᱵᱟᱹᱵᱤᱱ ᱞᱟᱹᱭ ᱟᱠᱟᱫ, ᱚᱱᱟ ᱨᱮ ᱠᱮᱪᱮᱫ ᱢᱮᱱᱟᱜ ᱜᱮᱭᱟ᱾ ᱦᱚᱸ, ᱢᱟ ᱛᱚᱵᱮ ᱞᱟᱹᱭ ᱵᱤᱱ, ᱚᱠᱟᱨᱮ ᱵᱤᱱ ᱠᱷᱟᱹᱞᱤ ᱦᱚᱴᱚ ᱟᱠᱟᱫ, ᱚᱱᱟ ᱯᱩᱨᱟᱹᱣ ᱵᱤᱱ᱾ ᱟᱪᱪᱷᱟ, ᱱᱚᱝᱠᱟ ᱠᱩᱠᱞᱤ ᱛᱟᱦᱮᱸ ᱠᱟᱱᱟ ᱡᱮ ᱟᱞᱮ ᱡᱚ, ᱟᱞᱮᱭᱟᱜ ᱯᱷᱮᱢᱮᱞᱤ, ᱡᱟᱦᱟᱸ ᱡᱚ ᱠᱷᱚᱸᱰᱟᱜᱟᱹᱲᱤ ᱟᱹᱛᱩ ᱠᱷᱚᱡᱟᱜ, ᱟᱞᱮ ᱱᱚᱝᱠᱟ ᱛᱟᱦᱮᱸ ᱠᱟᱱᱟ ᱡᱮ ᱤᱫᱤᱭᱟᱞᱮ ᱢᱮᱱᱛᱮ, ᱦᱮᱸ᱾ ᱛᱟᱨᱯᱚᱨᱮ ᱡᱮ ᱟᱹᱵᱤᱱᱟᱜ ᱠᱟᱛᱷᱟ ᱞᱟᱹᱭᱚᱜ ᱠᱟᱱᱟ ᱡᱮ ᱚᱞ ᱛᱚᱞ ᱠᱚᱨᱮ ᱜᱮ ᱱᱟᱦᱟᱜ ᱠᱚ ᱢᱟᱱᱟ, ᱚᱱᱟ ᱚᱸᱰᱮ ᱱᱟᱦᱟᱜ ᱞᱤᱧ ᱞᱟᱹᱭᱟ ᱪᱮᱫ ᱞᱮᱠᱟ ᱟᱠᱟᱱᱟ, ᱦᱮᱸ᱾ ᱟᱹᱵᱤᱱᱟᱜ ᱠᱩᱠᱞᱤ ᱛᱟᱦᱮᱸ ᱠᱟᱱᱟ ᱡᱮ ᱱᱤᱛᱚᱜ ᱡᱮ ᱵᱤᱱ ᱦᱮᱡ ᱟᱠᱟᱱᱟ ᱱᱟᱦᱟᱜ ᱠᱷᱚᱸᱰᱟᱜᱟᱹᱲᱤᱭᱟᱹ ᱟᱹᱛᱩ ᱠᱷᱚᱱᱟᱜ ᱱᱟᱦᱟᱜ ᱟᱥᱟᱢᱤ, ᱢᱟᱱᱮ ᱠᱚᱲᱟ ᱵᱟᱵᱟ, ᱱᱤᱛᱚᱜ ᱵᱤᱱ ᱦᱮᱡ ᱟᱠᱟᱱ ᱫᱚ ᱟᱹᱵᱤᱱ ᱪᱮᱫ ᱵᱤᱱ ᱪᱟᱦᱟᱣᱟ? ᱤᱱᱠᱟᱹ ᱜᱮ ᱥᱚ? ᱦᱳᱭ, ᱡᱳᱨ ᱧᱚᱜ ᱛᱮ ᱞᱟᱹᱭ ᱵᱤᱱ᱾ ᱦᱳᱭ᱾ ᱪᱮᱫ ᱵᱤᱱ ᱪᱟᱦᱟᱣᱮᱫᱼᱟ? ᱛᱟᱨᱯᱚᱨᱮ ᱟᱞᱮ ᱪᱮᱫ ᱞᱮ ᱞᱟᱹᱭ ᱠᱮᱜᱼᱟ? ᱟᱞᱮ ᱢᱤᱫᱴᱟᱝ ᱠᱟᱛᱷᱟ ᱯᱷᱟᱭᱱᱟᱞ ᱧᱚᱜ᱾ ᱟᱪᱪᱷᱟ᱾ ᱦᱳᱭ, ᱦᱳᱭ, ᱢᱟᱱᱟᱜ ᱠᱟᱱ ᱜᱮᱭᱟᱞᱮ, ᱢᱟᱱᱟᱜ ᱠᱟᱱ ᱜᱮᱭᱟ᱾ ᱦᱚᱸ, ᱤᱫᱤ ᱦᱚᱸᱠᱚ ᱢᱮᱱ ᱟᱠᱟᱫ ᱜᱮᱭᱟ᱾ ᱦᱳᱭ᱾ ᱚᱱᱟ ᱵᱷᱤᱛᱤᱨ ᱨᱮ ᱠᱩᱠᱞᱤ ᱦᱚᱸᱞᱮ ᱫᱚᱦᱚ ᱞᱮᱫ ᱜᱮᱭᱟ᱾ ᱵᱩᱡᱷᱟᱹᱣ? ᱚᱠᱚᱭ ᱥᱮᱫ ᱵᱤᱱ ᱫᱚᱦᱚ ᱞᱮᱫᱼᱟ ᱱᱚᱣᱟ ᱠᱟᱛᱷᱟᱴᱟ? ᱠᱩᱲᱤ ᱯᱟᱥᱴᱟ ᱨᱤᱱᱤᱡ ᱟᱡ ᱵᱟᱵᱟ ᱦᱚᱸᱞᱤᱧ ᱠᱩᱞᱤ ᱟᱠᱟᱫᱮᱭᱟ, ᱟᱡ ᱟᱭᱳ ᱦᱚᱸᱞᱤᱧ ᱠᱩᱞᱤ ᱟᱠᱟᱫᱮᱭᱟ, ᱠᱩᱲᱤ ᱜᱤᱫᱽᱨᱟᱹ ᱦᱚᱸᱞᱤᱧ ᱠᱩᱞᱤ ᱟᱠᱟᱫᱮᱭᱟ᱾ ᱟᱪᱪᱷᱟ, ᱚᱸᱰᱮ ᱞᱤᱧ ᱞᱟᱹᱭ ᱧᱚᱜᱟ, ᱦᱮᱸ᱾ ᱱᱚᱰᱮ ᱚᱱᱟ ᱵᱷᱤᱛᱤᱨ ᱨᱮ ᱟᱯᱮ ᱯᱮ ᱢᱮᱱ ᱞᱮᱜᱼᱟ ᱡᱮ, ᱢᱟ ᱟᱯᱮ ᱜᱮ ᱠᱩᱞᱤ ᱠᱚᱯᱮ, ᱥᱮᱱᱚᱜ ᱟᱭ ᱥᱮ ᱵᱟᱝᱟ? ᱦᱳᱭ, ᱦᱳᱭ, ᱦᱳᱭ᱾ ᱢᱮᱱ ᱞᱮᱜᱼᱟ ᱥᱮ ᱵᱟᱝᱟ? ᱦᱳᱭ, ᱚᱸᱰᱮ ᱜᱮ ᱤᱱᱟᱹ ᱨᱮ᱾ ᱱᱚᱣᱟ ᱫᱚ ᱡᱟᱦᱟᱸ ᱛᱤᱱ ᱡᱚᱠᱷᱟᱜ ᱢᱩᱪᱟᱹᱫ ᱨᱮ ᱛᱟᱦᱮᱸ ᱠᱟᱱᱟ, ᱵᱩᱡᱷᱟᱹᱣ, ᱢᱩᱪᱟᱹᱫ ᱴᱟᱭᱤᱢ᱾ ᱡᱟᱦᱟᱸ ᱡᱚ ᱚᱱᱟ ᱚᱞ ᱛᱚᱞ ᱢᱟᱲᱟᱝ ᱧᱚᱜ ᱜᱮ, ᱡᱮ ᱱᱚᱝᱠᱟ ᱟᱹᱵᱤᱱ ᱰᱟᱭᱨᱮᱠᱴ ᱵᱤᱱ ᱠᱩᱞᱤ ᱠᱮᱫᱮᱭᱟ ᱞᱚᱵᱚ ᱱᱟᱦᱟᱜ ᱟᱡ ᱵᱟᱵᱟ, ᱵᱩᱡᱷᱟᱹᱣ, ᱟᱹᱵᱤᱱ ᱢᱟᱱᱮ ᱟᱹᱞᱤᱧ ᱵᱟᱵᱟ᱾ ᱱᱚᱝᱠᱟ ᱵᱤᱱ ᱠᱩᱞᱤ ᱠᱮᱫᱮᱭᱟ, ᱱᱤᱛᱚᱜ ᱟᱹᱵᱤᱱ ᱡᱚ ᱵᱤᱱ ᱦᱮᱡ ᱟᱠᱟᱱᱟ, ᱪᱮᱫ ᱵᱤᱱ ᱪᱟᱦᱟᱣᱮᱫ? ᱛᱚ ᱠᱩᱲᱤ ᱵᱤᱱ ᱠᱩᱞᱤ ᱫᱟᱲᱮᱭᱟᱠᱚᱣᱟ, ᱟᱠᱚᱨᱮ ᱯᱚᱨᱤᱵᱟᱨ ᱡᱟᱦᱟᱸ ᱫᱚ ᱩᱱᱟᱹᱜ ᱵᱚᱨᱥᱚ ᱠᱚ ᱫᱚᱦᱚ ᱞᱮᱫᱮᱭᱟ, ᱪᱮᱫ ᱠᱟᱨᱚᱱ ᱛᱮᱠᱚ ᱫᱚᱦᱚ ᱞᱮᱫᱮᱭᱟ, ᱪᱮᱫ ᱚᱥᱩᱵᱤᱫᱷᱟ, ᱚᱱᱠᱟ ᱠᱟᱛᱮ ᱛᱚᱵᱤᱱ ᱠᱩᱞᱤ ᱫᱟᱲᱮᱭᱟᱜ ᱜᱮᱭᱟ᱾ ᱡᱮ ᱟᱹᱵᱤᱱ ᱰᱟᱭᱨᱮᱠᱴ ᱵᱤᱱ ᱢᱮᱱ ᱠᱮᱜᱼᱟ ᱡᱮ ᱟᱹᱵᱤᱱ ᱫᱚ ᱱᱤᱛᱚᱜ ᱫᱚ ᱪᱮᱫ ᱵᱤᱱ ᱪᱟᱦᱟᱭᱮᱫᱼᱟ, ᱱᱚᱝᱠᱟ ᱜᱮᱛᱚ? ᱦᱚᱸ, ᱚᱱᱟ ᱟᱹᱞᱤᱧ ᱞᱤᱧ ᱢᱮᱱ ᱞᱮᱜᱼᱟ ᱡᱮ ᱟᱹᱵᱤᱱ ᱪᱮᱫ ᱵᱤᱱ ᱪᱟᱦᱟᱣᱮᱫᱼᱟ, ᱚᱱᱟ ᱟᱹᱞᱤᱧ ᱠᱩᱠᱞᱤ ᱞᱤᱧ ᱫᱚᱦᱚ ᱡᱚᱝᱟᱜᱼᱟ ᱪᱮ ᱵᱟᱝ? ᱚᱱᱟ ᱢᱟ ᱱᱤᱦᱟᱹᱛ ᱞᱤᱧ ᱫᱚᱦᱚ ᱡᱚᱝᱟᱜᱼᱟ᱾ ᱚᱱᱟ ᱢᱟᱵᱤᱱ ᱫᱚᱦᱚ ᱚᱱᱟ ᱵᱷᱤᱛᱟᱹᱨ ᱨᱮ ᱟᱹᱵᱤᱱ ᱡᱟᱦᱟᱸ ᱡᱮ ᱱᱚᱰᱮ ᱦᱟᱸᱰᱮᱱᱤᱡ ᱟᱹᱥᱟᱹᱢᱤ ᱠᱟᱛᱷᱟ, ᱚᱱᱟ ᱦᱚᱸᱭ ᱢᱮᱱ ᱞᱮᱫ ᱜᱮᱭᱟ, ᱢᱮᱬᱦᱮᱫ ᱥᱟᱠᱚᱢ ᱫᱚ 50-60 ᱴᱟᱠᱟ ᱫᱟᱢ᱾ ᱟᱪᱪᱷᱟ, ᱦᱚᱸ᱾ ᱢᱮᱱ ᱞᱮᱜᱼᱟᱭ ᱥᱮ ᱵᱟᱝᱟ? ᱦᱳᱭ, ᱦᱳᱭ᱾ ᱠᱩᱞᱤᱭᱮ ᱯᱮ᱾ ᱦᱳᱭ, ᱯᱟᱨᱮᱧ ᱞᱟᱹᱭ ᱠᱮᱜᱼᱟ, ᱵᱟᱨ ᱯᱮ ᱫᱷᱟᱣ ᱫᱚ ᱵᱟᱹᱧ ᱦᱳᱭᱟ᱾ ᱟᱨᱮ, 50 ᱴᱟᱠᱟ ᱡᱮ ᱵᱟᱝᱟ, ᱚᱱᱟ ᱦᱟᱱᱛᱮ ᱟᱹᱰᱤ ᱢᱟᱲᱟᱝ ᱥᱮᱫ ᱵᱤᱱ ᱩᱴᱷᱟᱹᱣ᱾ ᱚᱱᱟ ᱢᱮᱬᱦᱮᱫ ᱥᱟᱠᱚᱢ ᱡᱮ ᱚᱱᱟ ᱛᱤᱱᱟᱹᱜ ᱢᱟᱨᱟᱝ ᱡᱤᱱᱤᱥ ᱠᱟᱱᱟ, ᱱᱤᱛᱚᱜ ᱫᱷᱟᱹᱨᱤᱡ ᱦᱚᱲ ᱵᱟᱠᱚ ᱵᱟᱲᱟᱭᱟ᱾ ᱵᱟᱝᱟ, ᱚᱸᱰᱮ ᱠᱷᱚᱡᱟᱜ ᱟᱹᱰᱤ ᱢᱟᱲᱟᱝ ᱥᱮᱫ ᱵᱤᱱ ᱢᱮᱱ ᱠᱮᱜᱼᱟ, ᱚᱸᱰᱮ ᱚᱠᱟᱨᱮ ᱠᱩᱞᱤᱧ ᱫᱚᱦᱚ ᱞᱮᱜᱼᱟ ᱚᱸᱰᱮ? ᱟᱨᱮ, ᱚᱱᱟ ᱵᱤᱱ, ᱟᱹᱞᱤᱧ ᱞᱤᱧ ᱠᱩᱞᱤ ᱞᱤᱧ ᱫᱚᱦᱚ ᱞᱮᱜᱼᱟ ᱡᱮ ᱪᱮᱫ ᱵᱤᱱ ᱠᱷᱚᱡᱚᱜ ᱠᱟᱱᱟ? ᱵᱟᱥ᱾ ᱵᱟᱨ ᱵᱟᱨᱤᱧ ᱠᱩᱞᱤᱭᱮᱫ ᱵᱤᱱᱟ, ᱢᱤᱫ ᱯᱚᱫ ᱵᱤᱱ ᱢᱮᱱ ᱞᱮᱜᱼᱟ, ᱛᱷᱤᱨ ᱟᱠᱟᱱ, ᱛᱷᱤᱨ ᱟᱠᱟᱱ᱾ ᱱᱤᱛᱚᱜ ᱡᱟᱦᱟᱸ ᱞᱮᱠᱟ ᱞᱤᱧ ᱛᱷᱤᱨ ᱞᱮᱫ᱾ ᱦᱮᱸ᱾ ᱦᱳᱭ, ᱦᱳᱭ᱾ ᱚᱸᱰᱮ ᱦᱚᱸ ᱟᱹᱵᱤᱱ ᱛᱤ ᱛᱷᱟᱭᱚ ᱠᱟᱛᱮ ᱵᱤᱱ ᱢᱮᱱ ᱞᱮᱜᱼᱟ, ᱵᱟᱥ᱾ ᱢᱮᱱ ᱞᱮᱫ ᱵᱤᱱ ᱱᱚᱣᱟ? ᱦᱳᱭ, ᱢᱮᱱ ᱟᱠᱟᱫ ᱜᱮᱭᱟᱞᱤᱧ, ᱱᱤᱛᱚᱜ ᱦᱚᱸᱞᱤᱧ ᱢᱮᱱᱟ᱾ ᱚᱱᱠᱟ ᱫᱚ ᱩᱱᱟᱹᱜ ᱦᱚᱲ ᱥᱟᱢᱟᱝ ᱛᱤ ᱛᱷᱟᱭᱚ ᱠᱟᱛᱮ ᱵᱟᱝᱟ, ᱛᱤᱱᱟᱹᱜ ᱜᱟᱱ ᱜᱟᱹᱞᱛᱤ ᱟᱹᱞᱤᱧ ᱞᱤᱧ, ᱱᱤᱛᱚᱜ ᱞᱤᱧ ᱞᱟᱹᱭᱟ᱾ ᱟᱹᱞᱤᱧ ᱞᱤᱧ ᱪᱟᱦᱟᱣᱮᱫ ᱛᱟᱦᱮᱸᱫ ᱪᱮᱫ ᱞᱤᱧ ᱠᱷᱚᱡᱚᱜ ᱠᱟᱱᱟ᱾ ᱦᱳᱭ᱾ ᱟᱹᱞᱤᱧ ᱚᱱᱟ ᱯᱷᱩᱞ ᱯᱷᱚᱨᱚᱢ ᱞᱤᱧ ᱧᱟᱢ ᱠᱟᱱ ᱛᱟᱦᱮᱸᱫ᱾ ᱛᱟᱯᱚᱨᱮ ᱚᱸᱰᱮ ᱞᱤᱧ ᱞᱟᱹᱭᱟ ᱪᱮᱫ ᱞᱤᱧ ᱠᱷᱚᱡᱚᱜ ᱠᱟᱱ ᱛᱟᱦᱮᱸᱫ᱾ ᱟᱹᱵᱤᱱ ᱵᱤᱱ ᱢᱮᱱ ᱠᱮᱜᱼᱟ ᱡᱮ ᱵᱟᱝᱟ, ᱟᱹᱞᱤᱧ ᱫᱚ ᱚᱱᱠᱟ ᱱᱚᱝᱠᱟ ᱟᱵᱚ ᱠᱟᱛᱷᱟᱭᱮᱱᱟ, ᱦᱟᱹᱱᱤ ᱦᱚᱸᱵᱚ ᱠᱩᱞᱤ ᱠᱮᱫᱮᱭᱟ, ᱱᱟᱹᱭ ᱦᱚᱸᱵᱚ ᱠᱩᱞᱤ ᱠᱮᱫᱮᱭᱟ, ᱦᱚᱸ ᱤᱫᱤ ᱫᱟᱲᱮᱭᱟᱭᱟ ᱯᱮ, ᱚᱱᱟ ᱦᱚᱸᱵᱚ ᱨᱟᱠᱟᱵ ᱜᱮᱭᱟ ᱵᱚ᱾ ᱴᱷᱤᱠ, ᱴᱷᱤᱠ᱾ ᱚᱱᱟ ᱯᱚᱨᱮ ᱠᱤᱪᱷᱤ ᱚᱱᱛᱮ ᱠᱟᱹᱴᱤᱡ ᱵᱚ ᱮᱯᱚᱨ ᱥᱮᱯᱚᱨ ᱧᱚᱜ ᱮᱱᱟ, ᱚᱞ ᱛᱚᱞ ᱨᱮ ᱠᱟᱹᱴᱤᱡ ᱵᱟᱹᱠᱤ ᱛᱟᱦᱮᱸᱭᱮᱱᱟ, ᱴᱷᱤᱠ᱾ ᱚᱸᱰᱮ ᱜᱮ ᱠᱟᱛᱷᱟ ᱫᱚ ᱵᱚᱫᱚᱞ ᱟᱠᱟᱱᱟ᱾ ᱦᱳᱭ, ᱚᱱᱟ ᱯᱟᱹᱪᱷᱞᱟᱹ ᱨᱮᱭᱟᱜ ᱠᱟᱛᱷᱟᱧ ᱞᱟᱹᱭᱮᱫᱼᱟ᱾ ᱦᱚᱸ, ᱞᱟᱹᱭ ᱵᱤᱱ᱾ ᱡᱟᱦᱟᱸ ᱡᱚ ᱟᱞᱮ ᱞᱮ ᱨᱮᱵᱮᱱ ᱞᱮᱱᱟ ᱤᱫᱤᱭᱟᱞᱮ, ᱦᱮᱸ, ᱱᱚᱝᱠᱟ ᱢᱤᱫ ᱦᱚᱲᱮ ᱞᱟᱹᱭ ᱠᱮᱜᱼᱟ, ᱦᱚᱸ ᱤᱫᱤᱭᱟᱵᱚᱱ, ᱚᱱᱠᱟ ᱢᱟ ᱵᱟᱝ ᱠᱟᱱᱟ᱾ ᱦᱮᱸ? ᱚᱱᱟ ᱨᱮᱭᱟᱜ ᱟᱹᱞᱤᱧ ᱩᱱ ᱡᱚᱠᱷᱚᱱ ᱵᱟᱹᱞᱤᱧ ᱞᱟᱹᱭᱮᱫ ᱛᱟᱦᱮᱸᱫ, ᱟᱹᱞᱤᱧ ᱚᱱᱟ ᱢᱟᱲᱟᱝ ᱨᱮ ᱠᱩᱠᱞᱤ ᱞᱤᱧ ᱫᱚᱦᱚᱭᱮᱫᱼᱟ ᱡᱮ ᱟᱹᱞᱤᱧ ᱫᱚ ᱪᱮᱫ ᱞᱤᱧ ᱞᱟᱹᱭᱟ ᱡᱮ ᱟᱠᱚᱨᱮᱱ ᱟᱭᱳᱼᱵᱟᱵᱟ ᱟᱨ ᱩᱱᱤ ᱠᱩᱲᱤ ᱠᱩᱞᱤᱭᱮᱯᱮ ᱪᱮᱫ ᱛᱟᱭ ᱞᱟᱹᱭᱮᱫᱼᱟ, ᱱᱚᱝᱠᱟ ᱠᱩᱠᱞᱤ ᱛᱟᱦᱮᱸ ᱠᱟᱱᱟ ᱥᱮ? ᱚᱱᱠᱟ ᱜᱮᱛᱚ ᱛᱟᱦᱮᱸ ᱠᱟᱱᱟ᱾ ᱛᱟᱯᱚᱨᱮ ᱚᱱᱟ ᱠᱩᱠᱞᱤ ᱛᱟᱞᱟᱨᱮ ᱡᱮ ᱵᱟᱵᱟᱭ ᱞᱟᱹᱭ ᱠᱮᱜᱼᱟ, ᱱᱩᱭ ᱢᱟ ᱟᱠᱚᱭᱤᱡ ᱦᱚᱲ ᱠᱟᱱᱟᱭ, ᱟᱡ ᱜᱮ, ᱟᱠᱚ ᱜᱮᱠᱚ ᱤᱫᱤᱭᱮᱭᱟ, ᱦᱳᱭ ᱥᱮ? ᱛᱟᱯᱚᱨᱮ ᱩᱱᱤ ᱠᱩᱲᱤ ᱯᱮ ᱠᱩᱞᱤ ᱠᱮᱫᱮᱭᱟ ᱡᱮ ᱟᱢ ᱫᱚ ᱢᱟᱹᱭ ᱪᱮᱫ ᱞᱮᱠᱟ, ᱥᱮᱱᱚᱜ ᱟᱢ ᱥᱮ ᱵᱟᱝᱟ? ᱟᱡ ᱪᱮᱫ ᱞᱟᱹᱭ? ᱪᱟᱞᱟᱜ ᱜᱤᱭᱟᱹᱧ᱾ ᱪᱟᱞᱟᱜ ᱜᱤᱭᱟᱹᱧ᱾ ᱛᱟᱯᱚᱨᱮ ᱟᱞᱮ ᱪᱮᱫ ᱞᱮ ᱞᱟᱹᱭ ᱠᱮᱜᱼᱟ? ᱦᱚᱸ ᱞᱮ ᱤᱫᱤᱭᱮ ᱜᱮᱭᱟ᱾ ᱟᱞᱮ ᱜᱮᱥᱮ ᱞᱮ ᱤᱫᱤᱭᱮᱭᱟ, ᱡᱟᱶᱟᱭ ᱠᱚᱲᱟ ᱡᱩᱫᱤ ᱩᱱ ᱡᱚᱠᱷᱟᱡ ᱫᱚ ᱚᱱᱠᱟ ᱫᱚ ᱵᱟᱭ ᱞᱟᱹᱭ ᱠᱟᱱᱟ᱾ ᱢᱮᱱ ᱟᱠᱟᱫ ᱟᱭ, ᱚᱠᱟᱭᱮᱱᱟᱭ? ᱦᱟᱱᱮ ᱦᱟᱱᱛᱮ ᱨᱮ ᱫᱩᱲᱩᱵ ᱟᱠᱟᱱ ᱫᱟᱫᱟ᱾ ᱞᱟᱹᱭ ᱠᱮᱜᱼᱟ, ᱦᱚᱸ ᱞᱮ ᱤᱫᱤᱭᱮ ᱜᱮᱭᱟ᱾ ᱞᱩᱜᱽᱲᱤ ᱠᱚᱛᱟᱢ ᱤᱭᱟᱹᱭ ᱢᱮ, ᱫᱟᱠᱟ ᱠᱚ ᱤᱥᱤᱱ ᱢᱮ, ᱡᱚᱢ ᱵᱟᱲᱟ ᱠᱟᱛᱮ ᱵᱚᱱ ᱥᱮᱱᱚᱜᱼᱟ᱾ ᱛᱟᱯᱚᱨᱮ ᱤᱱᱟᱹ ᱯᱚᱨᱮ ᱜᱮᱥᱮ ᱱᱟᱦᱟᱜ ᱚᱱᱮ ᱨᱟᱪᱟ ᱡᱚᱝ ᱠᱚ ᱡᱟᱦᱟᱸ ᱚᱞ ᱛᱚᱞ ᱤᱭᱟᱹ ᱠᱷᱟᱛᱟ ᱠᱚ ᱱᱟᱦᱟᱜ ᱠᱚ ᱟᱹᱜᱩ ᱠᱮᱜᱼᱟ᱾ ᱤᱱᱟᱹ ᱵᱷᱳᱨ ᱫᱚ ᱤᱧ ᱫᱚ ᱛᱷᱤᱨ ᱤᱧ ᱛᱟᱦᱮᱸ ᱠᱟᱱᱟ, ᱪᱮᱫ ᱦᱚᱸ ᱵᱟᱹᱧ ᱞᱟᱹᱭ ᱞᱮᱜᱼᱟ᱾ ᱛᱟᱯᱚᱨᱮ ᱚᱱᱮ ᱡᱮ ᱦᱮᱡ ᱠᱟᱛᱮ, ᱦᱮᱸ, ᱟᱹᱞᱤᱧᱟᱜ ᱚᱱᱟ ᱵᱤᱪᱟᱹᱨ ᱛᱟᱦᱮᱸ ᱠᱟᱱᱟ, ᱱᱤᱛᱚᱜ ᱡᱟᱦᱟᱸ ᱞᱮᱠᱟ ᱛᱷᱤᱨ ᱞᱤᱧ ᱛᱟᱦᱮᱸ ᱠᱟᱱᱟ, ᱤᱱᱟᱹ ᱡᱚᱛᱚ ᱦᱚᱲ ᱨᱚᱯᱚᱲ ᱯᱚᱨᱮ ᱤᱧ ᱱᱟᱦᱟᱜ ᱱᱤᱛᱚᱜ ᱱᱟᱦᱟᱜ ᱵᱤᱱ ᱢᱩᱪᱟᱹᱫᱮᱫ ᱫᱚ, ᱚᱱᱠᱟᱜᱮ ᱚᱱᱟ ᱢᱩᱪᱟᱹᱫ ᱴᱟᱭᱤᱢ ᱨᱮ ᱟᱠᱚᱣᱟᱜ ᱢᱚᱛᱟᱢᱚᱛ ᱪᱮᱫ ᱟᱨ ᱟᱞᱮᱭᱟᱜ ᱢᱚᱛᱟᱢᱚᱛ ᱪᱮᱫ, ᱡᱮ ᱢᱤᱫ ᱦᱚᱲᱮ ᱞᱟᱹᱭ ᱠᱮᱜᱼᱟᱭ, ᱟᱞᱮ ᱛᱚ ᱨᱚᱯᱚᱲ ᱜᱚᱴᱟ ᱠᱟᱛᱮ ᱞᱮ ᱞᱟᱹᱭᱟ ᱴᱷᱟᱹᱣᱠᱟᱹ ᱠᱟᱛᱷᱟ ᱪᱮᱫ᱾ ᱟᱨ ᱟᱹᱞᱤᱧ ᱚᱸᱰᱮ ᱞᱤᱧ ᱞᱟᱹᱭᱟ, ᱱᱚᱝᱠᱟ ᱜᱮ ᱟᱯᱮ ᱫᱚ 1 ᱵᱚᱪᱷᱚᱨ 2 ᱵᱚᱪᱷᱚᱨ ᱤᱭᱟᱹ ᱠᱟᱛᱮ ᱟᱯᱮ ᱪᱮᱫ ᱫᱚᱦᱚ ᱨᱩᱣᱟᱹᱲᱮᱫ ᱠᱚᱣᱟ ᱠᱚ ᱥᱮ ᱱᱚᱝᱠᱟ 10 ᱵᱚᱪᱷᱚᱨ ᱤᱭᱟᱹ ᱠᱟᱛᱮ ᱠᱚ ᱵᱟᱹᱜᱤᱭᱮᱫ ᱠᱚᱣᱟ, ᱚᱱᱟ ᱠᱩᱠᱞᱤ ᱠᱟᱹᱴᱤᱡ ᱞᱤᱧ ᱫᱚᱦᱚᱭᱟ᱾ ᱚᱱᱟ ᱢᱟᱛᱚ ᱵᱟᱵᱚ ᱠᱟᱛᱷᱟ ᱠᱟᱱᱟ᱾ ᱵᱟᱝᱟ, ᱤᱧᱟᱹᱜ ᱢᱮᱱ ᱛᱮ, ᱦᱳᱭ, ᱛᱚ ᱚᱱᱟ ᱢᱟ ᱩᱛᱛᱚᱨ ᱢᱟ ᱟᱹᱞᱤᱧ ᱵᱟᱹᱞᱤᱧ ᱮᱢ ᱟᱠᱟᱫ ᱵᱤᱱᱟ᱾ ᱦᱳᱭ, ᱵᱟᱹᱵᱤᱱ ᱢᱮᱱ ᱟᱠᱟᱫ ᱚᱱᱟ ᱫᱚ᱾ ᱤᱧ ᱱᱤᱛᱚᱜ ᱤᱧ ᱢᱮᱱᱮᱫ᱾ ᱟᱪᱪᱷᱟ, ᱟᱹᱵᱤᱱ ᱚᱱᱟ, ᱦᱟᱯᱮ, ᱦᱟᱯᱮ, ᱢᱤᱫ ᱱᱚᱰᱮᱠ ᱤᱧ ᱞᱟᱹᱭ ᱢᱩᱪᱟᱹᱫ ᱞᱮᱜᱮ᱾ ᱚᱱᱟ ᱢᱮᱱᱛᱮ ᱟᱞᱮ ᱫᱚ, ᱤᱧ ᱱᱚᱝᱠᱟ ᱪᱮᱫ ᱤᱧ ᱞᱟᱹᱭ ᱠᱮᱜᱼᱟ, ᱡᱮ ᱱᱩᱭ ᱢᱟ ᱱᱚᱝᱠᱟ ᱜᱮ ᱥᱮᱱᱚᱜ ᱠᱟᱱᱟᱭ, ᱢᱟᱹᱡᱷᱤ ᱢᱚᱬᱮ ᱦᱚᱲ ᱦᱚᱸ ᱵᱟᱭ ᱞᱟᱹᱭ ᱟᱠᱚ ᱠᱟᱱᱟ, ᱦᱟᱸᱰᱮᱱ ᱠᱚᱦᱚᱸ, ᱱᱚᱰᱮᱱ ᱠᱚᱦᱚᱸ ᱵᱟᱭ ᱞᱟᱹᱭ ᱟᱠᱚ ᱠᱟᱱᱟ, ᱚᱱᱟ ᱢᱮᱱᱛᱮ ᱟᱞᱮ ᱫᱚ ᱵᱟᱞᱮ ᱠᱩᱥᱤᱭᱟ ᱟᱨ ᱠᱚᱲᱟ ᱤᱡ ᱦᱚᱸ ᱵᱟᱭ ᱠᱩᱥᱤᱜ ᱠᱟᱱᱟ ᱟᱨ ᱩᱱᱤ ᱛᱮᱫᱚ ᱵᱟᱞᱮ ᱵᱟᱹᱦᱩᱜᱼᱟ, ᱱᱚᱝᱠᱟᱧ ᱞᱟᱹᱭ ᱞᱮᱜᱼᱟ ᱥᱮ ᱵᱟᱝᱟ? ᱚᱱᱟ ᱫᱚ ᱯᱚᱨᱮᱢ ᱞᱟᱹᱭ ᱠᱟᱜᱼᱟ, ᱞᱟᱥᱴ ᱨᱮ᱾ ᱦᱳᱭ, ᱢᱩᱪᱟᱹᱫ ᱨᱮᱜᱮ, ᱱᱤᱛᱚᱜ ᱡᱟᱦᱟᱸ ᱞᱮᱠᱟ ᱢᱩᱪᱟᱹᱫ ᱨᱤᱧ ᱨᱚᱲ ᱠᱮᱜᱼᱟ ᱚᱱᱠᱟ ᱜᱮ᱾ ᱟᱨ ᱛᱟᱯᱚᱨᱮ ᱚᱱᱮ ᱡᱚ ᱪᱮᱫ ᱛᱟᱦᱮᱸ ᱠᱟᱱᱟ? ᱦᱚᱸ, ᱡᱟᱦᱟᱱᱟᱜ ᱵᱤᱱ ᱢᱮᱱᱮᱫ ᱯᱷᱳᱱ, ᱡᱮ ᱢᱟᱹᱡᱷᱤ ᱵᱟᱵᱟ ᱵᱤᱱ ᱯᱷᱳᱱᱟᱫ ᱛᱟᱦᱮᱸᱫ, ᱚᱱᱟ ᱫᱚ ᱪᱮᱫ ᱞᱮᱠᱟ ᱠᱟᱛᱮ ᱵᱤᱱ ᱯᱷᱳᱱ ᱞᱮᱜᱼᱟ, ᱠᱟᱹᱴᱤᱡ ᱞᱟᱹᱭ ᱥᱚᱫᱚᱨ ᱵᱤᱱ᱾ ᱟᱪᱪᱷᱟ᱾ ᱦᱚᱞᱟᱱᱟᱜ ᱠᱟᱛᱷᱟ᱾ ᱦᱳᱭ, ᱦᱳᱭ᱾ ᱦᱟᱯᱮ, ᱦᱟᱯᱮ, ᱵᱟᱭ ᱢᱩᱪᱟᱹᱫ ᱟᱠᱟᱱᱟ, ᱤᱧ ᱦᱮᱸ, ᱵᱟᱹᱵᱤᱱ ᱢᱩᱪᱟᱹᱫ ᱫᱟᱲᱮᱭᱟᱜᱼᱟ, ᱟᱹᱵᱤᱱ ᱵᱟᱹᱵᱤᱱ ᱵᱟᱲᱟᱭᱟ, ᱟᱹᱵᱤᱱ ᱛᱷᱤᱨ ᱵᱤᱱ᱾ ᱟᱹᱵᱤᱱ ᱠᱟᱛᱷᱟ ᱵᱟᱹᱵᱤᱱ ᱵᱟᱲᱟᱭᱟ, ᱟᱹᱵᱤᱱ ᱫᱚ᱾ ᱦᱟᱯᱮ ᱛᱷᱤᱨ ᱵᱤᱱ ᱥᱮ, ᱟᱵᱚ ᱢᱟ ᱫᱚᱨᱵᱟᱨ ᱢᱟ ᱵᱟᱵᱚᱱ ᱫᱚᱨᱵᱟᱨ ᱠᱟᱱ ᱫᱚ ᱟᱵᱚ ᱢᱟ᱾ ᱟᱵᱚ ᱫᱚ ᱦᱟᱸᱜ ᱫᱚᱨᱵᱟᱨ ᱫᱚ ᱵᱟᱝ ᱠᱟᱱᱟ ᱱᱚᱣᱟ ᱫᱚ, ᱴᱳᱴᱟᱞ ᱜᱮ ᱵᱟᱝ ᱠᱟᱱᱟ᱾ ᱟᱵᱚ ᱫᱚ ᱦᱟᱸᱜ, ᱦᱟᱯᱮ, ᱦᱟᱯᱮ, ᱟᱹᱠᱤᱱ ᱥᱟᱱᱛᱮ ᱱᱟᱥᱮᱱᱟᱜ᱾ ᱦᱚᱸ, ᱢᱟ ᱚᱸᱰᱮ ᱪᱮᱫ? ᱟᱪᱪᱷᱟ, ᱢᱟᱹᱡᱷᱤ ᱵᱟᱵᱟ ᱪᱮᱫ ᱞᱮᱠᱟ ᱵᱤᱱ ᱢᱮᱛᱟᱫᱮ ᱛᱟᱦᱮᱸᱫ ᱡᱮ ᱠᱮᱱᱥᱮᱞ ᱠᱟᱛᱷᱟ ᱫᱚ ᱱᱚᱝᱠᱟ? ᱪᱮᱫ ᱞᱮᱠᱟ ᱵᱤᱱ ᱨᱚᱯᱚᱲ ᱞᱮᱱᱟ? ᱚᱱᱟ ᱟᱹᱞᱤᱧ ᱠᱟᱹᱴᱤᱡ ᱵᱟᱲᱟᱭ᱾ ᱤᱧ ᱦᱟᱸᱰᱮᱱᱤᱡ ᱢᱟᱹᱡᱷᱤ ᱵᱟᱵᱟ ᱯᱷᱳᱱ ᱟᱫᱮᱭᱟᱹᱧ, ᱢᱮᱛᱟᱭ ᱠᱟᱹᱱᱟᱹᱧ, ᱢᱟᱹᱡᱷᱤ ᱛᱤᱱᱟᱹᱜ ᱜᱟᱱ ᱴᱟᱭᱤᱢ? ᱢᱟᱱᱮ ᱟᱹᱵᱤᱱ 13 ᱛᱟᱹᱨᱤᱠᱷ ᱤᱧ ᱵᱤᱱ ᱠᱚᱞ ᱟᱫᱤᱧ ᱛᱟᱦᱮᱸᱫ᱾ ᱦᱮᱸ᱾ ᱴᱟᱭᱤᱢ ᱦᱩᱭᱩᱜᱼᱟ 7ᱴᱟ ᱛᱤᱱᱟᱹᱜ ᱜᱟᱱ ᱪᱚ, ᱦᱮᱸ, ᱵᱟᱹᱞᱤᱧ ᱴᱷᱤᱠᱟᱹᱭᱟ ᱤᱱᱠᱟ ᱫᱚ᱾ ᱚᱱᱟ ᱟᱹᱵᱤᱱ ᱡᱮᱛᱮ ᱵᱮᱲᱤᱧ ᱯᱷᱳᱱ ᱟᱫ ᱵᱤᱱᱟ, ᱟᱹᱵᱤᱱᱤᱧ ᱢᱮᱛᱟ ᱵᱤᱱ ᱠᱟᱱᱟ, ᱢᱟᱹᱡᱷᱤ ᱵᱟᱵᱟ ᱥᱟᱞᱟᱜ ᱨᱚᱯᱚᱲ ᱦᱚᱪᱚᱧ ᱵᱤᱱ᱾ ᱴᱷᱤᱠ᱾ ᱟᱫᱚ ᱟᱹᱵᱤᱱ ᱪᱮᱫ ᱵᱤᱱ ᱢᱮᱱ ᱠᱮᱜᱼᱟ? ᱵᱟᱝᱟ, ᱟᱹᱞᱤᱧ ᱫᱚ ᱵᱟᱹᱱᱩᱜ ᱞᱤᱧᱟ᱾ ᱨᱩᱢ ᱨᱮ ᱢᱮᱱᱟᱜ ᱞᱤᱧᱟ ᱵᱤᱱ ᱢᱮᱛᱟ ᱦᱳᱭ, ᱨᱩᱢ ᱨᱮ ᱢᱮᱱᱟᱜ ᱞᱤᱧᱟ᱾ ᱟᱫᱚ ᱟᱹᱵᱤᱱ ᱪᱮᱫ ᱵᱤᱱ ᱢᱮᱱ ᱠᱮᱜᱼᱟ? ᱵᱟᱝᱟ, ᱟᱹᱞᱤᱧ ᱫᱚ ᱨᱟᱱ ᱟᱹᱜᱩ ᱞᱤᱧ ᱪᱟᱞᱟᱜ ᱠᱟᱱᱟ᱾ ᱥᱟᱸᱜᱮ ᱥᱟᱸᱜᱮ ᱱᱟᱦᱟᱜ, ᱢᱟᱱᱮ ᱥᱟᱸᱜᱮ ᱥᱟᱝ ᱫᱚ ᱵᱟᱝᱟ, ᱢᱮᱱ ᱠᱮᱜᱼᱟ ᱞᱤᱧ ᱱᱤᱛᱚᱜ ᱫᱚ ᱨᱩᱢ ᱨᱮ ᱢᱮᱱᱟᱜ ᱞᱤᱧᱟ᱾ ᱨᱩᱣᱟᱹᱜ ᱠᱟᱱᱟ᱾ ᱦᱳᱭ, ᱩᱱᱤ ᱫᱟᱫᱟ ᱚᱠᱟᱭᱮᱱᱟ? ᱱᱩᱭ ᱫᱟᱫᱟ᱾ ᱦᱳᱭ, ᱱᱩᱭ ᱨᱩᱣᱟᱹᱜ ᱠᱟᱱᱟ᱾ ᱨᱩᱣᱟᱹᱜ ᱠᱟᱱᱟ᱾ ᱦᱳᱭ᱾ ᱴᱷᱤᱠ ᱜᱮᱭᱟ, ᱤᱧ ᱚᱱᱠᱟ ᱜᱮ ᱟᱨᱦᱚᱸ ᱯᱟᱱᱛᱮ ᱠᱮᱜᱼᱟᱹᱧ᱾ ᱴᱷᱤᱠ, ᱴᱷᱤᱠ᱾ ᱮᱴᱟᱜ ᱠᱚᱨᱮ ᱱᱚᱢᱵᱚᱨ᱾ ᱤᱱᱟᱹ ᱟᱢ ᱯᱚᱨᱮ ᱯᱚᱨᱮ ᱠᱟᱞ ᱯᱟᱞᱮ 3 ᱢᱤᱱᱤᱴ ᱜᱟᱱ ᱯᱚᱨᱮ ᱜᱮ ᱤᱧ ᱢᱟᱹᱡᱷᱤ ᱵᱟᱵᱟᱧ ᱯᱷᱳᱱ ᱟᱫᱮᱭᱟ᱾ ᱯᱷᱳᱱ ᱟᱫᱮᱭᱟᱹᱧ, ᱢᱮᱛᱟᱭ ᱠᱟᱹᱱᱟᱹᱧ, "ᱢᱟᱹᱡᱷᱤ ᱵᱟᱵᱟ ᱡᱚᱦᱟᱨ ᱜᱮ", ᱢᱮᱛᱟᱭ ᱠᱟᱹᱱᱟᱹᱧ, "ᱱᱚᱣᱟ ᱡᱚ 14 ᱛᱟᱹᱨᱤᱠᱷ ᱫᱩᱯᱲᱩᱵ ᱛᱟᱦᱮᱸ ᱠᱟᱱᱟ", ᱟᱪᱪᱷᱟ᱾ ᱢᱮᱛᱟᱭ ᱠᱟᱹᱱᱟᱹᱧ, "ᱱᱚᱣᱟ ᱫᱚ ᱠᱮᱱᱥᱮᱞ ᱟᱠᱟᱫ ᱞᱤᱧ ᱢᱮᱱᱛᱮ ᱚᱸᱰᱮᱱᱤᱡ ᱟᱥᱟᱢᱤ ᱞᱟᱹᱭᱟᱭ ᱵᱤᱱ᱾ ᱟᱪᱪᱷᱟ᱾ ᱵᱟᱠᱷᱟᱱ ᱠᱩᱞᱤ ᱫᱟᱲᱮᱭᱟᱭᱟ ᱵᱤᱱ᱾" ᱦᱮᱸ, ᱚᱱᱟ ᱫᱚᱞᱤᱧ ᱟᱸᱡᱚᱢ ᱟᱠᱟᱫ, ᱫᱷᱩᱲᱟᱹ ᱠᱩᱞᱤ ᱫᱚ ᱵᱟᱭ᱾ ᱦᱳᱭ᱾ ᱚᱱᱠᱟ ᱟᱹᱞᱤᱧ ᱞᱤᱧ ᱢᱮᱛᱟᱫ ᱞᱮᱭᱟ᱾ ᱟᱫᱚᱭ ᱢᱮᱛᱟᱫ ᱞᱤᱧᱟ, "ᱦᱚᱸ, ᱛᱚᱵᱮ ᱞᱤᱧ ᱞᱟᱹᱭ ᱨᱩᱣᱟᱹᱲ ᱟᱠᱚ ᱠᱟᱱᱟ᱾" ᱴᱷᱤᱠ, ᱴᱷᱤᱠ᱾ ᱵᱩᱡᱷᱟᱹᱣ ᱥᱮ? ᱴᱷᱤᱠ᱾ ᱤᱱᱟᱹᱜ ᱜᱮᱛᱚ? ᱤᱱᱟᱹᱜ ᱜᱮ᱾ ᱛᱟᱯᱚᱨᱮ ᱚᱱᱮ ᱠᱮᱱᱥᱮᱞ ᱠᱟᱛᱮ ᱢᱟᱹᱡᱷᱤ ᱵᱟᱵᱟ ᱪᱮᱫ ᱮ ᱞᱟᱹᱭ ᱨᱩᱣᱟᱹᱲᱟᱫ ᱵᱤᱱᱟ? ᱵᱟᱭ ᱞᱟᱹᱭ ᱨᱩᱣᱟᱹᱲ ᱠᱟᱜ ᱞᱤᱧᱟ᱾ ᱞᱟᱹᱭ ᱟᱠᱟᱫ ᱪᱮ ᱦᱚᱸ ᱯᱩᱨᱟᱹ ᱵᱚᱱ ᱠᱮᱱᱥᱮᱞᱟ ᱢᱮᱱᱛᱮ? ᱟᱹᱞᱤᱧ ᱢᱟ ᱵᱟᱹᱞᱤᱧ ᱨᱚᱯᱚᱲ ᱟᱠᱟᱱ ᱚᱱᱟ ᱯᱚᱨᱮ ᱢᱟ᱾ ᱟᱪᱪᱷᱟ, ᱚᱱᱟ ᱯᱚᱨᱮ ᱵᱟᱹᱵᱤᱱ ᱨᱚᱯᱚᱲ ᱟᱠᱟᱱᱟ, ᱪᱮᱫ ᱞᱮᱠᱟ ᱨᱮᱵᱤᱱ ᱠᱚᱱᱯᱷᱟᱨᱢ ᱮᱱᱟ ᱡᱮ ᱱᱚᱣᱟ ᱫᱚ ᱠᱮᱱᱥᱮᱞ ᱟᱠᱟᱱᱟ ᱢᱮᱱᱛᱮ? ᱟᱹᱞᱤᱧ ᱜᱮᱞᱤᱧ ᱞᱟᱹᱭ ᱟᱠᱟᱫ ᱱᱩᱭ᱾ ᱠᱮᱱᱥᱮᱞ, ᱠᱮᱱᱥᱮᱞ, ᱠᱮᱱᱥᱮᱞ ᱚᱱᱟ᱾ ᱟᱪᱪᱷᱟ, ᱟᱵᱚ ᱡᱚ ᱱᱤᱛᱚᱜ ᱵᱚᱱ ᱨᱚᱯᱚᱲ ᱠᱟᱱᱟ, ᱟᱢ ᱟᱨ ᱤᱧ ᱛᱮ ᱠᱟᱛᱷᱟ ᱞᱟᱝ ᱪᱷᱤᱸᱰᱟᱹᱣ ᱫᱟᱲᱮᱭᱟᱜᱼᱟ? ᱦᱟᱯᱮ, ᱦᱟᱯᱮ, ᱦᱟᱯᱮ᱾ ᱵᱩᱡᱷᱟᱹᱜ ᱠᱟᱱ ᱜᱮᱭᱟ, ᱵᱩᱡᱷᱟᱹᱜ ᱠᱟᱱ ᱜᱮᱭᱟ᱾ ᱦᱟᱯᱮ, ᱦᱟᱯᱮ, ᱟᱢ ᱟᱨ ᱵᱟᱝ ᱜᱮ᱾ ᱟᱹᱰᱤ ᱨᱟᱹᱯᱩᱫ ᱵᱤᱱ ᱱᱚᱣᱟ ᱠᱟᱛᱷᱟ᱾ ᱤᱱᱟᱹᱜᱮ, ᱵᱟᱵᱚᱱ ᱚᱱᱟ ᱠᱟᱛᱷᱟ ᱜᱤᱧ ᱢᱮᱛᱟ ᱠᱚ ᱠᱟᱱᱟ᱾ ᱦᱳᱭ᱾ ᱵᱚᱭᱦᱟ, ᱡᱚᱛᱚ ᱦᱚᱲ ᱠᱟᱹᱴᱤᱡ ᱛᱷᱤᱨ ᱧᱚᱜᱚᱜ ᱯᱮ, ᱠᱟᱹᱴᱤᱡ ᱱᱤᱨᱚᱲ ᱢᱚᱱᱮᱛᱮ ᱠᱟᱹᱴᱤᱡ ᱫᱷᱮᱭᱟᱱ ᱫᱷᱟᱨᱟ ᱟᱸᱡᱚᱢ ᱯᱮ ᱛᱟᱵᱚ, ᱪᱮᱫ ᱤᱧ ᱢᱮᱱᱮᱫᱼᱟ᱾ ᱯᱷᱚᱥᱚᱞ ᱦᱩᱭᱱᱟ ᱢᱤᱫᱴᱟᱝ ᱡᱤᱱᱤᱥ, ᱤᱱᱟᱹ ᱦᱤᱞᱳᱜ ᱚᱱᱟ ᱮᱦᱚᱵ ᱠᱷᱚᱱ ᱦᱟᱸᱜ ᱫᱟᱭ ᱢᱩᱫᱟᱹᱭ ᱦᱟᱛᱟᱣ ᱦᱩᱭᱩᱜ ᱜᱮᱭᱟ ᱩᱯᱚ ᱯᱟᱥᱴᱟ ᱠᱷᱚᱱ᱾ ᱵᱤᱥᱛᱤ ᱫᱚ ᱦᱟᱸᱜ ᱠᱟᱛᱷᱟᱜᱼᱟ ᱠᱩᱲᱤ ᱟᱨ ᱠᱚᱲᱟ ᱮᱢ ᱚᱰᱚᱠ ᱵᱟᱝᱠᱤᱱ ᱧᱟᱯᱟᱢ, ᱪᱮ ᱵᱟᱝᱟ? ᱦᱩᱭᱱᱟ ᱞᱚᱵᱚ ᱢᱚᱬᱮ, ᱵᱟᱠᱷᱟᱱ ᱱᱚᱛᱮ ᱵᱟᱹᱦᱩ᱾ ᱱᱩᱠᱤᱱ ᱢᱟᱲᱟᱝ ᱦᱟᱸᱜ ᱠᱚ ᱠᱩᱞᱤ ᱠᱤᱱᱟ, ᱜᱚᱴᱟ ᱜᱩᱴᱤ ᱠᱚ ᱠᱩᱞᱤ ᱠᱤᱱᱟ᱾ ᱢᱚᱛᱟᱢᱚᱛᱚ A to Z, ᱡᱟᱦᱟᱸ ᱞᱮᱠᱟ ᱥᱳᱥᱟᱞ ᱢᱤᱰᱤᱭᱟ ᱠᱚᱨᱮ ᱠᱚ ᱟᱲᱟᱜ, ᱩᱱᱟᱹᱜ ᱫᱤᱱ ᱠᱷᱚᱱ ᱥᱟᱹᱨᱤ ᱪᱮ ᱥᱚᱛᱚ ᱪᱮᱫ ᱠᱚ ᱡᱚᱛᱚᱣᱟᱜ ᱱᱟᱦᱟᱜ ᱠᱚ ᱠᱩᱞᱤ ᱠᱤᱱᱟ᱾ ᱟᱨ ᱡᱮ ᱟᱵᱚ ᱠᱚᱜᱮ ᱱᱟᱦᱟᱜ ᱵᱚ ᱠᱩᱞᱤ ᱠᱤᱱᱟ᱾ ᱚᱸᱰᱮ ᱠᱷᱚᱱ ᱢᱟ ᱵᱤᱪᱟᱹᱨ ᱟᱹᱪᱩᱨᱟᱱ ᱟᱹᱠᱤᱱ ᱞᱟᱥᱴ ᱨᱮᱵᱚ ᱠᱚᱲᱟ ᱯᱷᱚᱲᱚ ᱛᱮᱱᱟᱜ ᱵᱚ ᱞᱟᱹᱭ ᱟᱹᱠᱤᱱᱟ, ᱪᱮ ᱵᱟᱝᱟ? ᱤᱱᱟᱹ ᱦᱤᱞᱳᱜ ᱱᱟᱦᱟᱜ ᱯᱷᱚᱲᱚ ᱫᱚ ᱧᱟᱢᱚᱜᱼᱟ᱾ ᱱᱤᱛᱚᱝ ᱡᱚ ᱟᱛᱨᱟ ᱟᱛᱨᱟ ᱠᱟᱛᱷᱟᱜ ᱠᱟᱱᱟ ᱵᱚ, ᱱᱚᱣᱟ ᱫᱚ ᱱᱟᱦᱟᱜ ᱯᱷᱚᱲᱟ ᱯᱷᱚᱲᱚ ᱫᱚ ᱵᱟᱹᱱᱩᱜ ᱟᱱᱟ, ᱵᱮᱠᱟᱨ ᱜᱷᱚᱥᱟ ᱜᱷᱚᱥᱟ ᱛᱮ ᱴᱟᱭᱤᱢ ᱞᱚᱥᱚᱜ᱾ ᱵᱟᱝᱟ, ᱟᱹᱞᱤᱧ ᱱᱚᱣᱟ ᱞᱤᱧ ᱞᱟᱹᱭᱟ᱾ ᱪᱮᱫ ᱢᱮᱱᱟᱜᱼᱟ? ᱟᱹᱣᱨᱤ ᱵᱚ ᱧᱟᱢᱟ, ᱯᱷᱚᱲᱚ ᱠᱚ ᱟᱹᱣᱨᱤ ᱵᱚ ᱧᱟᱢᱟ, ᱡᱮᱛᱮ ᱵᱮᱲᱮ ᱠᱩᱲᱤ ᱢᱮᱱᱟᱭ ᱤᱧ ᱵᱟᱝᱟ᱾ ᱦᱩᱰᱤᱧ ᱞᱟᱹᱭ ᱠᱮᱜᱼᱟ ᱡᱮ ᱟᱹᱠᱤᱱ ᱱᱩᱭ ᱴᱷᱮᱱ ᱠᱤᱱ ᱯᱷᱳᱱ ᱠᱮᱜᱼᱟ, ᱱᱩᱭ ᱠᱚᱱᱯᱷᱟᱨᱢᱮᱥᱚᱱ ᱵᱟᱭ ᱮᱢᱟ ᱠᱚᱣᱟ᱾ ᱴᱷᱤᱠ ᱜᱮᱭᱟ, ᱟᱨ ᱟᱞᱮ ᱪᱮᱫ ᱞᱮ ᱞᱟᱹᱭ ᱠᱮᱜᱼᱟ, 13 ᱛᱟᱹᱨᱤᱠᱷ 11ᱴᱟ ᱥᱚᱢᱚᱭ ᱠᱤ 9:30ᱴᱟ ᱠᱤ 10ᱴᱟ ᱠᱷᱚᱱ 11ᱴᱟ ᱵᱷᱤᱛᱨᱤ ᱨᱮ ᱠᱤᱱ ᱨᱚᱯᱚᱲ ᱠᱟᱱ ᱛᱟᱦᱮᱸᱫ, ᱤᱧ ᱟᱸᱡᱚᱢ ᱟᱠᱟᱫᱼᱟ᱾ ᱛᱚ ᱢᱟᱹᱡᱷᱤ ᱵᱟᱵᱟ ᱥᱟᱞᱟᱜ ᱠᱤᱱ ᱨᱚᱯᱚᱲᱮᱱᱟ᱾ ᱛᱚ ᱚᱱᱟ ᱠᱮᱱᱥᱮᱞ, ᱟᱞᱮ ᱯᱟᱥᱴᱟ ᱞᱮ ᱢᱮᱱ ᱠᱮᱜᱼᱟ ᱡᱮ ᱟᱞᱮ ᱜᱟᱹᱰᱤ ᱠᱚᱞᱮ ᱵᱩᱠ ᱴᱷᱤᱠ ᱟᱠᱟᱫᱼᱟ, ᱮᱰᱵᱷᱟᱱᱥ ᱠᱚᱞᱮ ᱮᱢ ᱴᱷᱤᱠ ᱟᱠᱟᱫᱼᱟ, ᱟᱯᱮ ᱢᱮᱛᱟ ᱟᱠᱚ ᱯᱮ ᱠᱤ ᱱᱚᱣᱟ ᱡᱤᱱᱤᱥ ᱫᱚ ᱠᱚᱱᱴᱤᱱᱤᱭᱩ ᱜᱮᱠᱚ ᱠᱚᱨᱟᱣ ᱢᱟ, ᱟᱹᱰᱤ ᱥᱟᱺᱜᱤᱧ ᱠᱷᱚᱱ ᱦᱚᱸ ᱟᱞᱮ ᱯᱮᱲᱟ ᱠᱚᱠᱚ ᱦᱮᱡ ᱢᱮᱱᱟᱜ ᱠᱚᱣᱟ᱾ ᱛᱚ ᱱᱩᱠᱤᱱ ᱡᱟᱦᱟᱸᱭ ᱢᱮᱱᱟᱜ ᱠᱤᱱᱟ ᱦᱚᱭᱛᱳ ᱢᱟᱹᱡᱷᱤ, ᱱᱩᱠᱤᱱ ᱦᱚᱸ ᱢᱟᱹᱡᱷᱤ, ᱢᱟᱱᱮ ᱦᱚᱯᱚᱱ ᱦᱟᱸᱜ ᱛᱟᱹᱠᱤᱱ ᱢᱟᱹᱡᱷᱤ᱾ ᱛᱚ ᱚᱱᱟ ᱡᱤᱱᱤᱥ ᱜᱮ ᱦᱚᱞᱟ ᱟᱹᱭᱩᱵ ᱦᱚᱸ ᱤᱧ ᱟᱸᱡᱚᱢ ᱟᱠᱟᱫ ᱵᱟᱝᱟ ᱠᱤ ᱦᱩᱭᱩᱜ ᱠᱟᱱ ᱜᱮᱭᱟ ᱚᱱᱠᱟ᱾ ᱛᱚ ᱟᱯᱮ ᱵᱷᱤᱛᱤᱨ ᱨᱮ ᱱᱚᱜᱼᱚᱭ ᱡᱟᱦᱟᱸ ᱢᱟᱹᱡᱷᱤ ᱢᱟᱹᱡᱷᱤ ᱵᱷᱤᱛᱤᱨ ᱨᱮ ᱱᱟᱦᱟᱜ ᱱᱚᱜᱼᱚᱭ ᱡᱮ ᱟᱯᱮ ᱯᱮ ᱢᱤᱥᱴᱮᱠ ᱮᱜᱼᱟ, ᱚᱱᱟ ᱠᱷᱟᱹᱛᱤᱨ ᱡᱮ ᱟᱞᱮ ᱞᱚᱥ ᱞᱮ ᱥᱟᱦᱟᱣᱮᱫᱼᱟ, ᱚᱱᱟ ᱪᱮᱫ ᱞᱮᱠᱟ ᱵᱚᱱ ᱴᱷᱟᱹᱣᱠᱟᱹᱭᱟ? ᱟᱪᱪᱷᱟ, ᱴᱷᱤᱠ ᱜᱮᱭᱟ, ᱱᱤᱛᱚᱜ ᱟᱞᱮ ᱞᱮ ᱦᱮᱡ ᱮᱱᱟ, ᱚᱱᱟ ᱜᱮᱞᱮ ᱟᱞᱮ ᱨᱤᱠᱩᱭᱮᱥᱴ ᱞᱮᱫᱟ, ᱟᱯᱮ ᱢᱤᱫ ᱫᱷᱟᱣ ᱦᱤᱡᱩᱜ ᱯᱮ, ᱵᱮᱥ ᱴᱷᱤᱠ ᱜᱚᱴᱟ ᱠᱟᱛᱮ ᱚᱱᱠᱟ ᱠᱤᱪᱷᱩ, ᱵᱟᱝᱠᱷᱟᱱ ᱫᱚ ᱱᱚᱜᱼᱚᱭ ᱟᱯᱮ ᱢᱟᱹᱡᱷᱤ ᱢᱟᱹᱡᱷᱤ ᱵᱤᱱ ᱨᱚᱯᱚᱲᱮᱱᱟ, ᱟᱞᱮ ᱢᱤᱫᱴᱟᱝ ᱡᱟᱦᱟᱱᱟᱜ ᱟᱹᱥᱟᱹᱢᱤ ᱠᱟᱛᱷᱟᱭ ᱫᱚᱦᱚ ᱠᱮᱭᱟ, ᱚᱱᱟ ᱟᱹᱵᱤᱱ ᱠᱚᱱᱯᱷᱟᱨᱢᱮᱥᱚᱱ, ᱚᱱᱟ ᱠᱮᱱᱥᱮᱞ, ᱚᱱᱟ ᱡᱟᱦᱟᱸ ᱞᱮᱠᱟ ᱠᱮᱱᱥᱮᱞ ᱠᱚᱱᱯᱷᱟᱨᱢᱮᱥᱚᱱ ᱟᱹᱵᱤᱱ ᱵᱤᱱ ᱞᱟᱹᱭᱟᱫ ᱫᱮᱭᱟ, ᱩᱱᱤ ᱪᱮᱫ ᱮ ᱞᱟᱹᱭ ᱨᱩᱣᱟᱹᱲ ᱠᱟᱜ, ᱩᱱᱤ ᱟᱥᱟᱢᱤ ᱠᱩᱞᱤᱭᱮᱭᱟ ᱥᱮ ᱠᱤ ᱱᱚᱣᱟ ᱪᱮᱫ ᱯᱮ ᱪᱤᱠᱟᱹᱭᱮᱫᱼᱟ, ᱚᱱᱮ ᱚᱱᱟ ᱦᱩᱭᱱᱟ ᱠᱟᱛᱷᱟ᱾ ᱟᱹᱞᱤᱧ ᱱᱚᱣᱟ ᱢᱤᱫᱴᱟᱝ ᱡᱤᱱᱤᱥ, ᱱᱚᱣᱟ ᱫᱚ ᱠᱩᱲᱤ ᱠᱚᱲᱟ ᱠᱟᱛᱷᱟ ᱠᱟᱱᱟ᱾ ᱚᱱᱟ ᱢᱟᱞᱤᱧ ᱚᱱᱮ ᱵᱩᱡᱷᱟᱹᱣ ᱚᱱᱟ ᱡᱮ ᱡᱟᱦᱟᱸ ᱡᱮ ᱵᱟᱯᱞᱟ ᱞᱮᱱᱟ, ᱚᱠᱚᱭ ᱚᱠᱚᱭ ᱠᱤᱱ ᱮᱯᱮᱢ ᱞᱮᱱᱟ? ᱦᱳᱭ᱾ ᱢᱟᱹᱡᱷᱤ ᱢᱟᱹᱡᱷᱤ ᱠᱤᱱ ᱮᱯᱮᱢ ᱞᱮᱱᱟ ᱪᱮ? ᱦᱳᱭ᱾ ᱟᱫᱚ ᱢᱟᱹᱡᱷᱤ ᱢᱟᱹᱡᱷᱤ ᱠᱤᱱ ᱨᱚᱯᱚᱲ ᱟᱠᱟᱱ ᱛᱟᱦᱮᱸᱫ᱾ ᱦᱳᱭ᱾ ᱱᱚᱣᱟ ᱡᱮ ᱢᱟᱹᱡᱷᱤ ᱢᱟᱹᱡᱷᱤ ᱠᱤᱱ ᱜᱚᱴᱟ ᱟᱠᱟᱫ, ᱢᱟᱹᱡᱷᱤ ᱢᱟᱹᱡᱷᱤ ᱠᱤᱱ ᱛᱚᱯᱟᱜᱟ, ᱢᱟᱹᱡᱷᱤ ᱢᱟᱹᱡᱷᱤ ᱠᱤᱱ ᱡᱚᱲᱟᱣ ᱨᱩᱣᱟᱹᱲᱟ᱾ ᱟᱪᱪᱷᱟ, ᱚᱸᱰᱮ ᱡᱚᱲᱟᱣ ᱠᱷᱟᱱ ᱠᱤᱱ ᱡᱚᱲᱟᱣ ᱠᱟᱱᱟ, ᱟᱨ ᱡᱩᱫᱤ ᱛᱚᱯᱟᱜ ᱨᱮᱦᱚᱸ ᱠᱤᱱ, ᱟᱪᱪᱷᱟ, ᱚᱸᱰᱮ ᱠᱩᱠᱞᱤᱧ ᱫᱚᱦᱚᱭᱟ, ᱢᱤᱫᱴᱤᱡ ᱢᱟᱹᱡᱷᱤ ᱛᱮ ᱤᱭᱟᱹ ᱫᱟᱲᱮᱭᱟᱜᱼᱟ? ᱢᱤᱫᱴᱟᱝ ᱢᱟᱹᱡᱷᱤ ᱛᱮ ᱵᱟᱭ ᱠᱚᱨᱟᱣ᱾ ᱛᱚᱵᱮ ᱠᱷᱟᱡ ᱱᱩᱭ ᱢᱟ ᱵᱟᱭ ᱞᱟᱹᱭ ᱨᱩᱣᱟᱹᱲ ᱟᱠᱟᱫ ᱡᱮ ᱦᱚᱸ ᱠᱮᱱᱥᱮᱞᱚᱜ ᱢᱟ᱾ ᱱᱩᱭ ᱱᱤᱛᱚᱜ ᱠᱩᱞᱤᱭᱮᱢ ᱩᱱᱤ ᱟᱯᱮ ᱢᱟᱹᱡᱷᱤ ᱠᱩᱞᱤ ᱧᱚᱜ ᱯᱮ᱾ ᱱᱚᱣᱟ ᱢᱤᱫᱴᱟᱝ ᱢᱟᱹᱡᱷᱤ ᱜᱮ ᱛᱟᱯᱮ ᱠᱩᱞᱤᱭᱮ ᱯᱮ, ᱟᱨ ᱱᱩᱭ ᱡᱩᱫᱤ ᱠᱮᱱᱥᱮᱞᱮ ᱢᱮᱱ ᱠᱮᱜᱼᱟ, ᱩᱱᱤ ᱫᱚ ᱪᱮᱫ ᱮ ᱢᱮᱱ ᱠᱮᱜᱼᱟ? ᱛᱟᱯᱚᱨᱮ ᱱᱩᱠᱩ ᱱᱚᱝᱠᱟ ᱠᱚ ᱢᱮᱱ ᱠᱮᱜᱼᱟ, ᱤᱧ ᱫᱩᱧ ᱪᱟᱞᱟᱜ ᱜᱮᱭᱟ, ᱚᱱᱟ ᱢᱟᱹᱡᱷᱤ ᱢᱟᱭ ᱨᱮᱵᱮᱱ ᱞᱮᱱᱟ᱾ ᱦᱳᱭ, ᱦᱳᱭ, ᱟᱯᱮ ᱚᱱᱛᱮ ᱛᱷᱤᱨᱚᱜ ᱯᱮ, ᱤᱧᱟᱹᱜ ᱵᱟᱭ ᱢᱩᱪᱟᱹᱫ ᱟᱠᱟᱱᱟ᱾ ᱛᱟᱯᱚᱨᱮ ᱱᱩᱭ ᱠᱚᱞ ᱵᱤᱫᱟᱹᱞ ᱛᱮ ᱢᱳᱵᱟᱭᱤᱞ ᱥᱩᱭᱤᱪ ᱚᱯᱷ ᱞᱮᱱᱟ᱾ ᱚᱱᱟ ᱠᱟᱛᱷᱟ ᱫᱚ ᱵᱟᱝ, ᱦᱟᱯᱮ᱾ ᱢᱟᱹᱡᱷᱤ ᱟᱯᱮ ᱠᱩᱞᱤᱭᱮ ᱯᱮ, ᱚᱱᱟ ᱡᱟᱦᱟᱸ ᱦᱳᱭ ᱛᱚ, ᱦᱳᱭ᱾ ᱚᱱᱟ ᱠᱟᱛᱷᱟ ᱫᱚ ᱦᱟᱯᱮ, ᱟᱹᱞᱤᱧ ᱞᱤᱧ ᱨᱚᱯᱚᱲ ᱠᱟᱱᱟ, ᱚᱱᱟ ᱛᱟᱞᱟᱨᱮ ᱟᱞᱚᱯᱮ ᱨᱚᱲᱟ, ᱮᱱᱟᱝ ᱯᱮ ᱞᱟᱹᱭ ᱟᱠᱟᱫ᱾ ᱛᱚ ᱟᱞᱚᱯᱮ ᱨᱚᱲᱟ᱾ ᱛᱚ ᱩᱱᱤ ᱯᱷᱳᱱ ᱠᱮᱜᱼᱟ, ᱥᱩᱭᱤᱪ ᱚᱯᱷ ᱟᱠᱟᱱᱟ᱾ ᱡᱚ ᱪᱷᱟᱲᱟ ᱟᱹᱵᱤᱱᱟᱜ ᱪᱟᱨᱡᱽ ᱵᱟᱹᱱᱩᱜᱼᱟ, ᱤᱭᱟᱹ ᱵᱟᱹᱱᱩᱜᱼᱟ᱾ ᱛᱚ ᱛᱤᱱ ᱡᱚᱠᱷᱟᱡ ᱵᱟᱭ ᱥᱩᱭᱤᱪ ᱚᱯᱷ ᱞᱮᱱᱟ, ᱟᱹᱞᱤᱧ ᱦᱚᱸᱞᱤᱧ ᱯᱷᱳᱱ ᱟᱠᱟᱫᱼᱟ, ᱢᱟᱹᱡᱷᱤ ᱵᱟᱵᱟᱭ ᱠᱚᱞ ᱟᱠᱟᱫᱼᱟ᱾ ᱛᱚ ᱩᱱ ᱡᱚᱠᱷᱟᱡ ᱨᱤᱥᱤᱵᱷ ᱨᱮᱭᱟᱜ ᱵᱟᱝ ᱠᱟᱱᱟ ᱢᱮᱱᱛᱮ ᱠᱟᱨᱚᱱ ᱪᱮᱫ? ᱪᱮᱫᱟᱜ ᱵᱟᱹᱵᱤᱱ ᱨᱤᱥᱤᱵᱷᱮᱫ ᱛᱟᱦᱮᱸᱫ? ᱮᱱᱟᱝ ᱨᱮ ᱪᱮᱫ ᱤᱧ ᱞᱟᱹᱭᱟ? ᱦᱚᱞᱟ ᱟᱹᱥᱟᱹᱲᱤᱭᱟᱹ ᱵᱚᱸᱜᱟ ᱛᱟᱦᱮᱸ ᱠᱟᱱᱟ, ᱢᱟᱲᱟᱝ ᱦᱤᱞᱳᱜ ᱠᱚᱨᱮᱱᱴ ᱵᱟᱭ ᱛᱟᱦᱮᱸ ᱠᱟᱱᱟ᱾ ᱟᱹᱞᱤᱧ ᱡᱮᱛᱮ ᱵᱮᱲᱮ ᱡᱟᱦᱮᱨ ᱠᱷᱚᱱ ᱞᱤᱧ ᱦᱮᱡ ᱮᱱᱟ, ᱢᱳᱵᱟᱭᱤᱞ ᱞᱤᱧ ᱵᱚᱥᱮ ᱦᱚᱴᱚ ᱠᱟᱫᱟ, ᱟᱪᱪᱷᱟ᱾ ᱟᱹᱞᱤᱧ ᱫᱚ ᱵᱚᱸᱜᱟ ᱴᱷᱟᱶ ᱨᱮᱞᱤᱧ ᱛᱟᱦᱮᱸᱭᱮᱱᱟ᱾ ᱟᱪᱪᱷᱟ᱾ ᱵᱩᱡᱷᱟᱹᱣ ᱥᱮ? ᱟᱨ ᱚᱱᱟ ᱫᱚ ᱵᱷᱩᱞ ᱫᱚ ᱪᱮᱫ? ᱟᱹᱞᱤᱧ ᱫᱚ ᱚᱱᱟ, ᱟᱹᱞᱤᱧ ᱞᱤᱧ ᱛᱟᱦᱮᱱᱟ, ᱯᱷᱳᱱ ᱡᱩᱫᱤ ᱟᱹᱞᱤᱧ ᱴᱷᱮᱱ ᱛᱟᱦᱮᱱᱟ ᱱᱚᱝᱠᱟ, ᱪᱮᱫᱟᱜ ᱵᱟᱹᱞᱤᱧ ᱨᱤᱥᱤᱵᱷᱟ? ᱟᱨ ᱵᱟᱠᱷᱟᱱ ᱱᱩᱠᱩ ᱦᱚᱲ ᱯᱮ ᱠᱩᱞᱤ ᱫᱟᱲᱮᱭᱟᱠᱚᱣᱟ᱾ ᱨᱚᱯᱚᱲ ᱜᱮ ᱱᱟᱜ ᱵᱟᱭ ᱦᱩᱭ ᱫᱟᱲᱮᱭᱟᱜ ᱚᱱᱟ ᱠᱷᱟᱹᱛᱤᱨ ᱛᱮ ᱦᱚᱯᱚᱱ ᱠᱚ ᱢᱩᱥᱠᱤᱞᱚᱜ ᱠᱟᱱᱟ᱾ ᱟᱨ ᱱᱚᱣᱟ ᱥᱟᱺᱜᱤᱧ ᱡᱤᱱᱤᱥ ᱠᱟᱱᱟ, ᱟᱨ ᱟᱹᱰᱤ ᱜᱟᱱ ᱡᱤᱱᱤᱥ ᱟᱨᱮᱧᱡᱽᱢᱮᱱᱴ ᱠᱟᱛᱮ ᱦᱩᱭᱩᱜ ᱠᱟᱱᱟ ᱪᱮ᱾ ᱚᱱᱟ ᱜᱚᱢᱠᱮ, ᱟᱞᱮ ᱦᱚᱸᱞᱮ ᱢᱮᱱ ᱧᱚᱜᱟ, ᱟᱫᱚ ᱱᱚᱰᱮ ᱢᱟᱹᱡᱷᱤ ᱟᱹᱣᱨᱤ ᱠᱤᱱ ᱜᱚᱴᱟ ᱨᱮᱜᱮ ᱦᱟᱹᱱᱤ ᱢᱟᱹᱡᱷᱤ ᱛᱟᱹᱠᱤᱱ ᱫᱚ ᱰᱮᱴ ᱫᱚᱠᱤᱱ ᱯᱷᱟᱭᱱᱟᱞ ᱟᱠᱟᱫ ᱜᱮᱭᱟ᱾ ᱢᱟᱱᱟ ᱵᱟᱝᱠᱷᱟᱱ ᱱᱚᱣᱟ ᱠᱚᱲᱟ ᱯᱟᱥᱴᱟ ᱟᱥᱟᱢᱤ ᱟᱨ ᱠᱩᱲᱤ ᱯᱟᱥᱴᱟ ᱨᱤᱱᱤᱡ ᱟᱥᱟᱢᱤ ᱟᱨ ᱠᱩᱲᱤ ᱯᱟᱥᱴᱟ ᱨᱤᱱᱤᱡ ᱢᱟᱹᱡᱷᱤ ᱵᱟᱵᱟ ᱫᱚ ᱢᱮᱱᱟᱜ ᱜᱮᱭᱟ, ᱠᱤᱱᱛᱩ ᱠᱚᱲᱟ ᱯᱟᱥᱴᱟ ᱨᱤᱱᱤᱡ ᱢᱟᱹᱡᱷᱤ ᱵᱟᱵᱟ ᱫᱚ ᱵᱟᱭ ᱛᱟᱦᱮᱸ ᱠᱟᱱᱟ᱾ ᱠᱤᱱᱛᱩ ᱰᱮᱴ ᱫᱚᱠᱚ ᱯᱷᱟᱭᱱᱟᱞ ᱟᱠᱟᱫ ᱜᱮᱭᱟ ᱮᱱᱨᱮᱦᱚᱸ ᱛᱟᱦᱮᱸᱫ᱾ ᱟᱨ ᱱᱤᱛᱚᱜ ᱦᱟᱹᱱᱤ ᱢᱮᱱᱟ ᱡᱮ ᱟᱹᱞᱤᱧ ᱫᱚ ᱢᱟᱹᱡᱷᱤ ᱵᱟᱵᱟ ᱥᱟᱞᱟᱜ ᱜᱮᱞᱤᱧ ᱠᱚᱱᱯᱷᱟᱨᱢᱟ, ᱩᱱᱤ ᱥᱟᱞᱟᱜ ᱞᱤᱧ ᱠᱚᱱᱯᱷᱟᱨᱢᱟ, ᱩᱱᱤ ᱥᱟᱞᱟᱜ ᱜᱮᱞᱤᱧ ᱛᱚᱯᱟ᱾ ᱢᱟᱱᱮ ᱟᱫᱚ ᱱᱩᱭ ᱵᱟᱝ ᱠᱟᱛᱮ ᱟᱹᱠᱤᱱ ᱪᱮᱫ ᱞᱮᱠᱟ ᱨᱮ ᱰᱮᱴ ᱠᱤᱱ ᱤᱭᱟᱹ ᱫᱟᱲᱮᱭᱟᱜᱼᱟ, ᱢᱟᱱᱮ ᱠᱤᱱ ᱰᱮᱴ ᱠᱤᱱ ᱮᱢ ᱫᱟᱲᱮᱭᱟᱜᱼᱟ ᱢᱤᱫᱴᱟᱝ᱾ ᱢᱟᱱᱮ ᱟᱞᱮ ᱦᱚᱸ ᱡᱮᱦᱮᱛᱩ ᱥᱳᱥᱟᱞ ᱢᱤᱰᱤᱭᱟ ᱟᱸᱡᱚᱢ ᱧᱟᱢ ᱛᱮᱜᱮ ᱞᱮ ᱦᱮᱡ ᱟᱠᱟᱱᱟ᱾ ᱠᱟᱛᱷᱟ ᱦᱩᱭᱩᱜ ᱠᱟᱱᱟ, ᱟᱯᱮ ᱦᱩᱱᱟᱹᱝ ᱱᱚᱣᱟ ᱥᱳᱥᱟᱞ ᱢᱤᱰᱤᱭᱟ ᱱᱤᱛ ᱛᱮᱜᱮ ᱵᱮᱱ ᱨᱚᱲ ᱠᱮ ᱠᱷᱟᱱ ᱦᱩᱱᱟᱹᱝ ᱜᱟᱱ ᱠᱚᱜᱼᱟ᱾ ᱪᱮᱫᱟᱜ ᱟᱞᱮ ᱦᱚᱸᱞᱮ ᱢᱮᱱ ᱠᱮᱭᱟ, ᱦᱳᱭ ᱵᱟᱭ ᱦᱩᱭᱩᱜ ᱠᱟᱱᱟ, ᱟᱠᱚ ᱥᱟᱶᱛᱮ ᱟᱞᱮ ᱦᱚᱸᱞᱮ᱾ ᱛᱟᱨᱯᱚᱨᱮ ᱟᱹᱞᱤᱧ ᱫᱚᱞᱤᱧ ᱵᱷᱟᱹᱵᱤ ᱠᱮᱜᱼᱟ, ᱫᱷᱤᱱᱟᱹᱝ ᱟᱹᱵᱤᱱ ᱱᱩᱠᱩ ᱡᱩᱫᱤ ᱵᱟᱠᱚ ᱦᱮᱡ ᱠᱚᱜᱼᱟ ᱥᱮ ᱠᱚᱲᱟ ᱯᱟᱥᱴᱟ ᱨᱮᱱ, ᱮᱱᱠᱷᱟᱱ ᱟᱯᱮ ᱱᱚᱰᱮᱱᱤᱡ ᱢᱟᱹᱡᱷᱤ ᱵᱟᱵᱟ ᱪᱮᱫ ᱮ ᱢᱮᱱ ᱠᱮᱭᱟ? ᱢᱟᱱᱮ ᱠᱚᱲᱟ ᱯᱟᱥᱴᱟ ᱨᱮᱱ ᱵᱟᱠᱚ ᱦᱮᱡ ᱞᱮᱱᱟ, ᱢᱟᱱᱮ ᱩᱱᱠᱩ ᱫᱚ ᱟᱞᱮᱭᱟᱜ ᱠᱟᱛᱷᱟ ᱨᱮ ᱵᱟᱠᱚ ᱨᱮᱵᱮᱱ ᱞᱮᱱᱟ᱾ ᱚᱱᱠᱟ ᱠᱮᱭᱟ ᱵᱤᱱ, ᱡᱮᱦᱮᱛᱩ ᱱᱚᱣᱟ ᱥᱳᱥᱟᱞ ᱢᱤᱰᱤᱭᱟ ᱛᱮ ᱟᱹᱵᱤᱱᱟᱜ ᱠᱟᱛᱷᱟ ᱵᱟᱹᱵᱤᱱ ᱨᱟᱠᱟᱵ᱾ ᱟᱨ ᱢᱟᱲᱟᱝ ᱨᱮᱫᱚ ᱫᱤᱥᱚᱢ ᱦᱚᱲ ᱵᱤᱱ ᱞᱟᱹᱭᱟᱫ ᱠᱚᱣᱟ, ᱩᱠᱩ ᱩᱠᱩ ᱛᱮ ᱱᱩᱭ ᱵᱤᱱ ᱢᱟᱱᱟ ᱠᱮᱫᱮᱭᱟ, ᱟᱞᱚ ᱜᱮ ᱦᱤᱡᱩᱜᱼᱟ, ᱵᱟᱭ ᱦᱩᱭᱩᱜᱼᱟ ᱜᱟᱞᱢᱟᱨᱟᱣ᱾ ᱚᱱᱠᱟ ᱞᱮᱠᱟ ᱦᱩᱭᱱᱟ, ᱥᱳᱥᱟᱞ ᱢᱤᱰᱤᱭᱟ ᱛᱮ ᱡᱩᱫᱤ ᱟᱡ ᱮ ᱞᱟᱹᱭ ᱠᱮᱭᱟ, ᱜᱚᱢᱠᱮ, ᱚᱱᱠᱟ ᱜᱮ ᱦᱩᱭᱩᱜ ᱠᱟᱱᱟ᱾ ᱦᱟᱱᱟ ᱡᱮᱴᱟ ᱥᱳᱥᱟᱞ ᱢᱤᱰᱤᱭᱟ ᱛᱮ ᱞᱟᱹᱭ ᱠᱮᱭᱟ, ᱱᱚᱣᱟ ᱪᱮᱫᱟᱜ ᱵᱟᱭ ᱞᱟᱹᱭ ᱫᱟᱲᱮᱭᱟᱜᱼᱟ? ᱵᱟᱝ ᱠᱮᱱᱥᱮᱞ ᱟᱠᱟᱱ ᱨᱮ ᱡᱟᱦᱟᱸ ᱜᱮ ᱫᱮᱥ ᱫᱤᱥᱚᱢ ᱨᱮ ᱢᱮᱱᱟᱜ ᱯᱮᱭᱟ, ᱱᱚᱣᱟ ᱵᱟᱠᱷᱨᱟ ᱫᱚ ᱟᱞᱚ ᱯᱮ ᱦᱤᱡᱩᱜᱼᱟ᱾ ᱵᱟᱠᱚ ᱥᱚᱢᱚᱭᱚᱜ ᱠᱟᱱ ᱠᱷᱟᱹᱛᱤᱨ ᱟᱡ ᱮ ᱯᱳᱥᱴᱯᱳᱱ ᱠᱮᱫᱟ᱾ ᱟᱨ ᱚᱱᱟ ᱢᱟ ᱟᱡ ᱦᱚᱸ ᱵᱟᱲᱟᱭ ᱜᱮᱭᱟ, ᱵᱟᱨᱥᱤᱧ ᱢᱟᱲᱟᱝ ᱨᱮᱜᱮ ᱛᱚ ᱠᱚ ᱱᱮᱰᱟ ᱟᱠᱟᱫ ᱦᱚᱞᱟ ᱥᱮᱛᱟᱜ ᱨᱮ ᱞᱟᱹᱭ ᱟᱠᱟᱫ, ᱩᱱᱤ ᱢᱟᱹᱡᱷᱤ ᱢᱟ ᱵᱟᱯᱮ ᱠᱩᱞᱤᱭᱮ ᱠᱟᱱ ᱫᱚ, ᱟᱹᱵᱤᱱ ᱚᱠᱟ ᱞᱮᱠᱟ ᱵᱤᱱ ᱠᱩᱞᱤ ᱠᱟᱱᱟ? ᱩᱱᱤ ᱢᱟᱹᱡᱷᱤ ᱠᱩᱞᱤᱭᱮ ᱵᱤᱱ ᱥᱮ᱾ ᱱᱩᱭ ᱢᱟᱹᱡᱷᱤ ᱫᱚᱞᱤᱧ ᱵᱟᱰᱟᱭ ᱠᱟᱫᱟ, ᱞᱟᱹᱭ ᱟᱠᱟᱫ ᱜᱮᱭᱟ᱾ ᱢᱟ ᱢᱟᱹᱡᱷᱤ ᱵᱟᱵᱟ ᱞᱟᱹᱭ ᱟᱪᱪᱷᱟ, ᱧᱮᱞ ᱢᱮ, ᱱᱚᱣᱟ ᱠᱚ ᱱᱮᱰᱟ ᱠᱮᱭᱟ ᱵᱟᱨᱥᱤᱧ ᱜᱟᱱ ᱢᱟᱲᱟᱝ ᱨᱮ᱾ ᱥᱚᱰᱚᱱᱞᱤ ᱢᱤᱫᱴᱟᱝ ᱠᱚ ᱢᱟᱱᱟ᱾ ᱢᱟᱹᱡᱷᱤ ᱞᱟᱹᱭ ᱠᱩᱞᱤ ᱵᱤᱱ ᱥᱮ᱾ ᱟᱸᱡᱚᱢ ᱵᱤᱱ ᱵᱟᱭᱟ, ᱵᱟᱭᱟ, ᱵᱟᱭᱟ᱾ ᱦᱚᱞᱟ ᱠᱚ ᱢᱟᱱᱟ ᱠᱮᱫ ᱠᱚᱣᱟ, ᱦᱟᱹᱱᱤ ᱢᱟᱹᱡᱷᱤ ᱵᱟᱵᱟᱭ ᱜᱟᱞᱢᱟᱨᱟᱣ ᱠᱮᱫᱟ, ᱱᱩᱭ ᱢᱟᱹᱡᱷᱤ ᱵᱟᱵᱟ᱾ ᱠᱤᱱᱛᱩ ᱠᱚᱲᱟ ᱯᱟᱥᱴᱟ ᱨᱮᱱ ᱡᱟᱦᱟᱸᱭ ᱜᱮ ᱯᱮᱲᱟ ᱠᱚᱠᱚ ᱦᱮᱡ ᱟᱠᱟᱱᱟ ᱥᱟᱺᱜᱤᱧ ᱠᱷᱚᱱ, ᱦᱚᱞᱟ ᱠᱚᱨᱮ, ᱥᱟᱺᱜᱤᱧ ᱠᱚᱨᱮ, ᱩᱱᱠᱩ ᱫᱚ ᱪᱮᱫ ᱞᱮᱠᱟ ᱨᱚᱲ ᱠᱟᱱᱟ? ᱱᱩᱭ ᱢᱟᱹᱡᱷᱤ ᱵᱟᱵᱟ ᱫᱚ ᱚᱱᱟ ᱟᱨ ᱦᱳᱭ, ᱦᱟᱹᱱᱤ ᱢᱟᱹᱡᱷᱤ ᱵᱟᱵᱟ ᱫᱚ ᱡᱚᱛᱚ ᱦᱚᱲ ᱚᱱᱛᱮ ᱦᱚᱸ ᱵᱟᱹᱵᱤᱱ ᱞᱟᱹᱭᱮᱫ ᱫᱚ, ᱚᱱᱛᱮ ᱢᱟ ᱥᱳᱥᱟᱞ ᱢᱤᱰᱤᱭᱟ ᱜᱮᱵᱤᱱ ᱞᱟᱹᱭ ᱠᱮᱫ᱾ ᱜᱚᱢᱠᱮ, ᱟᱨᱮ ᱥᱳᱥᱟᱞ ᱢᱟᱱᱮ ᱢᱤᱰᱤᱭᱟ ᱥᱚᱰᱚᱱᱞᱤ ᱜᱟᱯᱟ ᱟᱞᱚ ᱯᱮ ᱦᱤᱡᱩᱜᱼᱟ, ᱛᱮᱦᱮᱧᱤᱧ ᱯᱷᱳᱱᱟᱢᱟ᱾ ᱟᱢ ᱦᱮᱸᱭᱟᱢ ᱠᱤ? ᱚᱱᱟ ᱫᱚ ᱢᱚᱬᱮ ᱦᱚᱲ ᱟᱛᱮ ᱠᱚ ᱜᱟᱞᱢᱟᱨᱟᱣ ᱞᱮᱱᱟ, ᱚᱱᱠᱟ ᱫᱚ ᱵᱟᱭ ᱜᱟᱱᱚᱜᱼᱟ᱾ ᱧᱮᱞ ᱵᱤᱱ, ᱵᱟᱯᱞᱟ ᱯᱳᱥᱴᱯᱳᱱ ᱟᱠᱟᱱᱟ, ᱡᱟᱦᱟᱱᱟᱜ ᱢᱤᱴᱤᱝ ᱯᱳᱥᱴᱯᱳᱱ ᱟᱠᱟᱱᱟ, ᱯᱳᱥᱴᱯᱳᱱ ᱨᱮᱱᱟᱜ ᱱᱟᱣᱟ ᱠᱟᱛᱷᱟ ᱫᱚ ᱵᱟᱝ ᱠᱟᱱᱟ᱾ ᱟᱹᱵᱤᱱ ᱦᱚᱸ ᱵᱚᱲᱪᱚᱲ ᱵᱤᱱ ᱢᱮᱱᱟ, ᱚᱱᱟ ᱢᱟᱹᱡᱷᱤ ᱟᱠᱷᱲᱟ ᱠᱟᱱᱟ, ᱢᱟᱹᱡᱷᱤ ᱟᱠᱷᱲᱟ ᱞᱮᱠᱟ ᱨᱚᱲ ᱵᱤᱱ᱾ ᱵᱟᱝᱟ ᱵᱟᱵᱟ, ᱦᱟᱹᱱᱤ ᱪᱮᱫ ᱞᱮᱠᱟ ᱢᱮᱱ ᱠᱮᱜᱼᱟ, ᱢᱟᱹᱡᱷᱤ ᱵᱮᱜᱚᱨ ᱟᱹᱞᱤᱧ ᱫᱚ ᱢᱟᱹᱡᱷᱤ ᱢᱟᱹᱡᱷᱤ ᱞᱤᱧ ᱮᱯᱮᱢ ᱟᱠᱟᱱᱟ, ᱢᱟᱹᱡᱷᱤ ᱢᱟᱹᱡᱷᱤ ᱞᱤᱧ ᱠᱟᱛᱷᱟ᱾ ᱢᱮᱱᱠᱷᱟᱱ ᱵᱤᱱᱟᱹ ᱢᱟᱹᱡᱷᱤ ᱛᱮ ᱦᱟᱹᱱᱤ ᱮᱠᱞᱟ ᱢᱟᱹᱡᱷᱤ ᱪᱮᱫ ᱞᱮᱠᱟ ᱨᱮ ᱠᱚᱱᱴᱨᱳᱞ? ᱟᱨᱮ ᱱᱩᱭ ᱢᱟ ᱢᱟᱹᱡᱷᱤ ᱴᱷᱮᱱ ᱜᱮ ᱯᱷᱳᱱ ᱟᱠᱟᱫ ᱫᱚ, ᱪᱮᱫ ᱞᱮᱠᱟ ᱵᱤᱱ ᱵᱩᱡᱷᱟᱹᱣ ᱠᱟᱱᱟ? ᱯᱷᱳᱱ ᱫᱚ ᱞᱟᱹᱭ ᱨᱩᱣᱟᱹᱲ, ᱢᱟᱱᱮ ᱱᱮᱰᱟ ᱠᱚ ᱜᱚᱴᱟ ᱠᱮᱜᱼᱟ ᱪᱮᱫ ᱞᱮᱠᱟ, ᱚᱱᱟ ᱠᱟᱛᱷᱟᱧ ᱢᱮᱱ᱾ ᱫᱟᱨᱮ ᱠᱷᱚᱱᱟᱜ ᱥᱚᱢᱚᱭ ᱠᱤᱱ ᱢᱮᱛᱟ ᱫᱮᱭᱟ, "ᱟᱪᱪᱷᱟ ᱵᱟᱵᱟ, ᱟᱹᱵᱤᱱ ᱫᱚ ᱦᱟᱸᱰᱮ ᱨᱮᱱ ᱠᱟᱱᱟ ᱵᱤᱱ, ᱩᱱᱤ ᱢᱟᱹᱡᱷᱤ ᱵᱟᱭ ᱢᱮᱱ ᱞᱮᱫ, ᱢᱟᱹᱡᱷᱤ ᱵᱟᱵᱟ ᱥᱟᱵ ᱠᱟᱛᱮ ᱦᱤᱡᱩᱜ ᱵᱤᱱ, ᱚᱱᱟ ᱫᱚ ᱩᱱᱤ ᱢᱟᱹᱡᱷᱤ ᱛᱚᱵᱮ ᱱᱟᱢ ᱠᱚᱱᱯᱷᱟᱨᱢ᱾" ᱟᱯᱮ ᱱᱟ ᱵᱚᱭᱦᱟ ᱟᱸᱡᱚᱢ ᱵᱤᱱ᱾ ᱚᱱᱟ ᱫᱚ ᱩᱱᱤ ᱡᱚ ᱢᱟᱹᱡᱷᱤ ᱦᱩᱱᱟᱹᱝ ᱩᱱᱤ ᱢᱮᱱᱟ ᱪᱮᱫ ᱞᱮᱠᱟ ᱵᱤᱱ ᱯᱚᱥᱯᱚᱱ ᱠᱮᱫ, ᱩᱱᱤ ᱢᱟᱹᱡᱷᱤ ᱢᱮᱱ ᱨᱮᱱᱟᱜ ᱠᱟᱛᱷᱟ ᱠᱟᱱᱟ᱾ ᱟᱹᱵᱤᱱ ᱨᱮᱱᱟᱜ ᱢᱮᱱ ᱨᱮᱱᱟᱜ ᱠᱟᱛᱷᱟ ᱫᱚ ᱵᱟᱝ᱾ ᱟᱹᱵᱤᱱ ᱦᱩᱱᱟᱹᱝ ᱟᱥᱟᱢᱤ ᱠᱟᱱᱟ ᱟᱞᱮ ᱡᱮᱦᱮᱛᱩ ᱯᱚᱨᱡᱟ ᱞᱮᱠᱟ ᱞᱮ ᱦᱮᱡ ᱟᱠᱟᱱᱟ, ᱟᱞᱮ ᱢᱮᱱ ᱫᱟᱲᱮᱭᱟᱜᱼᱟ ᱞᱮ᱾ ᱪᱮᱫᱟᱜ ᱥᱮ ᱮᱴᱟᱜ ᱥᱮᱫ ᱵᱤᱱ ᱢᱮᱱᱮᱫᱼᱟ ᱪᱮ? ᱮᱴᱟᱜ ᱥᱮᱫ ᱫᱚ ᱵᱟᱝ, ᱟᱸᱡᱚᱢ ᱢᱮ᱾ ᱢᱟᱱᱮ ᱱᱚᱰᱮ ᱫᱚ ᱡᱮᱦᱮᱛᱩ ᱟᱯᱮ ᱥᱩᱢᱩᱝ ᱜᱮᱯᱮ ᱜᱟᱞᱢᱟᱨᱟᱣ ᱠᱟᱱᱟ᱾ ᱟᱫᱚ ᱢᱟᱹᱡᱷᱤ ᱯᱟᱨᱟᱱᱤᱠ ᱠᱚ ᱡᱚᱵᱚᱨ ᱯᱮ ᱟᱹᱜᱩ ᱟᱠᱟᱫ ᱞᱮᱭᱟ᱾ ᱠᱟᱛᱷᱟ ᱫᱚ ᱦᱩᱭᱩᱜ ᱠᱟᱱᱟ, ᱮᱱᱟᱝ ᱨᱮ ᱞᱟᱹᱭ ᱠᱮᱫ ᱟᱞᱮ ᱡᱚᱵᱚᱨ ᱫᱚ ᱢᱟᱱᱮ ᱟᱯᱮ ᱯᱮ ᱟᱹᱜᱩ ᱟᱠᱟᱫ ᱞᱮᱭᱟ, ᱪᱮᱫ ᱞᱮᱠᱟ ᱞᱮ ᱥᱳᱥᱟᱞ ᱢᱤᱰᱤᱭᱟ ᱨᱮᱞᱮ ᱧᱮᱞ ᱟᱠᱟᱫᱼᱟ, ᱱᱤᱱ ᱦᱤᱞᱳᱜ ᱜᱟᱞᱢᱟᱨᱟᱣ ᱦᱩᱭᱩᱜᱼᱟ ᱚᱸᱰᱮ᱾ ᱟᱞᱮ ᱫᱚ ᱚᱱᱟ ᱱᱟᱹᱯᱤᱛ ᱛᱮᱞᱮ ᱦᱤᱡᱩᱜᱼᱟ᱾ ᱥᱳᱥᱟᱞ ᱢᱤᱰᱤᱭᱟ ᱢᱟᱫᱽᱫᱷᱚᱢ ᱛᱮ ᱟᱨ ᱢᱟᱹᱡᱷᱤ ᱵᱟᱵᱟ ᱪᱮᱫᱟᱜ ᱵᱤᱱ ᱯᱚᱥᱯᱚᱱ ᱠᱮᱫ, ᱩᱱᱤ ᱦᱚᱸᱵᱤᱱ ᱤᱭᱟᱹ ᱫᱟᱲᱮᱭᱟᱜ ᱜᱮᱭᱟ᱾ ᱡᱟᱦᱟᱸ ᱞᱮᱠᱟ ᱠᱤ ᱦᱚᱞᱟ ᱥᱮ ᱢᱟᱦᱫᱮᱨ ᱦᱤᱞᱳᱜ ᱱᱟᱦᱟᱜ ᱦᱚᱞᱟ ᱥᱮᱛᱟᱜ, ᱦᱚᱞᱟ ᱥᱮᱛᱟᱜ᱾ ᱵᱟᱝᱟ, ᱵᱟᱝᱟ, ᱩᱱᱠᱤᱱ ᱱᱟᱦᱟᱜ ᱚᱠᱚᱭ ᱵᱮᱝᱜᱚᱞ ᱨᱤᱱᱤᱡ ᱦᱚᱲ ᱢᱮᱱᱟᱜ ᱠᱤᱱᱟ, ᱡᱟᱦᱟᱸᱭ ᱱᱟᱦᱟᱜ ᱠᱤᱱ ᱨᱮᱠᱚᱨᱰ, ᱯᱷᱳᱱ ᱨᱮᱠᱚᱨᱰᱤᱝ ᱵᱷᱟᱭᱨᱟᱞ ᱞᱮᱱᱟ᱾ ᱠᱤᱱ ᱱᱚᱝᱠᱟ ᱞᱟᱹᱭ ᱟᱠᱟᱫ ᱠᱤᱱ ᱠᱤ ᱞᱟᱥᱴ ᱡᱩᱱ ᱢᱟᱥ ᱨᱚᱡᱚ ᱨᱮ ᱱᱟᱦᱟᱜ, ᱱᱤᱭᱟᱹ ᱨᱚᱡᱚ ᱨᱮᱜᱮ ᱱᱟᱦᱟᱜ, ᱠᱩᱲᱤ ᱚᱲᱟᱜ ᱠᱷᱚᱱ ᱫᱚ ᱟᱹᱵᱤᱱ ᱫᱚᱠᱚ ᱞᱟᱹᱭ ᱟᱠᱟᱫ ᱵᱤᱱᱟ ᱥᱮ? ᱡᱮ ᱱᱚᱝᱠᱟ ᱱᱚᱝᱠᱟ ᱱᱤᱭᱟᱹ ᱢᱟᱥ ᱫᱚ, ᱱᱤᱭᱟᱹ ᱡᱟᱦᱟᱸ ᱡᱩᱱ ᱯᱟᱨᱚᱢᱮᱱ, ᱩᱱ ᱡᱚᱠᱷᱟᱜ ᱜᱮᱠᱚ ᱞᱟᱹᱭ ᱟᱠᱟᱫᱼᱟ ᱛᱚ, ᱵᱟᱝᱟ ᱱᱚᱣᱟ ᱱᱚᱣᱟ ᱡᱤᱱᱤᱥ ᱵᱚᱱ ᱫᱩᱲᱩᱵ ᱠᱟᱛᱮ ᱵᱚᱱ ᱪᱷᱤᱸᱰᱟᱹᱣᱟ᱾ ᱥᱮ ᱛᱤᱥ ᱠᱚ ᱞᱟᱹᱭ ᱟᱠᱟᱫ ᱵᱤᱱᱟ? ᱠᱩᱲᱤ ᱚᱲᱟᱜ ᱠᱷᱚᱱ ᱥᱮᱱ ᱠᱟᱛᱮ ᱟᱹᱵᱤᱱ ᱴᱷᱮᱱ ᱠᱚ ᱞᱟᱹᱭ ᱞᱮᱫ ᱫᱚ ᱡᱮ ᱱᱚᱝᱠᱟ ᱯᱨᱚᱵᱞᱮᱢ ᱥᱮᱱᱚᱜ ᱠᱟᱱᱟ, ᱱᱚᱣᱟ ᱵᱚᱱ ᱪᱷᱤᱸᱰᱟᱹᱣᱟ ᱠᱤ ᱫᱩᱲᱩᱵ ᱟᱵᱚᱱ, ᱡᱟᱦᱟᱱᱟᱜ ᱵᱚᱱ ᱢᱤᱫᱴᱟᱝ ᱵᱚᱱ ᱯᱷᱚᱭᱥᱟᱞᱟᱭᱟ᱾ ᱦᱳᱭ, ᱱᱚᱣᱟ ᱡᱩᱱ ᱥᱮᱱ ᱮᱱᱟ᱾ ᱨᱚᱡᱚ ᱢᱟᱥ ᱫᱚ ᱵᱟᱝ, ᱦᱟᱱᱟ ᱢᱟᱲᱟᱝ ᱢᱟᱥ᱾ ᱟᱪᱪᱷᱟ, ᱨᱚᱡᱚ ᱢᱟᱲᱟᱝ ᱢᱟᱥ᱾ ᱦᱳᱭ᱾ ᱦᱳᱭ, ᱡᱤᱱᱤᱥ ᱱᱚᱝᱠᱟᱜ ᱠᱟᱱᱟ ᱥᱮ, ᱱᱤᱛᱚᱝ ᱚᱱᱮ ᱡᱟᱦᱟᱸ ᱱᱟᱦᱟᱜ ᱟᱹᱵᱤᱱ ᱨᱮᱠᱚᱨᱰᱤᱝ ᱟᱡ ᱯᱟᱨᱢᱤᱥᱚᱱ ᱵᱤᱱ ᱮᱢᱟᱫ ᱛᱟᱭᱟ, ᱟᱠᱚ ᱥᱮᱫ ᱨᱚᱡᱚ ᱵᱟᱭ ᱦᱩᱭᱩᱜ ᱠᱟᱱᱟ᱾ ᱦᱚᱲ ᱫᱚ ᱪᱮᱫ ᱠᱚ ᱵᱩᱡᱷᱟᱹᱣ ᱮᱱᱟ? ᱦᱟᱯᱮ, ᱦᱟᱯᱮ, ᱦᱟᱯᱮ᱾ ᱦᱚᱲ ᱫᱚ ᱪᱮᱫ ᱠᱚ ᱵᱩᱡᱷᱟᱹᱣ ᱮᱱᱟ? ᱱᱩᱠᱩ ᱫᱚ ᱟᱹᱰᱤ ᱥᱮᱫᱟᱭ ᱨᱮ ᱞᱚᱵᱚ ᱛᱟᱠᱚ ᱚᱲᱟᱜ ᱨᱮᱫᱚ ᱠᱷᱚᱵᱚᱨ ᱠᱚ ᱵᱷᱮᱡᱟ ᱟᱠᱟᱫᱼᱟ, ᱭᱟ ᱢᱟᱹᱡᱷᱤ ᱵᱟᱵᱟ ᱠᱚᱠᱚ ᱵᱷᱮᱡᱟ ᱟᱠᱟᱫᱼᱟ, ᱟᱠᱚ ᱤᱱᱴᱟᱨᱮᱥᱴᱮᱰ ᱵᱟᱹᱱᱩᱜ ᱠᱚᱣᱟ᱾ ᱟᱨ ᱛᱮᱦᱮᱧ ᱦᱚᱸ ᱫᱷᱚᱨᱚ ᱟᱞᱮ ᱵᱟᱞᱮ ᱦᱮᱡ ᱠᱚᱜᱼᱟ ᱥᱮ, ᱮᱱᱠᱷᱟᱱ ᱫᱚ ᱱᱚᱣᱟ ᱜᱮ ᱦᱚᱲ ᱠᱚ ᱨᱚᱲ ᱠᱮᱭᱟ ᱡᱮ ᱵᱟᱝᱟ ᱩᱱᱠᱩᱣᱟᱜ ᱵᱷᱩᱞ ᱢᱮᱱᱟᱜᱼᱟ, ᱚᱱᱟ ᱠᱷᱟᱹᱛᱤᱨ ᱵᱟᱠᱚ ᱦᱤᱡᱩᱜ ᱠᱟᱱᱟ᱾ ᱚᱱᱟ ᱠᱷᱟᱹᱛᱤᱨ ᱟᱞᱮ ᱞᱮ ᱢᱮᱱ ᱠᱮᱫᱟ ᱡᱟᱦᱟᱸ ᱜᱮ ᱦᱩᱭᱮᱱ, ᱛᱟᱺᱜᱤᱭᱮᱭᱟ ᱵᱚᱱ, ᱢᱟᱹᱡᱷᱤ ᱦᱤᱡᱩᱜᱼᱟ, ᱛᱟᱨᱯᱚᱨᱮ ᱞᱮ ᱥᱮᱱᱚᱜᱼᱟ᱾ ᱛᱚ ᱱᱚᱜᱼᱚ ᱱᱚᱣᱟ ᱠᱚ ᱟᱹᱰᱤ ᱜᱟᱱ ᱡᱤᱱᱤᱥ ᱢᱤᱥᱴᱮᱠᱚᱜ ᱠᱟᱱᱟ, ᱡᱟᱦᱟᱸ ᱫᱚ ᱤᱧᱟᱹᱜ ᱤᱢᱮᱡᱽ ᱪᱮᱛᱟᱱ ᱨᱮᱦᱚᱸ ᱤᱯᱷᱮᱠᱴ ᱯᱟᱲᱟᱜ ᱠᱟᱱᱟ, ᱵᱩᱡᱷᱟᱹᱣ ᱥᱮ? ᱡᱟᱦᱟᱸ ᱴᱷᱮᱱ ᱵᱷᱩᱞ ᱵᱟᱝ ᱛᱟᱦᱮᱸ ᱚᱸᱰᱮ ᱵᱷᱩᱞ ᱚᱰᱚᱠᱚᱜ ᱠᱟᱱᱟ᱾ ᱚᱱᱟᱜᱮ ᱠᱟᱛᱷᱟ᱾ ᱛᱚ ᱡᱟᱦᱟᱱᱟᱜ ᱜᱮ ᱚᱱᱟᱜᱮ ᱟᱯᱮ ᱪᱮᱛᱟᱱ ᱨᱮ ᱚᱱᱟ ᱟᱫᱚ ᱩᱱᱤ ᱜᱮ ᱵᱟᱹᱱᱩᱜ ᱟᱫᱚ ᱚᱠᱚᱭ ᱫᱚ ᱟᱫᱚ ᱤᱫᱤ ᱠᱟᱛᱮ ᱥᱮᱱᱚᱜᱼᱟ? ᱢᱟᱹᱡᱷᱤ ᱟᱭᱳ ᱠᱟᱱᱟ ᱛᱚ, ᱢᱮᱱ ᱜᱮᱭᱟ ᱥᱮ ᱵᱟᱝ? ᱚ, ᱟᱪᱪᱷᱟ, ᱟᱪᱪᱷᱟ᱾ ᱚᱱᱟᱜᱮ ᱡᱟᱦᱟᱱᱟᱜ ᱡᱤᱱᱤᱥ ᱨᱮᱱᱟᱜ ᱱᱤᱛᱚᱝ ᱟᱹᱰᱤ ᱜᱟᱱ ᱡᱟᱦᱟᱱᱟᱜ ᱫᱚ ᱵᱟᱝᱟ, ᱟᱨ ᱱᱚᱝᱠᱟ ᱵᱚᱱ ᱠᱟᱛᱷᱟᱜᱼᱟ, ᱜᱚᱢᱠᱮ᱾ ᱡᱚᱛᱚ ᱦᱚᱲ ᱵᱚᱱ ᱛᱷᱤᱨ ᱧᱚᱜᱚᱜᱼᱟ, ᱟᱹᱞᱤᱧ ᱢᱤᱫᱴᱟᱝ ᱞᱤᱧ ᱢᱮᱱᱟ, ᱫᱩᱲᱩᱵ ᱠᱟᱛᱮ ᱜᱮᱞᱤᱧ ᱢᱮᱱᱮᱫᱼᱟ᱾ ᱟᱨ ᱱᱚᱰᱮ ᱫᱚ ᱵᱤᱪᱟᱹᱨ ᱢᱟ ᱵᱟᱹᱱᱩᱜ ᱟᱹᱱᱤᱡ᱾ ᱦᱟᱯᱮ, ᱱᱟᱥᱮᱱᱟᱜ ᱵᱚᱱ ᱛᱷᱤᱨ ᱧᱚᱜᱚᱜ ᱜᱮᱭᱟ᱾ ᱟᱹᱞᱤᱧ ᱠᱩᱥᱤ ᱵᱟᱹᱞᱤᱧ ᱵᱩᱡᱷᱟᱹᱣᱮᱫᱼᱟ᱾ ᱡᱟᱦᱟᱸ ᱢᱟ ᱦᱩᱭ ᱟᱠᱟᱱ ᱜᱮᱭᱟ, ᱚᱱᱟ ᱫᱚ ᱯᱟᱨᱚᱢ ᱟᱠᱟᱱᱟ, ᱚᱱᱟ ᱫᱚ ᱵᱟᱵᱚᱱ ᱩᱭᱦᱟᱹᱨᱟ᱾ ᱱᱤᱛᱚᱜ ᱡᱮ ᱥᱟᱢᱱᱟ ᱥᱮ ᱪᱮᱫ ᱡᱮ ᱦᱩᱭ ᱫᱟᱲᱮᱭᱟᱜᱼᱟ, ᱚᱱᱟ ᱪᱮᱛᱟᱱ ᱨᱮ ᱟᱵᱚ ᱢᱤᱫ ᱵᱟᱨ ᱠᱟᱛᱷᱟ ᱵᱚᱱ ᱠᱟᱛᱷᱟᱜ ᱠᱟᱱ ᱠᱷᱟᱱ ᱵᱚᱱ ᱠᱟᱛᱷᱟᱜ ᱢᱟ, ᱟᱨ ᱱᱚᱣᱟ ᱟᱡᱮ ᱵᱟᱡᱮ ᱠᱟᱛᱷᱟ ᱫᱚ ᱵᱟᱵᱚᱱ ᱠᱟᱛᱷᱟᱜᱼᱟ᱾ ᱡᱟᱦᱟᱸ ᱵᱚᱱ ᱨᱚᱯᱚᱲᱮᱱᱟ ᱵᱚᱱ ᱢᱤᱫ ᱵᱟᱨ ᱯᱚᱫ ᱨᱮᱦᱚᱸ, ᱡᱟ ᱚᱠᱚᱭ ᱵᱟᱠᱚ ᱠᱩᱥᱤ ᱵᱟᱵᱚᱱ ᱵᱩᱡᱷᱟᱹᱣ ᱞᱮᱜᱼᱟ, ᱤᱧ ᱢᱤᱫᱴᱟᱝ ᱯᱚᱫ, ᱢᱤᱫ ᱵᱟᱨ ᱯᱚᱫᱤᱧ ᱢᱮᱱ ᱠᱮᱜᱼᱟ, ᱟᱨ ᱢᱤᱫ ᱦᱚᱲ ᱵᱟᱭ ᱠᱩᱥᱤ ᱞᱮᱱᱟ, ᱩᱱᱤ ᱢᱤᱫ ᱵᱟᱨ ᱯᱚᱫᱮ ᱢᱮᱱ ᱠᱮᱜᱼᱟ, ᱚᱱᱠᱟ ᱫᱚᱵᱚᱱ ᱨᱚᱯᱚᱲ ᱵᱟᱲᱟᱭᱮᱱ ᱜᱮᱭᱟ, ᱨᱚᱲ ᱵᱟᱲᱟ ᱠᱮᱜᱼᱟ ᱵᱚᱱ᱾ ᱛᱚᱵᱮ ᱚᱱᱟ ᱠᱚᱫᱚ ᱤᱱᱠᱟᱹ ᱜᱮ᱾ ᱟᱹᱵᱤᱱ ᱱᱚᱰᱮ ᱜᱮ ᱢᱮᱱ ᱵᱤᱱ, ᱟᱪᱪᱷᱟ, ᱩᱱᱤ ᱟᱹᱥᱟᱹᱢᱤ ᱢᱟ ᱦᱟᱸᱜ ᱵᱟᱹᱱᱩᱜ ᱜᱮᱭᱟ, ᱮᱱᱠᱷᱟᱱ ᱢᱟ ᱱᱤᱛᱚᱜ ᱢᱟ ᱵᱟᱹᱵᱤᱱ ᱴᱷᱟᱹᱣᱠᱟᱹ, ᱟᱸᱡᱚᱢ ᱧᱚᱜ ᱵᱤᱱ, ᱱᱤᱛᱚᱜ ᱢᱟ ᱦᱟᱸᱜ ᱟᱹᱵᱤᱱ ᱦᱚᱸ ᱴᱷᱟᱹᱣᱠᱟᱹ ᱫᱚ ᱦᱟᱸᱜ ᱵᱟᱹᱵᱤᱱ ᱮᱢ ᱠᱮᱭᱟ᱾ ᱪᱮᱫ ᱪᱮᱠᱟ, ᱡᱮᱦᱮᱛᱩ ᱦᱟᱸᱜ ᱩᱱᱤ ᱟᱹᱥᱟᱹᱢᱤ ᱵᱟᱹᱱᱩᱜ ᱠᱚᱣᱟ᱾ ᱦᱳᱭ᱾ ᱠᱟᱛᱷᱟ ᱫᱚ ᱦᱟᱸᱜ ᱚᱸᱰᱮ ᱜᱮ, ᱟᱨᱦᱚᱸ ᱚᱸᱰᱮ ᱜᱮ ᱠᱟᱛᱷᱟ ᱫᱚ᱾ ᱟᱨᱦᱚᱸ ᱩᱱᱤ ᱥᱟᱞᱟᱜ ᱵᱤᱱ ᱠᱟᱛᱷᱟ ᱞᱮᱱ ᱮᱱᱟ ᱥᱮ ᱟᱹᱵᱤᱱ ᱦᱚᱸ ᱦᱟᱸᱜ? ᱮᱱᱟ ᱥᱮ ᱱᱟᱦᱟᱜ ᱟᱹᱞᱤᱧ ᱦᱚᱸᱞᱤᱧ ᱮᱢ ᱫᱟᱲᱮᱭᱟᱜᱼᱟ᱾ ᱦᱳᱭ, ᱟᱫᱚ ᱟᱹᱵᱤᱱ ᱫᱚ ᱦᱟᱸᱜ ᱚᱠᱟ ᱞᱮᱠᱟ ᱵᱤᱱ ᱢᱮᱱ ᱫᱟᱲᱮᱭᱟᱜᱼᱟ, ᱵᱟᱝᱟ ᱱᱤᱭᱟᱹ ᱦᱤᱞᱳᱜ ᱵᱚᱱ ᱠᱟᱛᱷᱟᱜᱼᱟ ᱢᱮᱱᱛᱮ? ᱚᱱᱮ ᱚᱱᱟ ᱛᱮᱜᱮ ᱱᱟᱦᱟᱜ ᱚᱱᱟ ᱰᱮᱴ ᱢᱟ ᱵᱟᱹᱵᱤᱱ ᱮᱢ ᱠᱮᱭᱟ᱾ ᱛᱚᱵᱮ ᱟᱹᱞᱤᱧᱟᱜ ᱢᱮᱱ ᱫᱚ ᱱᱚᱣᱟ ᱦᱩᱭᱩᱜ ᱠᱟᱱᱟ ᱡᱮ ᱩᱱᱤ ᱥᱟᱞᱟᱜ ᱟᱹᱵᱤᱱ ᱯᱩᱨᱟᱹ ᱠᱚᱱᱯᱷᱟᱨᱢ ᱞᱮᱱ ᱵᱤᱱ ᱟᱨ ᱟᱞᱮ ᱵᱟᱲᱟᱭ ᱦᱚᱪᱚ ᱞᱮᱵᱤᱱ ᱛᱟᱵᱚᱱ᱾ ᱟᱨ ᱮᱱᱟᱱ ᱫᱚ ᱡᱟᱦᱟᱸ ᱥᱳᱥᱟᱞ ᱢᱤᱰᱤᱭᱟ ᱨᱮ ᱵᱟᱲᱟᱭ ᱠᱟᱛᱮ ᱞᱮ ᱦᱮᱡ ᱞᱮᱱᱟ, ᱟᱨ ᱟᱞᱮ ᱢᱟ ᱨᱩ ᱟᱸᱡᱚᱢ ᱛᱮᱞᱮ ᱥᱮᱴᱮᱨ ᱟᱠᱟᱱᱟ, ᱥᱟᱰᱮ ᱟᱸᱡᱚᱢ ᱛᱮ ᱠᱚ ᱢᱮᱱᱟ᱾ ᱛᱚᱵᱮ ᱚᱱᱟ ᱥᱟᱰᱮ ᱢᱟ ᱦᱟᱸᱜ ᱞᱩᱛᱩᱨ ᱨᱮᱢᱟ ᱨᱮᱵᱮᱫ ᱮᱱ ᱜᱮᱭᱟ᱾ ᱟᱫᱚ ᱟᱨ ᱫᱚᱦᱲᱟ ᱦᱚᱸ ᱟᱞᱮ ᱞᱮ ᱪᱟᱦᱟᱣᱟ ᱱᱚᱣᱟ ᱴᱚᱞᱟ ᱨᱮᱞᱮ ᱠᱚᱨᱥᱟ ᱧᱚᱜ ᱜᱮᱭᱟ, ᱚᱱᱟ ᱥᱟᱰᱮ ᱟᱸᱡᱚᱢ ᱛᱮ ᱡᱚᱛᱚ ᱢᱚᱡᱽ ᱜᱮ ᱟᱸᱡᱚᱢᱚᱜ ᱠᱟᱱᱟ᱾ ᱟᱞᱮ ᱦᱚᱸ ᱠᱚᱨᱥᱟ ᱵᱟᱲᱟ ᱧᱚᱜ ᱥᱟᱱᱟᱭᱮᱫ ᱞᱮᱜᱮᱭᱟ, ᱟᱞᱮ ᱦᱚᱸ ᱱᱮᱣᱛᱟ ᱵᱟᱲᱟ ᱧᱚᱜ ᱞᱮᱯᱮ᱾ ᱚᱱᱟ ᱠᱚᱜᱮ ᱟᱞᱮ ᱞᱮ ᱠᱷᱚᱡᱚᱜ ᱠᱟᱱᱟ᱾ ᱚᱱᱟᱜᱮ ᱩᱱᱤ ᱥᱟᱞᱟᱜ ᱵᱮᱥ ᱯᱮ ᱴᱷᱟᱹᱣᱠᱟᱹ ᱠᱟᱛᱮ ᱟᱞᱮ ᱵᱟᱲᱟᱭ ᱦᱚᱪᱚ ᱞᱮᱵᱤᱱ᱾ ᱚᱠᱟ ᱞᱮᱠᱟ ᱛᱮᱵᱤᱱ ᱵᱟᱲᱟᱭ ᱦᱚᱪᱚ ᱞᱮᱭᱟ, ᱚᱱᱟ ᱫᱚ ᱟᱹᱵᱤᱱ ᱵᱤᱱ ᱵᱟᱲᱟᱭᱟ᱾ ᱟᱹᱰᱤ ᱥᱟᱨᱦᱟᱣ᱾ ᱢᱟᱹᱡᱷᱤ, ᱢᱟᱹᱡᱷᱤ᱾ ᱢᱟᱹᱡᱷᱤ ᱵᱟᱵᱟ, ᱡᱟᱦᱟᱸ ᱠᱚ ᱠᱟᱛᱷᱟ ᱱᱟᱜ ᱟᱞᱮ, ᱤᱧ ᱛᱚ ᱦᱩᱰᱤᱧ ᱵᱚᱭᱦᱟ ᱠᱚᱠᱚ ᱨᱚᱲ ᱜᱮᱭᱟ, ᱚᱱᱟ ᱫᱚ ᱱᱚᱝᱠᱟ ᱡᱤᱱᱤᱥ ᱥᱮ ᱡᱟᱦᱟᱸ ᱞᱮᱠᱟ ᱤᱧ ᱠᱞᱤᱭᱟᱨᱮᱱᱥ ᱤᱧ ᱞᱟᱹᱭ ᱠᱮᱜᱼᱟ ᱡᱮ ᱱᱚᱝᱠᱟ ᱚᱱᱟ ᱠᱟᱹᱴᱤᱡ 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 ᱢᱤᱥᱴᱮᱠ ᱵᱟᱠᱷᱨᱟ ᱟᱹᱰᱤ ᱜᱟᱱ ᱡᱤᱱᱤᱥ ᱦᱩᱭᱩᱜ ᱠᱟᱱᱟ᱾ ᱚᱱᱟ ᱡᱤᱱᱤᱥ ᱠᱷᱟᱹᱛᱤᱨ ᱜᱮ ᱟᱞᱮ ᱫᱚᱞᱮ ᱨᱚᱲᱮᱫᱼᱟ᱾ ᱪᱮᱫᱟᱜ ᱥᱮ ᱱᱤᱛᱚᱝ ᱚᱱᱠᱟ ᱥᱤᱪᱩᱭᱮᱥᱚᱱ ᱨᱮᱞᱮ ᱛᱤᱸᱜᱩ ᱠᱟᱱᱟ, ᱡᱟᱦᱟᱸ ᱫᱚ ᱠᱟᱹᱴᱤᱡ ᱠᱟᱹᱴᱤᱡ ᱠᱟᱛᱷᱟ ᱨᱮᱜᱮ ᱢᱚᱦᱟᱵᱷᱟᱨᱚᱛ ᱵᱮᱱᱟᱜ ᱠᱟᱱᱟ᱾ ᱛᱚ ᱚᱱᱟ ᱡᱤᱱᱤᱥ ᱦᱚᱸ ᱟᱞᱮ ᱯᱟᱥᱴᱟ ᱦᱟᱸᱜ ᱫᱩᱠ ᱦᱚᱸ ᱟᱯᱮ ᱵᱩᱡᱷᱟᱹᱣ ᱧᱚᱜ ᱯᱮ᱾ ᱟᱨ ᱚᱱᱟ ᱜᱮ ᱟᱨ ᱪᱮᱫ ᱦᱚᱸ ᱵᱟᱝ᱾ ᱚᱱᱟ ᱠᱷᱟᱹᱛᱤᱨ ᱜᱮ ᱟᱡ ᱦᱚᱸ ᱢᱮᱱ ᱠᱮᱜᱼᱟ ᱡᱮ ᱟᱡ ᱠᱚᱱᱯᱷᱟᱨᱢᱮᱥᱚᱱ ᱵᱟᱭ ᱮᱢ ᱫᱟᱲᱮᱭᱟᱜᱼᱟ ᱡᱟᱦᱟᱸ ᱜᱮ᱾ ᱛᱚ ᱚᱱᱟ ᱠᱟᱛᱷᱟ ᱠᱚᱫᱚ ᱱᱟᱜ ᱟᱞᱚ ᱯᱮ ᱟᱹᱲᱤᱥᱚᱜᱼᱟ ᱠᱤ ᱵᱟᱝᱟ᱾ ᱠᱚᱱᱯᱷᱟᱨᱢᱮᱥᱚᱱ ᱢᱟ ᱵᱟᱝ ᱠᱟᱱᱟ, ᱟᱹᱵᱤᱱ ᱥᱮᱫ ᱠᱷᱚᱱ ᱜᱮ ᱥᱟᱹᱜᱩᱱ᱾ ᱟᱪᱪᱷᱟ, ᱟᱹᱞᱤᱧ ᱢᱩᱪᱟᱹᱫ ᱥᱮᱫ ᱞᱟᱹᱜᱤᱫ ᱞᱤᱧ ᱪᱮᱥᱴᱟᱭᱮᱫᱼᱟ᱾ ᱟᱪᱪᱷᱟ, ᱠᱷᱟᱸᱰᱟ ᱜᱟᱹᱲᱭᱟᱹ ᱪᱮ ᱪᱮᱫ ᱠᱷᱚᱸᱰᱟ ᱜᱟᱹᱲᱭᱟᱹ? ᱠᱷᱚᱸᱰᱟ ᱜᱟᱹᱲᱭᱟᱹ᱾ ᱠᱷᱚᱸᱰᱟ ᱜᱟᱹᱲᱭᱟᱹ ᱢᱟᱹᱡᱷᱤ ᱵᱟᱵᱟ ᱟᱨ ᱱᱚᱰᱮ ᱥᱩᱨᱥᱤ ᱜᱷᱩᱴᱩ ᱢᱟᱹᱡᱷᱤ ᱵᱟᱵᱟ, ᱤᱧᱤᱧ ᱱᱮᱦᱚᱨ ᱵᱮᱱᱟ, ᱟᱹᱵᱤᱱ ᱛᱟᱵᱚ ᱱᱚᱣᱟ ᱜᱟᱞᱢᱟᱨᱟᱣ ᱱᱤᱛᱚᱝ ᱠᱮᱪᱮᱫᱟ᱾ ᱟᱨᱦᱚᱸ ᱱᱚᱣᱟ ᱫᱚ ᱡᱮᱢᱚᱱ ᱟᱨ ᱱᱟᱜ ᱢᱮᱱᱟᱜ ᱜᱮᱭᱟ ᱛᱟᱵᱚ᱾ ᱟᱨ ᱱᱩᱠᱤᱱ ᱢᱟᱹᱡᱷᱤ ᱵᱟᱵᱟᱧ ᱢᱮᱛᱟ ᱠᱤᱱᱟ, ᱠᱩᱨᱥᱤ ᱠᱩᱴᱩᱢ ᱢᱟᱹᱡᱷᱤ ᱵᱟᱵᱟ, ᱫᱩᱥᱨᱟᱹ ᱡᱩᱫᱤᱧ ᱱᱮᱰᱟᱭᱟ, ᱡᱮᱢᱚᱱ ᱟᱞᱮ ᱠᱚ ᱟᱞᱚᱵᱤᱱ ᱡᱟᱸᱫᱮ ᱛᱟᱸᱫᱮ ᱦᱚᱪᱚ ᱞᱮᱭᱟ᱾ ᱤᱱᱟᱹ ᱦᱤᱞᱳᱜ ᱫᱚ ᱡᱮᱢᱚᱱ ᱵᱚ ᱴᱷᱟᱹᱣᱠᱟᱹ ᱩᱛᱟᱹᱨ ᱢᱟ᱾ ᱱᱚᱣᱟ ᱡᱟᱦᱟᱸ ᱛᱤᱱᱟᱹᱜ ᱜᱟᱞᱢᱟᱨᱟᱣ ᱛᱟᱵᱚ, ᱪᱮᱫ ᱜᱟᱞᱢᱟᱨᱟᱣ ᱛᱟᱵᱚ, ᱚᱱᱟ ᱛᱷᱚᱲᱟ ᱛᱷᱚᱲᱟ ᱛᱮᱫ ᱵᱚ ᱧᱟᱢ ᱢᱟ᱾ ᱟᱨ ᱚᱨᱡᱚ ᱵᱚ ᱧᱟᱢ ᱢᱟ᱾ ᱟᱨ ᱵᱚᱱ ᱧᱟᱢ ᱫᱟᱲᱮᱭᱟᱜ ᱜᱮᱭᱟ, ᱟᱨ ᱵᱚᱱ ᱴᱷᱤᱠ ᱫᱟᱲᱮᱭᱟᱜ ᱜᱮᱭᱟ᱾ ᱟᱞᱚ ᱵᱚᱱ ᱩᱭᱦᱟᱹᱨᱚᱜ ᱢᱟ, ᱟᱵᱚ ᱡᱷᱩᱴ ᱟᱵᱚ ᱵᱚᱱ ᱪᱤᱱᱛᱟᱹᱭᱮᱜᱼᱟ, ᱱᱚᱣᱟ ᱛᱮᱦᱮᱧ ᱢᱩᱪᱟᱹᱫᱚᱜᱼᱟ ᱪᱮ ᱵᱟᱝ, ᱜᱟᱯᱟ ᱢᱩᱪᱟᱹᱫᱚᱜᱼᱟ ᱪᱮ ᱵᱟᱝ, ᱱᱚᱣᱟ ᱫᱚ ᱵᱟᱝ ᱜᱮ᱾ ᱚᱱᱟ ᱵᱟᱵᱚᱱ ᱪᱤᱱᱛᱟᱹᱭᱟ, ᱟᱵᱚ ᱵᱚᱱ ᱥᱚᱢᱵᱷᱚᱵ ᱦᱚᱪᱚᱭᱟ, ᱪᱮᱫ ᱪᱤᱠᱟ ᱵᱟᱭ ᱥᱚᱢᱵᱷᱚᱵᱚᱜᱼᱟ? ᱥᱚᱢᱵᱷᱚᱵᱚᱜᱼᱟ᱾ ᱟᱨᱮ ᱵᱷᱟᱹᱭ, ᱡᱟᱦᱟᱸ ᱛᱤᱱᱟᱹᱜ ᱜᱮ ᱫᱩᱱᱤᱭᱟᱹ ᱨᱮ ᱵᱮᱥᱟᱜ ᱛᱤᱱᱟᱹᱜ ᱢᱮᱱᱟᱜᱼᱟ, ᱵᱟᱹᱲᱤᱡᱟᱜ ᱦᱚᱸ ᱩᱱᱟᱹᱜ ᱢᱮᱱᱟᱜᱼᱟ᱾ ᱛᱚᱵᱮ ᱱᱩᱠᱤᱱ ᱵᱮᱥ ᱟᱨ ᱵᱟᱹᱲᱤᱡ ᱤᱫᱤ ᱠᱟᱛᱮ ᱜᱮ ᱱᱚᱣᱟ ᱫᱩᱱᱤᱭᱟᱹ ᱫᱚ᱾ ᱛᱚᱵᱮ ᱪᱮᱫ ᱪᱤᱠᱟ ᱛᱮᱦᱮᱧ ᱵᱟᱵᱚᱱ ᱥᱚᱢᱟᱫᱷᱟᱱ ᱫᱟᱲᱮᱭᱟᱜᱼᱟ? ᱚᱱᱮ ᱚᱱᱟᱜᱮ ᱜᱚᱢᱠᱮ, ᱢᱟᱱᱮ ᱵᱮᱥᱟᱜ ᱫᱚ ᱱᱟᱦᱟᱜ ᱠᱚᱢ ᱜᱮᱭᱟ, ᱡᱟᱦᱟᱸ ᱯᱷᱚᱲᱚ ᱨᱮᱜᱮ᱾ ᱛᱚᱵᱮ ᱨᱮᱦᱚᱸ ᱜᱮ, ᱟᱨᱮ ᱟᱵᱚ ᱱᱩᱱᱟᱹᱜ ᱥᱟᱸᱜᱮ ᱢᱮᱱᱟᱜ ᱵᱚᱱᱟ, ᱱᱚᱰᱮ ᱵᱤᱪᱟᱹᱨ ᱦᱚᱲ ᱦᱚᱸ ᱢᱮᱱᱟᱜ ᱵᱚᱱ ᱜᱮᱭᱟ, ᱤᱧ ᱵᱟᱝ ᱠᱟᱛᱮ ᱟᱨ ᱢᱤᱫ ᱦᱚᱲ ᱦᱚᱸ ᱦᱮᱱᱟᱭ ᱜᱮᱭᱟ᱾ ᱟᱵᱚ ᱱᱤᱥᱪᱚᱭ, ᱟᱨ ᱛᱟ ᱵᱚᱞᱮ ᱡᱮ ᱚᱱᱟ ᱵᱷᱩᱞ ᱫᱚ ᱵᱷᱩᱞ ᱨᱮᱜᱮ ᱵᱚᱱ ᱫᱚᱦᱚ ᱠᱟᱜ᱾ ᱵᱟᱝ, ᱵᱷᱩᱞ ᱫᱚ ᱵᱷᱩᱞ ᱫᱚ ᱵᱟᱵᱚ ᱫᱚᱦᱚᱭᱟ᱾ ᱢᱟᱱᱮ ᱤᱧ ᱱᱚᱣᱟ ᱡᱤᱱᱤᱥᱴᱟ ᱵᱟᱹᱧ ᱥᱟᱞᱟ ᱫᱟᱲᱮᱭᱟᱜ ᱠᱟᱱᱟ᱾ ᱢᱮᱱᱮᱫᱼᱟ ᱛᱟᱵᱚ ᱥᱚᱢᱟᱡᱽ, ᱥᱚᱢᱟᱡᱽ ᱡᱮ ᱱᱚᱰᱮ, ᱦᱟᱯᱮ ᱟᱨ ᱢᱤᱫᱴᱟᱝ ᱠᱟᱛᱷᱟ ᱞᱤᱧ ᱢᱮᱱᱟ, ᱟᱨ ᱢᱤᱫᱴᱟᱝ ᱠᱟᱛᱷᱟ ᱞᱤᱧ ᱨᱚᱲᱟ᱾ ᱱᱚᱰᱮ ᱫᱚ ᱱᱩᱠᱤᱱᱟᱜ ᱠᱟᱛᱷᱟ ᱥᱩᱢᱩᱝ ᱪᱮᱛᱟᱱ ᱨᱮᱫᱚ ᱵᱟᱝᱟ, ᱢᱤᱫᱴᱟᱝ ᱵᱚᱱ ᱧᱮᱞ ᱢᱟ, ᱟᱵᱚᱣᱟᱜ ᱥᱚᱢᱟᱡᱽ ᱦᱚᱸ ᱢᱤᱫᱴᱟᱝ ᱵᱟᱧᱪᱟᱣ᱾ ᱮᱦᱚᱵ ᱫᱚ ᱦᱩᱭᱩᱜ ᱠᱟᱱᱟ ᱤᱧ, ᱤᱧ ᱠᱷᱚᱱᱟᱜ ᱫᱚ ᱦᱩᱭᱱᱟ ᱯᱚᱨᱤᱵᱟᱨ, ᱯᱚᱨᱤᱵᱟᱨ ᱠᱷᱚᱱᱟᱜ ᱫᱚ ᱥᱚᱢᱟᱡᱽ᱾ ᱡᱮᱴᱟ ᱠᱤ ᱥᱚᱢᱟᱡᱽ ᱦᱚᱸ ᱛᱟᱵᱚᱱ ᱵᱟᱧᱪᱟᱣ ᱫᱚᱦᱚᱜ ᱢᱟ, ᱚᱱᱠᱟ ᱞᱮᱠᱟ ᱡᱚᱛᱚ ᱦᱚᱲ ᱛᱮᱵᱚᱱ ᱧᱮᱞᱟ ᱪᱮ ᱪᱮᱥᱴᱟᱭᱟᱵᱚᱱ᱾ ᱟᱫᱚ ᱵᱟᱭ ᱜᱟᱱᱚᱜ ᱠᱟᱱᱟ, ᱚᱸᱰᱮ ᱪᱮᱫ ᱪᱤᱠᱟ ᱵᱚᱱ ᱵᱟᱭ ᱜᱟᱱᱚᱜᱼᱟ, ᱪᱮᱫ ᱪᱤᱠᱟ ᱵᱟᱵᱚᱱ ᱜᱟᱱᱚᱜ ᱦᱚᱪᱚᱭᱟ, ᱜᱟᱱ ᱦᱚᱪᱚᱭᱟᱵᱚᱱ, ᱚᱱᱟ ᱡᱚᱛᱚ ᱦᱚᱲ ᱵᱚᱱ ᱪᱮᱥᱴᱟᱭᱟ᱾ ᱟᱨ ᱡᱮ ᱟᱵᱚ ᱵᱟᱝᱟ ᱛᱚ ᱜᱷᱚᱱᱴᱟ ᱜᱷᱚᱱᱴᱟ ᱫᱷᱚᱨᱤ ᱫᱚ ᱵᱟᱝᱟ, ᱟᱵᱚ ᱮᱠ ᱠᱷᱚᱱᱟᱜ ᱵᱚᱱ ᱠᱩᱞᱤ ᱠᱤᱱᱟ ᱠᱩᱲᱤ ᱠᱚᱲᱟ ᱪᱮᱫ ᱪᱤᱠᱟ ᱠᱟᱱᱟ, ᱱᱤᱥᱪᱚᱭ ᱵᱚᱱ ᱵᱩᱡᱷᱟᱹᱣᱮᱫ ᱜᱮᱭᱟ᱾ ᱟᱪᱪᱷᱟ, ᱚᱸᱰᱮ ᱚᱠᱟ ᱪᱮᱫ ᱵᱷᱩᱞ ᱮᱱᱟ, ᱚᱠᱟ ᱵᱮᱥ ᱮᱱᱟ, ᱚᱸᱰᱮ ᱱᱤᱥᱪᱚᱭ ᱵᱚᱱ ᱯᱨᱚᱢᱟᱬ ᱚᱰᱚᱠ ᱜᱮᱭᱟ᱾ ᱛᱚᱵᱮ ᱱᱚᱰᱮ ᱫᱚ ᱯᱟᱸᱡᱟ ᱠᱚ ᱦᱮᱡ ᱮᱱᱟ, ᱚᱱᱟ ᱵᱷᱤᱛᱨᱤ ᱨᱮ ᱡᱮᱛᱮ ᱜᱮ ᱦᱟᱸᱜ ᱡᱟᱦᱟᱸ ᱦᱩᱭ ᱟᱠᱟᱱᱟ, ᱠᱷᱮᱲᱚ ᱵᱷᱤᱛᱨᱤ ᱨᱮ, ᱚᱱᱟ ᱨᱤᱞ ᱡᱟᱦᱟᱸ ᱟᱹᱪᱩᱨ ᱟᱠᱟᱱ ᱵᱷᱤᱛᱨᱤ ᱨᱮ, ᱯᱷᱤᱞᱢ ᱡᱮᱴᱟ ᱠᱤ ᱥᱩᱴᱤᱝ ᱟᱠᱟᱱ ᱫᱚ, ᱚᱱᱟ ᱨᱤᱞ ᱟᱹᱪᱩᱨᱚᱜ ᱵᱷᱤᱛᱨᱤ ᱨᱮ ᱟᱵᱚ ᱱᱤᱥᱪᱚᱭ ᱵᱚᱱ ᱪᱤᱱᱛᱟᱹᱭ ᱜᱮᱭᱟ ᱚᱠᱟᱨᱮ ᱪᱮᱫ ᱪᱤᱠᱟ ᱟᱠᱟᱱᱟ, ᱚᱸᱰᱮ ᱠᱷᱚᱱ ᱵᱟᱪᱷᱟᱣ ᱚᱰᱚᱠᱟ᱾ ᱛᱚᱵᱮ ᱱᱩᱠᱤᱱᱟᱜ ᱵᱤᱱ ᱪᱮᱫ ᱪᱤᱠᱟ, ᱱᱚᱣᱟ ᱫᱚ ᱩᱱᱠᱤᱱ ᱵᱚᱱ ᱢᱮᱱᱫᱟ ᱵᱟᱪᱷᱟᱣ ᱠᱤᱱᱟ, ᱵᱟᱝ, ᱱᱚᱰᱮ ᱫᱚ ᱵᱮᱥ ᱧᱚᱜ ᱟᱠᱟᱱ ᱜᱮᱭᱟ, ᱱᱚᱰᱮ ᱫᱚ ᱛᱟᱵᱤᱱ ᱵᱟᱹᱲᱤᱡ ᱮᱱ ᱜᱮᱭᱟ᱾ ᱱᱚᱰᱮ ᱧᱮᱧᱮᱞ ᱦᱚᱲ ᱫᱚ ᱚᱱᱟ ᱨᱤᱞ ᱫᱚ ᱱᱚᱰᱮ ᱫᱚ ᱛᱟᱠᱚ ᱵᱟᱠᱚ ᱠᱩᱥᱤᱭᱟᱜ ᱠᱟᱱᱟ, ᱛᱚᱵᱮ ᱱᱚᱰᱮ ᱫᱚᱠᱚ ᱠᱩᱥᱤᱭᱟᱜ ᱠᱟᱱᱟ᱾ ᱛᱚᱵᱮ ᱚᱱᱟ ᱵᱚᱱ ᱵᱟᱪᱷᱟᱣ ᱚᱰᱚᱠ ᱠᱤᱱᱟ, ᱪᱟᱵᱟᱜᱼᱟ ᱪᱮ ᱵᱟᱝᱟ, ᱪᱮᱫ ᱪᱤᱠᱟ ᱵᱟᱭ ᱪᱟᱵᱟᱜᱼᱟ? ᱪᱟᱵᱟᱜᱼᱟ᱾ ᱟᱨ ᱱᱚᱰᱮ ᱡᱩᱫᱤ ᱟᱨ ᱢᱤᱫᱴᱟᱝ ᱠᱟᱛᱷᱟᱧ ᱨᱚᱲᱟ, ᱛᱮᱦᱮᱧ ᱨᱮᱜᱮᱧ ᱨᱚᱲ ᱠᱟᱜᱼᱟ, ᱡᱮ ᱛᱮᱦᱮᱧ ᱡᱮ ᱡᱤᱫᱤᱭᱟᱭ ᱠᱚᱲᱟ ᱯᱟᱦᱴᱟ, ᱡᱤᱫᱤᱭᱟ ᱠᱩᱲᱤ ᱯᱟᱦᱴᱟ, ᱚᱱᱟ ᱡᱤᱫᱤ ᱠᱷᱟᱱ ᱫᱚ ᱠᱮᱵᱮ ᱚᱱᱠᱟ ᱛᱮᱫᱚ ᱵᱟᱭ ᱢᱩᱪᱟᱹᱫᱚᱜᱼᱟ᱾ ᱡᱤᱫᱤ ᱫᱚ ᱱᱚᱰᱮ ᱫᱚ ᱚᱠᱚᱭ ᱦᱚᱸ ᱵᱟᱭ ᱦᱩᱭ ᱫᱟᱲᱮᱭᱟᱜᱼᱟ᱾ ᱥᱚᱢᱟᱡᱽ ᱢᱟᱱᱮ ᱥᱚᱢᱟᱡᱽ, ᱚᱠᱟ ᱜᱮ ᱠᱟᱛᱷᱟ ᱠᱟᱱᱟ, ᱚᱠᱟ ᱜᱮ ᱥᱟᱹᱨᱤ ᱠᱟᱱᱟ, ᱚᱱᱟ ᱜᱮᱵᱚᱱ ᱯᱨᱚᱢᱟᱬ ᱟᱹᱠᱤᱱᱟ᱾ ᱟᱨ ᱚᱱᱟ ᱪᱮᱛᱟᱱ ᱨᱮᱫᱚ ᱫᱤᱥᱚᱢ ᱦᱚᱲ ᱠᱚ ᱵᱟᱲᱟᱭ ᱫᱟᱲᱮᱭᱟᱜᱼᱟ, ᱵᱟᱝᱟ ᱵᱮᱥ ᱠᱚ ᱵᱤᱪᱟᱹᱨ ᱟᱠᱟᱫᱼᱟ ᱥᱮ ᱵᱟᱹᱲᱤᱡ ᱠᱚ ᱵᱤᱪᱟᱹᱨ ᱟᱠᱟᱫᱼᱟ᱾ ᱟᱨ ᱱᱩᱠᱤᱱᱟᱜ ᱠᱟᱛᱷᱟ ᱟᱸᱡᱚᱢ ᱛᱮᱫᱚ ᱟᱵᱚ ᱫᱚ ᱫᱚᱥᱚ ᱫᱤᱱ ᱦᱚᱸ ᱫᱩᱲᱩᱵ ᱦᱩᱭ ᱫᱟᱲᱮᱭᱟᱜᱼᱟ᱾ ᱡᱚᱭ ᱟᱪᱮ ᱵᱚᱱ ᱵᱟᱝᱟ ᱵᱚᱭᱦᱟ ᱠᱚ? ᱟᱵᱚ ᱫᱚ ᱚᱱᱠᱟ ᱞᱮᱠᱟ ᱵᱚᱱ ᱠᱟᱹᱢᱤᱭᱟ, ᱡᱮᱢᱤᱛᱤ ᱟᱵᱚ ᱫᱚ ᱮᱠᱫᱚᱢ ᱥᱤᱠᱨᱮᱴ ᱠᱟᱛᱷᱟ ᱵᱚᱱ ᱯᱟᱱᱛᱮᱭᱟ, ᱥᱤᱠᱨᱮᱴ ᱠᱟᱛᱷᱟ ᱵᱚᱱ ᱠᱟᱛᱷᱟᱜᱼᱟ, ᱟᱨ ᱡᱟ ᱚᱠᱟ ᱦᱩᱭᱩᱜ ᱨᱮᱭᱟᱜ ᱠᱟᱛᱷᱟ ᱚᱱᱟ ᱵᱚᱱ ᱦᱩᱭ ᱦᱚᱪᱚᱭᱟ᱾ ᱟᱨ ᱱᱚᱰᱮ ᱪᱮᱫ ᱞᱮᱠᱟ ᱥᱚᱢᱚᱭ ᱞᱟᱜᱟᱜᱼᱟ? ᱟᱫᱚ ᱟᱵᱚ ᱛᱮᱜᱮ ᱡᱩᱫᱤ ᱥᱩᱛᱟᱹᱢ ᱚᱱᱠᱟ ᱜᱮ ᱜᱟᱹᱨᱩ ᱜᱷᱟᱹᱴᱩᱣᱟ ᱠᱟᱱᱟ, ᱚᱱᱟ ᱜᱮ ᱵᱚᱲᱦᱮ ᱵᱚᱱ ᱟᱹᱲᱡᱷᱟᱹᱣ ᱠᱷᱟᱱ ᱫᱚ ᱚᱠᱚᱭ ᱨᱟᱲᱟ ᱟᱵᱚᱱ? ᱚᱱᱟ ᱫᱚ ᱨᱟᱲᱟᱭᱟᱵᱚᱱ᱾ ᱚᱱᱟ ᱫᱚ ᱨᱟᱲᱟᱭᱟᱵᱚᱱ᱾ ᱦᱳᱭ᱾ ᱡᱟᱦᱟᱸᱭ ᱜᱟᱹᱨᱩ ᱜᱷᱟᱹᱴᱩᱣᱟ ᱠᱟᱱᱟ ᱵᱚ ᱨᱟᱲᱟᱭᱟ᱾ ᱦᱳᱭ᱾ ᱢᱟ, ᱤᱱᱟᱹᱜ ᱜᱮ ᱟᱹᱞᱤᱧ ᱫᱚᱞᱤᱧ ᱢᱮᱱ ᱠᱮᱜᱼᱟ, ᱟᱨ ᱢᱟ ᱫᱤᱱ ᱫᱚ ᱟᱹᱵᱤᱱ ᱜᱮ ᱜᱟᱯᱟᱞᱢᱟᱨᱟᱣ ᱵᱤᱱ᱾ ᱪᱟᱵᱟᱭᱟᱵᱚᱱ᱾ ᱪᱟᱵᱟᱭᱟᱵᱚᱱ, ᱪᱟᱵᱟᱭᱮᱱᱟ ᱵᱚᱭᱦᱟ᱾ ᱛᱟᱨᱯᱚᱨᱮ ᱢᱤᱫᱴᱟᱝ ᱡᱤᱱᱤᱥ, ᱫᱷᱚᱨᱚ ᱱᱟᱹᱠᱤᱱ ᱠᱷᱚᱸᱰᱟᱜᱟᱹᱲᱤᱭᱟᱹ ᱢᱟᱹᱡᱷᱤ ᱵᱟᱵᱟ, ᱨᱟᱠᱟᱵ ᱮᱱ ᱛᱮᱜᱮ ᱥᱮ ᱤᱭᱟᱹ ᱠᱷᱚᱸᱰᱟᱜᱟᱹᱲᱤᱭᱟᱹ ᱢᱟᱹᱡᱷᱤ ᱵᱟᱵᱟ ᱱᱤᱱᱟᱹᱜ ᱟᱹᱵᱤᱱ ᱩᱱᱠᱤᱱ ᱡᱩᱫᱤ ᱠᱤᱱ ᱪᱟᱦᱮᱸᱫ ᱠᱷᱟᱱ ᱤᱫᱤ ᱫᱟᱲᱮᱭᱟᱜᱼᱟ᱾ ᱫᱷᱚᱨᱚ ᱟᱹᱵᱤᱱ ᱵᱤᱱ ᱢᱮᱱᱮᱜᱼᱟ, ᱡᱟᱦᱟᱸ ᱟᱹᱵᱤᱱᱟᱜ ᱢᱟᱱᱮ ᱤᱧ ᱤᱧᱟᱹᱜ ᱚᱱᱛᱚᱨ ᱠᱷᱚᱱ ᱵᱤᱪᱟᱹᱨᱮᱜᱼᱟ, ᱟᱹᱵᱤᱱ ᱦᱟᱸᱜ ᱞᱚᱥ ᱵᱤᱱ ᱢᱮᱱᱮᱜᱼᱟ, ᱞᱚᱥ ᱫᱚ ᱥᱟᱦᱟᱣ ᱞᱮ ᱮᱱᱟᱝ ᱜᱮᱵᱤᱱ ᱚᱨᱡᱚ ᱫᱚᱵᱤᱱ ᱧᱟᱢᱟ᱾ ᱚᱱᱟ ᱠᱚᱫᱚ ᱟᱞᱚᱵᱤᱱ ᱪᱤᱱᱛᱟᱹ, ᱫᱩᱥᱨᱟᱹ ᱫᱷᱟᱣ ᱡᱮᱢᱚᱱ ᱟᱵᱚ ᱫᱚ ᱯᱩᱨᱟᱹ ᱵᱚ ᱵᱤᱪᱟᱹᱨᱟ, ᱯᱩᱨᱟᱹ ᱵᱤᱪᱟᱹᱨᱟ, ᱴᱷᱟᱹᱣᱠᱟᱹ ᱛᱮᱫ ᱵᱚ ᱵᱤᱪᱟᱹᱨ ᱥᱟᱞᱟ ᱛᱩᱫᱟ᱾ ᱟᱨ ᱱᱩᱠᱤᱱᱟᱜ ᱥᱚᱝᱥᱟᱨ ᱜᱷᱟᱨᱚᱸᱡᱽ ᱡᱚᱲᱟᱣ ᱟᱵᱚ ᱪᱮᱫ ᱞᱮᱠᱟᱨᱮ ᱪᱤᱠᱟᱹᱭᱟᱵᱚᱱ, ᱚᱱᱟ ᱫᱚ ᱛᱮᱦᱮᱧ ᱨᱮᱫᱚ ᱦᱟᱸᱜ ᱵᱟᱵᱚᱱ ᱢᱮᱱ ᱫᱟᱲᱮᱭᱟᱜᱼᱟ, ᱡᱚᱲᱟᱣ ᱟᱵᱚᱱ ᱥᱮ ᱨᱟᱹᱯᱩᱫᱚᱜᱼᱟ, ᱚᱱᱟ ᱫᱚ ᱦᱟᱸᱜ ᱵᱟᱭ ᱢᱮᱱᱚᱜᱚᱜᱼᱟ᱾ ᱵᱟᱭ ᱢᱮᱱᱚᱜᱚᱜᱼᱟ᱾ ᱛᱚᱵᱮ ᱚᱱᱟ ᱵᱤᱪᱟᱹᱨ ᱪᱮᱛᱟᱱ ᱨᱮ ᱦᱟᱸᱜ ᱵᱚᱱ ᱧᱮᱞᱟ᱾ ᱚᱱᱟᱜᱤᱧ ᱢᱮᱱᱮᱫ, ᱡᱚᱲᱟᱣ ᱟᱵᱚ, ᱦᱟᱸᱜ ᱵᱚ ᱪᱮᱫ ᱵᱚ ᱪᱤᱠᱟᱹᱭᱟ, ᱤᱱᱟᱹ ᱦᱤᱞᱳᱜ ᱦᱟᱸᱜ ᱴᱷᱟᱹᱣᱠᱟᱹᱜᱼᱟ᱾ ᱚᱱᱟ ᱴᱷᱟᱹᱣᱠᱟᱹᱜᱼᱟ᱾ ᱟᱨ ᱱᱤᱛᱚᱝ ᱢᱟ ᱩᱛᱟᱹᱨ ᱱᱚᱣᱟ ᱯᱟᱥᱴᱟ ᱨᱮ ᱟᱥᱟᱢᱤ ᱵᱟᱹᱱᱩᱜ ᱮᱭᱟ, ᱪᱮᱫ ᱞᱮᱠᱟ ᱨᱮᱵᱚ ᱴᱷᱟᱹᱣᱠᱟᱹ? ᱚᱱᱟ ᱫᱚ ᱵᱟᱭ ᱟᱫᱚ ᱱᱤᱛᱚᱝ ᱮᱱᱟᱱ ᱨᱮ ᱢᱮᱱ ᱠᱮᱫ ᱞᱮᱠᱟ, ᱢᱟ ᱡᱚᱦᱟᱨ ᱵᱮᱵᱚᱦᱟᱨ ᱵᱟᱲᱟ ᱠᱟᱛᱮ ᱛᱮᱦᱮᱧ ᱫᱚᱵᱚ ᱤᱭᱟᱹᱭᱟ, ᱢᱩᱪᱟᱹᱫᱟᱵᱚ᱾ ᱟᱨ ᱤᱱᱟᱹ ᱦᱤᱞᱳᱜ ᱱᱟᱹᱠᱤᱱ ᱢᱟᱹᱡᱷᱤ ᱵᱟᱵᱟ ᱱᱮᱰᱟ ᱠᱤᱱ ᱜᱚᱸᱰᱟ ᱠᱤᱱ ᱮᱢᱟ, ᱤᱱᱟᱹ ᱱᱮᱰᱟ ᱜᱚᱸᱰᱟ ᱨᱮ ᱟᱯᱮ ᱡᱚᱛᱚ ᱦᱚᱲ ᱛᱟᱵᱚ ᱦᱤᱡᱩᱜ ᱯᱮ ᱟᱨ ᱛᱚᱯᱟᱜᱟᱵᱚ᱾ ᱠᱩᱞᱤ ᱠᱩᱯᱞᱤ ᱫᱚ ᱢᱩᱪᱟᱹᱫ᱾ ᱠᱩᱞᱤ ᱠᱩᱯᱞᱤ ᱫᱚ ᱢᱩᱪᱟᱹᱫ᱾ ᱢᱤᱫᱴᱟᱝ ᱠᱩᱠᱞᱤ ᱫᱚ ᱢᱩᱪᱟᱹᱫ᱾ ᱠᱟᱹᱴᱤᱡ ᱪᱩᱞᱩᱝ᱾ ᱵᱮᱯᱟᱨ ᱢᱮ, ᱠᱩᱞᱤ ᱠᱩᱯᱞᱤ ᱦᱳᱭ, ᱠᱷᱟᱱ ᱛᱮᱦᱮᱧ ᱫᱚ ᱱᱤᱱᱟᱹᱜ ᱨᱮᱜᱮ ᱵᱚ ᱴᱷᱟᱠᱮᱫ ᱠᱮᱜᱼᱟ᱾ ᱥᱟᱠᱮᱱᱚᱜᱼᱟ᱾ ᱛᱮᱦᱮᱧ ᱫᱚ ᱱᱤᱱᱟᱹᱜ ᱨᱮᱜᱮ ᱵᱚ ᱴᱷᱟᱠᱮᱫ ᱠᱮᱜᱼᱟ᱾ ᱚᱱᱟ ᱫᱚ ᱠᱩᱞᱤ ᱠᱩᱯᱩᱞᱤ ᱦᱟᱯᱮᱱ ᱫᱤᱱ ᱨᱮ ᱡᱟᱦᱟᱱᱟᱜ ᱵᱚ ᱴᱷᱟᱹᱣᱠᱟᱹᱭ ᱢᱟ ᱢᱮᱱᱛᱮ ᱵᱚ ᱴᱷᱟᱹᱣᱠᱟᱹᱭ ᱢᱟ᱾ ᱟᱨ ᱱᱚᱝᱠᱟ ᱵᱚ ᱦᱟᱹᱱᱤ ᱞᱟᱹᱭᱟ ᱢᱮᱫᱟ, ᱱᱟᱹᱭ ᱞᱟᱹᱭᱟ ᱢᱮᱫᱟ, ᱛᱤᱱᱟᱹᱜ ᱜᱷᱟᱹᱲᱤᱡ ᱱᱚᱝᱠᱟ ᱵᱚ ᱫᱩᱲᱩᱵ ᱠᱚᱜᱼᱟ? ᱤᱱᱟᱹ ᱜᱮ ᱠᱩᱞᱤ ᱠᱩᱯᱩᱞᱤ᱾ ᱤᱧ ᱱᱮᱦᱚᱨᱚᱜ ᱠᱟᱱᱟ᱾ ᱢᱟᱹᱡᱷᱤ ᱵᱟᱵᱟ, ᱢᱟ ᱛᱚᱵᱮ ᱡᱚᱦᱟᱨ ᱜᱮ᱾ ᱛᱷᱩᱠᱟᱹᱢ ᱠᱟᱜ ᱢᱮ᱾ ᱵᱟᱝᱟ, ᱟᱵᱚ ᱞᱚᱵᱚ ᱵᱟᱹᱵᱩ, ᱩᱱᱤ ᱵᱟᱹᱵᱩ ᱠᱚ ᱠᱩᱞᱤ ᱧᱚᱜᱮᱭᱟ, ᱯᱟᱪᱷᱮ ᱟᱵᱚ ᱵᱮᱠᱟᱨ ᱵᱚ ᱡᱷᱟᱢᱮᱞᱟᱜ ᱠᱟᱱᱟ᱾ ᱯᱟᱪᱷᱮ ᱢᱮᱱᱠᱷᱟᱱ ᱤᱧ ᱫᱚ ᱤᱫᱤ ᱜᱮ ᱦᱮᱡ ᱟᱠᱟᱱᱟ᱾ ᱮᱱᱠᱷᱟᱱ ᱟᱵᱚ ᱫᱚ ᱵᱮᱠᱟᱨ ᱵᱚᱱ ᱠᱩᱲᱤ ᱵᱟᱹᱱᱩᱜᱼᱟ ᱫᱚ ᱚᱠᱚᱭ ᱤᱫᱤ? ᱠᱩᱲᱤ ᱵᱟᱹᱱᱩᱜ ᱠᱷᱟᱱ ᱯᱟᱪᱷᱮ ᱵᱟᱝ, ᱚᱸᱰᱮ ᱯᱩᱨᱟᱹ ᱟᱵᱚᱣᱟᱜ ᱵᱟᱵᱚ ᱨᱚᱲ ᱫᱟᱲᱮᱭᱟᱜ ᱠᱟᱱᱟ᱾ ᱚᱱᱮ ᱵᱟᱹᱠᱤᱱ ᱢᱮᱱ ᱠᱟᱜ, ᱚᱠᱚᱭᱤᱧ ᱤᱫᱤᱭᱮᱭᱟ ᱛᱚᱵᱮ ᱢᱟ? ᱟᱨ ᱠᱩᱲᱤ ᱜᱮ ᱵᱟᱹᱱᱩᱜ ᱜᱮ᱾ ᱢᱟ ᱚᱠᱟ ᱞᱮᱠᱟᱢ ᱢᱮᱱᱟ ᱢᱟ? ᱢᱟᱹᱡᱷᱤ ᱫᱚ ᱵᱟᱱᱟ ᱦᱚᱲ᱾ ᱛᱮᱦᱮᱧ ᱫᱚ ᱞᱟᱝ ᱟᱛᱨᱟ ᱨᱮᱞᱟᱝ ᱫᱚᱦᱚ ᱠᱟᱫᱟ᱾ ᱡᱟᱛᱮ ᱜᱩᱨᱩ ᱞᱮᱠᱟ ᱠᱚ ᱱᱚᱣᱟ᱾